ᱜᱟᱛᱮ ᱠᱚ, ᱠᱚᱢᱮᱱᱴ ᱛᱟᱵᱚᱱ ᱯᱮ᱾ ᱟᱨ ᱟᱯᱮ ᱫᱤᱥᱚᱢ ᱪᱮᱫ ᱞᱮᱠᱟ ᱫᱟᱜ ᱮᱫᱟᱭ ᱥᱮ ᱵᱟᱝ ᱫᱟᱜ ᱮᱫᱟᱭ, ᱚᱱᱟ ᱦᱚᱸ ᱱᱤᱦᱟᱹᱛ ᱠᱚᱢᱮᱱᱴ ᱢᱟᱫᱽᱫᱷᱚᱢ ᱛᱮᱜᱮ ᱯᱮ ᱵᱟᱲᱟᱭ ᱦᱚᱪᱚᱧ ᱛᱟᱵᱚᱱᱟ ᱪᱮᱫ ᱞᱮᱠᱟ ᱧᱮᱞᱚᱜ ᱠᱟᱱᱟ ᱱᱚᱛᱮ᱾ ᱛᱮᱦᱮᱧ ᱫᱚ ᱟᱹᱰᱤ ᱠᱞᱤᱭᱟᱨ ᱧᱚᱜ ᱧᱮᱞᱚᱜ ᱠᱟᱱᱟ, ᱛᱚ ᱥᱤᱛᱩᱝ ᱠᱚ ᱵᱟᱹᱱᱩᱜᱼᱟ, ᱚᱱᱟ ᱦᱚᱛᱮᱡ ᱛᱮ᱾ ᱟᱨ ᱠᱚᱢᱮᱱᱴ ᱛᱟᱵᱚᱱ ᱯᱮ, ᱞᱚᱜᱚᱱ ᱞᱚᱜᱚᱱ ᱠᱚᱢᱮᱱᱴ ᱛᱟᱵᱚᱱ ᱯᱮ᱾ ᱪᱮᱫ ᱞᱮᱠᱟ ᱥᱤᱛᱩᱝ? ᱱᱤᱢᱱᱚ ᱪᱟᱯ ᱦᱮᱡ ᱟᱠᱟᱱᱟ᱾ ᱟᱯᱮ ᱥᱮᱫ ᱱᱤᱢᱱᱚ ᱪᱟᱯ ᱦᱮᱡ ᱟᱠᱟᱱᱟ ᱥᱮ ᱵᱟᱝ? ᱟᱞᱮ ᱥᱮᱫ ᱫᱚ ᱢᱚᱴᱟᱢᱩᱴᱤ ᱴᱷᱤᱠ ᱴᱷᱟᱠ ᱜᱮ, ᱫᱚᱢᱮ ᱡᱳᱨ ᱫᱚ ᱵᱟᱭ ᱫᱟᱜ ᱮᱫᱟ, ᱠᱷᱩᱵ ᱯᱟᱛᱞᱟ ᱯᱟᱛᱞᱟᱭ ᱫᱟᱜ ᱮᱫᱟ, ᱮᱠᱫᱚᱢ ᱯᱟᱛᱞᱟ᱾ ᱱᱤᱦᱟᱹᱛ ᱪᱮᱫ ᱠᱚ ᱢᱮᱱᱟ, ᱤᱭᱟᱹ ᱞᱮᱠᱟ, ᱠᱩᱣᱟᱹᱥᱟ ᱨᱮᱱᱟᱜ ᱫᱟᱜ ᱡᱮᱢᱚᱱ ᱯᱷᱟᱥᱴ ᱪᱮᱫᱠᱟ ᱧᱩᱨᱩᱜᱼᱟ ᱥᱮ, ᱚᱱᱮ ᱚᱱᱠᱟ ᱧᱩᱨᱩᱜ ᱠᱟᱱᱟ᱾ ᱠᱷᱩᱵ ᱵᱷᱟᱜᱮ ᱫᱚ ᱵᱟᱝ ᱦᱩᱭᱩᱜ ᱠᱟᱱᱟ ᱱᱚᱝᱠᱟᱱ ᱫᱟᱜ ᱫᱚ᱾ ᱠᱷᱩᱵ ᱡᱳᱨ ᱛᱮᱜᱮ ᱫᱟᱜ ᱞᱮᱠᱷᱟᱱ ᱥᱮ ᱟᱹᱰᱤ ᱵᱮᱥ ᱵᱩᱡᱷᱟᱹᱣ ᱠᱚᱜᱼᱟ, ᱟᱨ ᱚᱱᱠᱟ ᱞᱮᱠᱟ ᱫᱚ ᱵᱟᱭ ᱫᱟᱜ ᱮᱫᱟᱭ, ᱮᱠᱫᱚᱢ ᱠᱩᱲᱦᱟᱹ ᱫᱟᱜ ᱮᱢ ᱠᱟᱣᱫᱟ, ᱠᱩᱲᱦᱟᱹ, ᱠᱩᱲᱦᱟᱹ ᱠᱩᱲᱦᱟᱹᱭ ᱫᱟᱜ ᱮᱫᱟᱭ᱾ ᱛᱚ ᱜᱟᱛᱮ ᱠᱚ, ᱠᱚᱢᱮᱱᱴ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱟᱨ ᱫᱟᱭᱟ ᱠᱟᱛᱮ ᱯᱮ ᱵᱟᱲᱟᱭ ᱦᱚᱪᱚᱧ ᱛᱟᱵᱚᱱᱟ, ᱛᱟᱦᱚᱞᱮᱧ ᱵᱩᱡᱽ ᱫᱟᱲᱮᱭᱟᱜᱼᱟ ᱤᱧ ᱦᱚᱸ ᱚᱠᱟ ᱥᱮᱫ ᱠᱷᱚᱱᱟᱜ ᱠᱚ ᱧᱮᱞ ᱮᱫᱟ, ᱦᱮᱸ ᱥᱮ᱾ ᱯᱷᱟᱥᱴ ᱞᱟᱭᱤᱠ ᱮᱱ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱥᱮ ᱵᱟᱝ ᱠᱞᱤᱭᱟᱨ ᱧᱚᱜ, ᱚᱱᱟ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱟᱯᱮ ᱫᱤᱥᱚᱢᱮ ᱫᱟᱜ ᱮᱫᱟᱭ ᱥᱮ ᱵᱟᱝ, ᱱᱚᱣᱟ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ? ᱤᱧ ᱫᱚ ᱫᱟᱨᱮ ᱵᱩᱴᱟᱹ ᱨᱤᱧ ᱩᱢᱩᱞ ᱟᱠᱟᱱ ᱛᱟᱵᱚᱱᱟ᱾ ᱠᱩᱲᱦᱟᱹ ᱞᱮᱠᱟᱭ ᱫᱟᱜ ᱮᱫᱟ, ᱠᱟᱹᱴᱤᱡ ᱠᱟᱹᱴᱤᱡ ᱠᱩᱲᱦᱟᱹ ᱞᱮᱠᱟᱭ ᱫᱟᱜ ᱮᱫᱟ, ᱚᱱᱟ ᱦᱚᱛᱮᱡ ᱛᱮ ᱱᱚᱰᱮᱧ ᱩᱢᱩᱞ ᱟᱠᱟᱱᱟ᱾ ᱢᱮᱨᱚᱢ ᱠᱚᱫᱚ ᱚᱱᱛᱮ ᱨᱮ ᱢᱮᱱᱟᱜ ᱠᱚᱛᱤᱧᱟ, ᱢᱮᱨᱚᱢᱤᱧ ᱜᱩᱯᱤ ᱠᱟᱱᱟ᱾ ᱛᱚ ᱠᱟᱛᱷᱟ ᱦᱩᱭᱩᱜ ᱠᱟᱱᱟ, ᱱᱚᱛᱮ ᱨᱮ ᱚᱛᱮ ᱦᱟᱱᱛᱮ ᱢᱤᱫᱴᱟᱝ ᱮ ᱨᱟᱜ ᱮᱫ ᱛᱤᱧᱟ, ᱟᱨ ᱵᱟᱹᱠᱤ ᱫᱚ ᱚᱲᱟᱜ ᱥᱮᱫ ᱠᱚ ᱥᱮᱴᱮᱨ ᱜᱚᱫ ᱟᱠᱟᱱᱟ᱾ ᱛᱚ ᱠᱚᱢᱮᱱᱴ, ᱠᱚᱢᱮᱱᱴ ᱛᱟᱵᱚᱱ ᱯᱮ᱾ ᱠᱚᱢᱮᱱᱴ ᱠᱚᱫᱚ ᱦᱤᱡᱩᱜ ᱠᱟᱱᱟ ᱥᱮ ᱵᱟᱝ, ᱵᱚᱱᱫᱚ ᱟᱠᱟᱱᱟ ᱥᱮ ᱪᱤᱠᱟᱹ ᱠᱟᱱᱟ, ᱦᱟᱯᱮ ᱦᱟᱸᱜ ᱤᱧ ᱧᱮᱞᱮᱫ ᱛᱟᱵᱚᱱᱟ᱾ ᱢᱮᱨᱚᱢ ᱠᱤᱪᱷᱩ ᱫᱚᱠᱚ ᱟᱫ ᱟᱠᱟᱱᱟ, ᱦᱟᱱᱛᱮ ᱨᱮ ᱢᱮᱱᱟᱜ ᱠᱚᱣᱟ, ᱟᱨ ᱠᱤᱪᱷᱩ ᱫᱚ ᱟᱭ, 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 ᱵᱟᱹᱠᱤ ᱫᱚ ᱚᱲᱟᱜ ᱛᱮᱠᱚ ᱦᱮᱡ ᱟᱠᱟᱱᱟ᱾ ᱟᱭ, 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 ᱟᱭ᱾ ᱟᱭ, ᱟᱭ, ᱟᱭ᱾ ᱟᱭ, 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 ᱟᱭ᱾ ᱟᱭ, ᱟᱭ, ᱟᱭ᱾ ᱟᱭ, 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 ᱟᱭ᱾ ᱟᱭ, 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 ᱟᱭ᱾ ᱩᱱᱠᱩ ᱢᱮᱨᱚᱢ ᱦᱚᱸ᱾ ᱟᱭ, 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 ᱟᱭ᱾ ᱨᱟᱡᱩ ᱢᱩᱨᱢᱩ, ᱦᱟᱭ᱾ ᱦᱮᱞᱳ ᱨᱟᱡᱩ ᱢᱩᱨᱢᱩ, ᱪᱮᱫ ᱞᱮᱠᱟ ᱢᱮᱱᱟᱢᱟ? ᱟᱨ ᱪᱮᱫ ᱠᱚᱢ ᱪᱤᱠᱟᱹ ᱵᱟᱲᱟᱭᱮᱫᱟ? ᱟᱨ ᱚᱠᱟ ᱫᱤᱥᱚᱢ ᱠᱷᱚᱱᱟᱜ ᱨᱟᱡᱩ ᱢᱩᱨᱢᱩ? ᱤᱧᱟᱹᱜ ᱞᱟᱭᱤᱵᱷ ᱨᱮ ᱟᱹᱰᱤ ᱟᱹᱰᱤ ᱥᱟᱨᱦᱟᱣ ᱥᱟᱶᱛᱮ ᱥᱟᱹᱜᱩᱱ ᱡᱚᱦᱟᱨᱤᱧ ᱪᱟᱞᱟᱢ ᱠᱟᱱᱟ ᱨᱟᱡᱩ ᱢᱩᱨᱢᱩ᱾ ᱥᱩᱱᱤᱞ FF King 92, ᱦᱟᱭ, ᱦᱮᱞᱳ, ᱱᱚᱢᱚᱥᱛᱮ ᱥᱩᱱᱤᱞ FF King 92᱾ ᱦᱟᱭ, ᱦᱮᱞᱳ, ᱱᱚᱢᱚᱥᱛᱮ᱾ ᱚᱨ ᱵᱟᱛᱟᱭᱮ ᱥᱩᱱᱤᱞ᱾ ᱨᱟᱡᱩ ᱢᱩᱨᱢᱩ, ᱟᱢ ᱦᱚᱸ ᱞᱟᱹᱭ ᱛᱟᱵᱚᱱ ᱢᱮ ᱪᱮᱫ ᱞᱮᱠᱟ ᱢᱮᱱᱟᱢ ᱛᱟᱵᱚᱱᱟ ᱟᱨ ᱪᱮᱫ ᱠᱚᱢ ᱪᱤᱠᱟᱹᱭᱮᱫᱟ, ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱵᱟᱲᱟᱭ ᱦᱚᱪᱚᱧ ᱛᱟᱵᱚᱱ ᱢᱮ᱾ सुनील, आप बताइए, आप कहाँ से हमारा लाइव देख रहा है? ᱟᱭ, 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 ᱟᱭ᱾ ᱟᱭ, ᱟᱭ, ᱟᱭ᱾ ᱢᱮᱨᱚᱢ ᱟᱸᱡᱚᱢ ᱛᱮᱜᱮ ᱫᱟᱹᱲᱟᱭ᱾ ᱟᱭ, ᱟᱭ, ᱟᱭ᱾ ᱟᱭ ᱯᱮ, ᱟᱭ, ᱟᱭ, ᱟᱭ᱾ ᱟᱭ, ᱟᱭ, ᱟᱭ᱾ ᱟᱭ, ᱟᱭ᱾ और आप लोग बताइए, आपका उधर बारिश हो रहा है कि नहीं? हमारा इधर तो थोड़ा थोड़ा हो रहा है और इतना बारीक से हो रहा है ना, इतना क्या बोलता है, ᱢᱟᱱᱮ ᱟᱹᱰᱤ ᱠᱩᱲᱦᱟᱹ ᱞᱮᱠᱟ ᱧᱩᱨᱩᱜ ᱠᱟᱱᱟ᱾ ᱦᱤᱱᱫᱤ ᱟᱹᱰᱤ ᱫᱤᱱ ᱜᱮ ᱵᱟᱹᱧ ᱨᱚᱲ ᱟᱠᱟᱫᱟ᱾ ᱞᱟᱭᱤᱵᱷ ᱨᱤᱧ ᱦᱮᱡ ᱞᱮᱱᱠᱷᱟᱱ ᱜᱮ ᱦᱤᱱᱫᱤ ᱛᱤᱧ ᱨᱚᱲᱟ, ᱟᱨ ᱵᱟᱝᱠᱷᱟᱱ ᱫᱚ ᱵᱟᱹᱧ ᱨᱚᱲ ᱵᱟᱲᱟᱭᱟ ᱦᱤᱱᱫᱤ ᱛᱮᱫᱚ᱾ ᱟᱫᱚ ᱞᱟᱭᱤᱵᱷ ᱨᱮᱫᱚ ᱟᱹᱰᱤ ᱨᱚᱠᱚᱢ ᱦᱚᱲ ᱠᱚᱠᱚ ᱡᱚᱲᱟᱜ ᱛᱟᱵᱚᱱᱟ᱾ ᱨᱟᱡᱩ ᱢᱩᱨᱢᱩ, ᱟᱪᱪᱷᱟ ᱥᱚᱴ ᱠᱟᱱᱟ, ᱟᱪᱪᱷᱟ ᱥᱩᱨ ᱠᱟᱱᱟ, ᱟᱪᱪᱷᱟ ᱥᱩᱨ ᱠᱟᱱᱟ᱾ ᱢᱮᱨᱚᱢ ᱢᱤᱫᱴᱟᱝ ᱜᱟᱡᱟᱲ ᱨᱮ, ᱢᱟᱱᱮ ᱞᱟᱴᱟ ᱨᱮ ᱢᱮᱱᱟᱭᱟ, ᱟᱨ ᱵᱟᱹᱠᱤ ᱢᱮᱨᱚᱢ ᱫᱚ ᱚᱲᱟᱜ ᱛᱮᱠᱚ ᱦᱮᱡ ᱟᱠᱟᱱᱟ᱾ ᱩᱱᱤ ᱜᱮ ᱮᱠᱞᱟ ᱟᱠᱟᱱᱟᱭ, ᱟᱫᱚ ᱩᱱᱤ ᱜᱤᱧ ᱦᱚᱦᱚᱣᱟᱭ ᱠᱟᱱᱟ᱾ ᱚᱱᱟ ᱦᱚᱦᱚ ᱛᱮᱦᱚᱸ ᱠᱚ ᱦᱤᱡᱩᱜ ᱛᱤᱧ ᱜᱮᱭᱟ᱾ ᱱᱚᱝᱠᱟᱧ ᱦᱚᱦᱚ ᱟᱠᱚ ᱠᱷᱟᱱ ᱜᱮᱠᱚ ᱦᱤᱡᱩᱜ ᱜᱮᱭᱟ ᱠᱚ᱾ ᱩᱱᱤ ᱫᱚ ᱟᱨᱦᱚᱸᱭ ᱯᱟᱸᱡᱟᱭᱮᱫ ᱠᱚᱣᱟ ᱦᱟᱸᱜ, ᱯᱟᱱᱛᱮ ᱵᱟᱲᱟᱭᱮᱫ ᱠᱚᱣᱟ ᱚᱱᱟ ᱞᱟᱴᱟ ᱠᱚᱨᱮ᱾ ᱟᱭ, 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 ᱟᱭ᱾ ᱱᱚᱣᱟ ᱦᱚᱦᱚ ᱛᱮᱜᱮ ᱦᱤᱡᱩᱜ ᱜᱮᱭᱟ ᱠᱚ, ᱦᱤᱡᱩᱜ ᱜᱮᱭᱟ ᱠᱚ᱾ ᱢᱟᱱᱮ ᱟᱫ ᱞᱮᱱᱠᱷᱟᱱ ᱜᱮᱠᱚ ᱚᱱᱟ ᱞᱟᱴᱟ ᱠᱚᱨᱮ ᱠᱚ ᱦᱟᱱᱛᱮ ᱱᱟᱛᱮ ᱠᱚ ᱫᱟᱱᱟᱝ ᱞᱮᱱᱠᱷᱟᱱ ᱜᱮ ᱠᱟᱹᱴᱤᱡ ᱠᱚ ᱟᱫᱚ ᱵᱟᱠᱷᱟᱱ ᱢᱮᱨᱚᱢ ᱫᱚ ᱪᱮᱫ ᱞᱮᱠᱟᱢ ᱦᱚᱦᱚᱭᱟ? ᱟᱭ, ᱟᱨ ᱵᱟᱠᱷᱟᱱ ᱫᱚ ᱪᱮᱫ ᱞᱮᱠᱟ ᱢᱟᱱᱮ? ᱟᱫᱚ ᱱᱚᱣᱟ ᱜᱮ ᱤᱧ ᱥᱩᱵᱤᱫᱷᱟ ᱧᱚᱜ ᱤᱧ ᱵᱩᱡᱷᱟᱹᱣᱟ᱾ ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱥᱮ ᱵᱟᱝ? ᱠᱞᱤᱭᱟᱨ ᱧᱚᱜ ᱟᱣᱟᱡᱽ ᱠᱚ ᱟᱸᱡᱚᱢᱚᱜ ᱠᱟᱱᱟ ᱥᱮ ᱵᱟᱝ? ᱢᱟᱭᱤᱠ ᱵᱟᱹᱧ ᱞᱟᱜᱟᱣ ᱠᱟᱫᱟ ᱛᱮᱦᱮᱧ ᱫᱚ ᱦᱟᱸᱜ, ᱮᱠᱫᱚᱢ ᱳᱯᱮᱱᱞᱤ ᱪᱮᱫ ᱦᱚᱸ ᱵᱟᱹᱧ ᱞᱟᱜᱟᱣ ᱠᱟᱫᱟ᱾ ᱟᱨ ᱱᱚᱣᱟ ᱢᱳᱵᱟᱭᱤᱞ ᱨᱮᱱᱟᱜ ᱥᱟᱣᱩᱱᱰ ᱠᱚᱦᱚᱸ ᱦᱟᱱᱛᱮ ᱱᱟᱛᱮ ᱜᱚᱫᱚᱜ ᱜᱮᱭᱟ᱾ ᱩᱱᱤᱜᱤᱧ ᱦᱚᱦᱚᱣᱟᱭ ᱠᱟᱱᱟ, ᱚᱱᱛᱮ ᱨᱮ ᱢᱮᱱᱟᱭᱟ ᱛᱚ, ᱟᱨ ᱵᱟᱹᱠᱤ ᱫᱚ ᱚᱲᱟᱜ ᱛᱮᱠᱚ ᱨᱩᱣᱟᱹᱲ ᱪᱟᱞᱟᱣ ᱠᱟᱱᱟ᱾ ᱟᱨ ᱩᱱᱤᱜᱮ ᱦᱟᱱᱛᱮ ᱨᱮ ᱢᱮᱱᱟᱭ ᱛᱮ᱾ ᱟᱪᱪᱷᱟ ᱥᱩᱨ ᱠᱟᱱᱟ, ᱟᱪᱪᱷᱟ ᱥᱩᱨ ᱠᱟᱱᱟ᱾ ᱱᱚᱣᱟ ᱥᱩᱨ ᱡᱷᱚᱛᱚ ᱦᱚᱲ ᱫᱟᱨᱟᱭ ᱛᱮ ᱥᱤᱵᱤᱞ ᱧᱚᱜ ᱩᱰᱩᱠ, ᱤᱧ ᱦᱚᱸ ᱟᱹᱰᱤ ᱫᱤᱱ ᱴᱨᱟᱭ ᱦᱩᱭ ᱟᱠᱟᱱ ᱜᱮᱭᱟ᱾ ᱟᱭ, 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 ᱟᱭ᱾ ᱟᱭ, ᱟᱭ, ᱟᱭ᱾ ᱦᱟᱱᱛᱮᱭ ᱩᱰᱩᱠ ᱮᱱᱟ ᱟᱨᱦᱚᱸ᱾ ᱩᱱᱤ ᱜᱳᱞᱮᱫ ᱛᱟᱦᱮᱸᱫ᱾ ᱦᱤᱡᱩᱜ ᱟᱭ ᱦᱟᱸᱜ ᱠᱷᱟᱡ ᱦᱚᱨ ᱥᱟᱵ ᱠᱟᱛᱮ ᱱᱚᱝᱠᱟᱛᱮ ᱢᱤᱫᱴᱟᱝ ᱦᱩᱰᱤᱧ ᱟᱠᱚ ᱦᱤᱡᱩᱜ ᱥᱮᱱᱚᱜ ᱨᱮᱱᱟᱜ ᱢᱤᱫᱴᱟᱝ ᱰᱟᱦᱟᱨ ᱢᱮᱱᱟᱜᱼᱟ, ᱚᱱᱟ ᱰᱟᱦᱟᱨ ᱛᱮ ᱦᱤᱡᱩᱜ ᱟᱭ᱾ ᱟᱨ ᱪᱮᱫ ᱞᱮᱠᱟ ᱨᱟᱡᱩ ᱢᱩᱨᱢᱩ ᱚᱱᱛᱮ ᱫᱟᱜ ᱮᱫᱟᱭ ᱥᱮ ᱵᱟᱝ ᱦᱟᱸᱜ? ᱩᱫᱚᱭ ᱢᱟᱨᱟᱱᱰᱤ, ᱥᱟᱹᱜᱩᱱ ᱡᱚᱦᱟᱨ ᱜᱮ ᱫᱟᱫᱟ, ᱤᱧ ᱛᱚᱨᱚᱯ ᱥᱮᱫ ᱠᱷᱚᱱ ᱪᱮᱫ ᱞᱮᱠᱟ ᱢᱮᱱᱟᱜ ᱢᱮᱭᱟ ᱫᱟᱫᱟ, ᱞᱟᱹᱭ ᱢᱮ᱾ ᱤᱧ ᱛᱚᱨᱚᱯ ᱠᱷᱚᱱᱟᱜ ᱦᱚᱸ ᱟᱭᱢᱟ ᱟᱭᱢᱟ ᱡᱚᱦᱟᱨᱤᱧ ᱪᱟᱞᱟᱢᱟ, ᱪᱮᱫᱟᱜ ᱥᱮ ᱟᱹᱰᱤ ᱵᱮᱥ ᱜᱮᱭᱟᱞᱮ ᱟᱞᱮ ᱦᱚᱸ᱾ ᱟᱨ ᱟᱯᱮ ᱜᱮ ᱪᱮᱫ ᱞᱮᱠᱟ ᱢᱮᱱᱟᱜ ᱯᱮᱭᱟ? ᱩᱫᱚᱭ ᱢᱩᱨᱢᱩ, ᱞᱟᱹᱭ ᱛᱟᱵᱚᱱ ᱢᱮ᱾ ᱟᱞᱮ ᱫᱚ ᱟᱹᱰᱤ ᱢᱚᱡᱽ ᱜᱮᱭᱟᱞᱮ ᱡᱷᱚᱛᱚ ᱠᱚᱜᱮ᱾ ᱪᱤᱠᱮᱱ ᱠᱟᱱᱟᱢ ᱥᱮ ᱵᱟᱝ? ᱪᱮᱫ ᱠᱷᱮᱱ, ᱪᱤᱠᱮᱱ ᱠᱟᱱᱟᱢ ᱥᱮ ᱵᱟᱝ? ᱳ, ᱦᱟᱯᱮ ᱦᱟᱸᱜ, ᱨᱟᱡᱩ ᱢᱩᱨᱢᱩ, ᱨᱟᱡᱩ ᱢᱩᱨᱢᱩ, ᱴᱷᱤᱠᱟᱹᱧ ᱠᱟᱱᱟᱢ ᱥᱮ ᱵᱟᱝ? ᱨᱟᱡᱩ ᱢᱩᱨᱢᱩ, ᱦᱟᱸᱜ ᱤᱧ ᱴᱷᱤᱠᱟᱹᱭᱮᱫ ᱢᱮᱜᱮ ᱯᱟᱞᱮᱱ, ᱱᱚᱰᱮᱱᱤᱡ ᱥᱮ ᱱᱩᱭᱴᱟᱜ ᱨᱟᱡᱩ, ᱵᱟᱨᱭᱟ ᱦᱟᱸᱜ᱾ ᱱᱩᱭ ᱟᱵᱚ ᱱᱚᱰᱮᱱᱤᱡ ᱨᱟᱡᱩ ᱠᱟᱱᱟᱢ ᱥᱮ ᱯᱮᱲᱟ ᱨᱟᱡᱩ ᱠᱟᱱᱟᱢ? ᱩᱫᱚᱭ ᱢᱩᱨᱢᱩ, ᱞᱟᱹᱭ ᱛᱟᱵᱚᱱ ᱢᱮ, ᱟᱨ ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ ᱟᱯᱮ ᱠᱚ? ᱟᱞᱮ ᱫᱚ ᱟᱹᱰᱤ ᱢᱚᱡᱽ ᱜᱮᱭᱟᱞᱮ ᱟᱨ ᱱᱟᱯᱟᱭ ᱜᱮᱭᱟᱞᱮ᱾ ᱟᱨ ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ ᱟᱭᱢᱟ ᱟᱭᱢᱟ ᱤᱧ ᱯᱟᱦᱴᱟ ᱠᱷᱚᱱᱟᱜ, ᱱᱚᱣᱟ ᱪᱮᱱᱮᱞ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱟᱞᱮ ᱯᱷᱮᱢᱮᱞᱤ ᱫᱚ ᱟᱹᱰᱤ ᱱᱟᱯᱟᱭ ᱜᱮᱭᱟᱞᱮ, ᱟᱯᱮ ᱜᱮ ᱞᱟᱹᱭ ᱛᱟᱵᱚᱱ ᱢᱮ᱾ ᱩᱫᱚᱭ ᱢᱟᱨᱟᱱᱰᱤ, ᱧᱩᱛᱩᱢ ᱠᱚᱦᱚᱸ ᱟᱧ ᱩᱞᱴᱟᱹ ᱯᱟᱞᱴᱟᱭᱮᱫᱟ᱾ ᱟᱞᱮ ᱫᱚ ᱟᱹᱰᱤ ᱢᱚᱡᱽ ᱜᱮᱭᱟᱞᱮ᱾ ᱟᱨ ᱪᱮᱫ ᱞᱮᱠᱟ ᱫᱟᱜ ᱮᱫᱟᱭ ᱥᱮ ᱵᱟᱭ ᱫᱟᱜ ᱮᱫᱟ? ᱟᱞᱮ ᱥᱮᱫ ᱢᱟ ᱨᱤᱢᱤᱞ ᱦᱚᱸ ᱱᱚᱝᱠᱟᱭ ᱫᱚᱦᱚ ᱠᱟᱫᱟᱭ, ᱠᱩᱲᱦᱟᱹ ᱞᱮᱠᱟ ᱠᱟᱹᱴᱤᱡ ᱠᱟᱹᱴᱤᱡ ᱫᱟᱜ ᱦᱤᱡᱩᱜ ᱠᱟᱱᱟ, ᱮᱠᱫᱚᱢ ᱦᱟᱱᱮ ᱠᱩᱲᱦᱟᱹ, ᱫᱚᱢᱮ ᱵᱟᱹᱲᱛᱤ ᱠᱩᱲᱦᱟᱹ ᱦᱮᱡ ᱞᱮᱱᱠᱷᱟᱱ ᱪᱮᱫ ᱞᱮᱠᱟ ᱰᱟᱦᱟᱨ ᱠᱚ, ᱫᱟᱨᱮ ᱯᱟᱞᱟ ᱠᱚᱨᱮ ᱪᱮᱫ ᱞᱮᱠᱟ ᱰᱷᱟᱝᱚᱜᱼᱟ ᱥᱮ ᱚᱱᱟ ᱠᱩᱲᱦᱟᱹ ᱛᱮᱫ, ᱚᱱᱠᱟ᱾ ᱩᱫᱚᱭ ᱢᱟᱨᱟᱱᱰᱤ, ᱟᱞᱮ ᱦᱚᱸ ᱱᱟᱯᱟᱭ ᱜᱮᱭᱟᱞᱮ ᱫᱟᱫᱟ᱾ ᱟᱪᱪᱷᱟ, ᱟᱹᱰᱤ ᱵᱮᱥ᱾ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱡᱷᱚᱛᱚ ᱠᱚ ᱱᱟᱯᱟᱭ ᱵᱚ ᱛᱟᱦᱮᱱᱟ ᱟᱨ ᱟᱹᱰᱤ ᱢᱚᱡᱽ ᱵᱚ ᱛᱟᱦᱮᱱᱟ, ᱦᱮᱸ ᱥᱮ? ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮᱵᱚ ᱛᱟᱦᱮᱱᱟ ᱟᱹᱰᱤ ᱢᱚᱡᱽ᱾ ᱟᱨ ᱚᱱᱛᱮ ᱫᱟᱜ ᱮᱫᱟᱭ ᱥᱮ ᱵᱟᱝ? ᱟᱨ ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ ᱩᱫᱚᱭ ᱢᱟᱨᱟᱱᱰᱤ? ᱱᱟᱥᱮᱱᱟᱜ ᱠᱟᱹᱴᱤᱡ ᱮᱢ ᱞᱟᱹᱭ ᱞᱮᱛᱟᱵᱚᱱ ᱠᱷᱟᱱ ᱟᱹᱰᱤ ᱜᱮ ᱵᱮᱥ ᱠᱚᱜᱼᱟ, ᱪᱮᱫᱟᱜ ᱥᱮ ᱤᱧ ᱫᱚ ᱱᱟᱣᱟ ᱱᱟᱣᱟᱧ ᱵᱩᱡᱷᱟᱹᱣ ᱮᱫᱟ ᱯᱟᱞᱮ ᱟᱞᱮᱭᱟᱜ ᱞᱟᱭᱤᱵᱷ ᱨᱮᱢ ᱦᱮᱡ ᱟᱠᱟᱱᱟ, ᱚᱱᱟᱛᱮ᱾ ᱥᱚᱱᱛᱳᱥ ᱢᱟᱨᱟᱱᱰᱤ, 1619᱾ ᱦᱟᱭ, ᱦᱮᱞᱳ ᱥᱚᱱᱛᱳᱥ ᱢᱟᱨᱟᱱᱰᱤ, ᱥᱟᱹᱜᱩᱱ ᱡᱚᱦᱟᱨ ᱟᱞᱮᱭᱟᱜ ᱞᱟᱭᱤᱵᱷ ᱨᱮ᱾ ᱟᱨ ᱡᱚᱦᱟᱨ ᱜᱮ, ᱦᱮᱸ, ᱤᱧ ᱯᱟᱦᱴᱟ ᱠᱷᱚᱱᱟᱜ ᱦᱚᱸ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱞᱚᱠᱷᱤᱵᱚᱞ ᱦᱟᱸᱥᱫᱟ, ᱡᱚᱦᱟᱨ ᱜᱮ ᱫᱟᱫᱟ, ᱪᱮᱫ ᱞᱮᱠᱟ ᱢᱮᱱᱟᱜ ᱠᱟ ᱫᱟᱫᱟ? ᱚ, ᱟᱹᱰᱤ ᱵᱮᱥ, ᱞᱚᱠᱷᱤᱵᱚᱞ ᱦᱟᱸᱥᱫᱟ, ᱟᱞᱮ ᱦᱚᱸ ᱟᱹᱰᱤ ᱵᱮᱥ ᱜᱮᱭᱟᱞᱮ᱾ ᱩᱫᱚᱭ ᱢᱟᱨᱟᱱᱰᱤ, ᱤᱧ ᱫᱚ ᱫᱟᱫᱟ ᱵᱳᱠᱟᱨᱳ ᱡᱷᱟᱲᱠᱷᱚᱸᱰ ᱥᱮᱫ ᱠᱷᱚᱱ᱾ ᱟᱪᱪᱷᱟ, ᱟᱹᱰᱤ ᱵᱮᱥ, ᱵᱳᱠᱟᱨᱳ ᱡᱷᱟᱲᱠᱷᱚᱸᱰ ᱥᱮᱫ ᱠᱷᱚᱱᱟᱜ ᱡᱚᱲᱟᱣ ᱞᱟᱹᱜᱤᱫ ᱛᱮ᱾ ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ, ᱡᱮᱞᱟ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱡᱟᱦᱟᱸ ᱛᱤᱥ ᱡᱩᱫᱤ ᱯᱮ ᱦᱮᱡ ᱟᱠᱟᱱ ᱠᱷᱟᱱ᱾ ᱥᱚᱱᱛᱳᱥ ᱢᱟᱨᱟᱱᱰᱤ, ᱞᱟᱭᱤᱠ ᱰᱚᱱ, ᱟᱹᱰᱤ ᱟᱹᱰᱤ ᱥᱟᱨᱦᱟᱣ᱾ ᱟᱢᱜᱮ ᱯᱷᱟᱥᱴ ᱞᱟᱭᱤᱠ ᱰᱚᱱ ᱠᱚᱢᱮᱱᱴ ᱨᱮᱢ ᱚᱞ ᱠᱮᱫᱟ, ᱥᱟᱶᱛᱮ ᱞᱟᱭᱤᱠ ᱫᱚ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ ᱟᱨ ᱥᱟᱶᱛᱮ ᱠᱚᱢᱮᱱᱴ ᱛᱟᱵᱚᱱ ᱯᱮ ᱵᱩᱜᱤ ᱵᱟᱹᱲᱤᱡ ᱠᱚ᱾ ᱞᱟᱭᱤᱠ ᱟᱹᱰᱤ ᱟᱹᱰᱤ ᱥᱟᱨᱦᱟᱣ᱾ ᱫᱚᱦᱟᱨ ᱫᱤᱥᱚᱢ ᱴᱩᱰᱩ ᱨᱩᱥᱤᱠᱟ, ᱢᱟᱞᱴᱤ ᱴᱩᱰᱩ ᱮᱱ ᱥᱚᱞᱢᱟ ᱴᱩᱰᱩ, ᱫᱟᱫᱟ ᱟᱞᱮ ᱫᱚ ᱱᱟᱯᱟᱭ ᱜᱮ, ᱜᱷᱟᱴᱥᱤᱞᱟ ᱠᱷᱚᱱ, ᱡᱷᱟᱲᱠᱷᱚᱸᱰ᱾ ᱟᱹᱰᱤ ᱟᱹᱰᱤ ᱥᱟᱨᱦᱟᱣ᱾ ᱫᱷᱟᱨ ᱫᱤᱥᱚᱢ ᱴᱩᱰᱩ ᱨᱩᱥᱤᱠᱟ, ᱟᱹᱰᱤ ᱟᱹᱰᱤ ᱥᱟᱨᱦᱟᱣ᱾ ᱜᱷᱟᱴᱥᱤᱞᱟ ᱠᱷᱚᱱ ᱡᱚᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱢᱟᱞᱛᱤ ᱴᱩᱰᱩ ᱟᱨ ᱢᱟᱞᱚᱛᱤ ᱴᱩᱰᱩ ᱮᱱ ᱥᱚᱞᱢᱟ ᱴᱩᱰᱩ, ᱟᱹᱰᱤ ᱟᱹᱰᱤ, ᱯᱟᱞᱮ ᱵᱤᱴᱤ ᱢᱟᱹᱭ, ᱢᱟᱹᱭ ᱵᱤᱴᱤ ᱠᱟᱱᱟ ᱵᱤᱱ, ᱟᱹᱰᱤ ᱟᱹᱰᱤ ᱤᱧ ᱯᱟᱦᱴᱟ ᱠᱷᱚᱱᱟᱜ ᱥᱟᱨᱦᱟᱣ᱾ ᱟᱨ ᱵᱤᱥᱥᱚ ᱥᱟᱦᱚᱵ, ᱦᱤᱱᱫᱤ ᱥᱮ ᱵᱚᱞᱚ, आप कमेंट कीजिए, विशेश्वर, आप कमेंट कीजिए, हम हिंदी से बात करेंगे। ᱥᱚᱱᱛᱳᱥ ᱢᱟᱨᱟᱱᱰᱤ, ᱦᱟᱭ, ᱦᱮᱞᱳ, ᱡᱚᱦᱟᱨ ᱜᱮ᱾ ᱚᱡᱤᱛ ᱫᱮᱵ ᱨᱟᱱᱟ, ᱫᱮᱵ ᱵᱟᱨᱢᱟᱱ, ᱚᱡᱤᱛ ᱫᱮᱵ ᱵᱚᱨᱢᱟᱱ, ᱥᱟᱦᱤᱫ, ᱦᱟᱭ, ᱦᱮᱞᱳ, ᱚᱡᱤᱛ, ᱥᱚᱱᱛᱳᱥᱤ ᱢᱟᱨᱟᱱᱰᱤ, ᱤᱧ ᱩᱞᱴᱟᱹ ᱯᱟᱞᱴᱟ ᱜᱤᱧ ᱟᱹᱰᱤ ᱥᱟᱺᱜᱤᱧ ᱨᱤᱧ ᱫᱚᱦᱚ ᱠᱟᱫᱟ᱾ ᱟᱢ ᱫᱚ ᱫᱟᱫᱟ ᱚᱠᱟ ᱠᱷᱚᱱ, ᱚᱠᱟ ᱨᱮᱱ? ᱥᱚᱱᱛᱳᱥᱤ ᱢᱟᱨᱟᱱᱰᱤ, ᱥᱚᱱᱛᱳᱥ ᱢᱟᱨᱟᱱᱰᱤ ᱛᱮᱦᱮᱧ ᱤᱠᱟᱹᱧ ᱠᱷᱚᱡᱚᱜ ᱠᱟᱱᱟ ᱦᱟᱸᱜ, ᱟᱨ ᱟᱹᱰᱤ ᱥᱟᱺᱜᱤᱧ ᱨᱮ ᱢᱳᱵᱟᱭᱤᱞ ᱢᱮᱱᱟᱜᱼᱟ ᱛᱚ᱾ ᱥᱚᱱᱛᱳᱥᱤ ᱢᱟᱨᱟᱱᱰᱤ, ᱤᱧ ᱫᱩᱧ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ ᱡᱮᱞᱟ ᱠᱟᱱ ᱛᱟᱞᱮᱭᱟ᱾ ᱟᱨ ᱟᱯᱮ ᱫᱚ ᱡᱷᱟᱲᱠᱷᱚᱸᱰ ᱫᱤᱥᱚᱢ ᱜᱷᱟᱴᱥᱤᱞᱟ ᱥᱮᱫ ᱠᱷᱚᱱ ᱵᱟᱝ? ᱟᱹᱰᱤ ᱟᱹᱰᱤ ᱥᱟᱨᱦᱟᱣ ᱥᱚᱱᱛᱳᱥᱤ ᱢᱟᱨᱟᱱᱰᱤ᱾ ᱚᱡᱤᱛ ᱫᱮᱵ ᱵᱚᱨᱢᱟᱱ, my name is ᱡᱟᱠᱨᱤᱥ ᱫᱮᱵ ᱵᱚᱨᱢᱚᱱ᱾ ᱟᱪᱪᱷᱟ, और बताइए जाक्रिस देव बर्मन, आप कहाँ से हमारा लाइव देख रहा है? ᱥᱚᱱᱛᱳᱥᱤ ᱢᱟᱨᱟᱱᱰᱤ, ᱪᱮᱫ ᱠᱚᱯᱮ ᱪᱤᱠᱟᱹ ᱵᱟᱲᱟᱭᱮᱫᱟ ᱚᱱᱛᱮ? ᱫᱟᱜ ᱡᱟᱹᱯᱩᱫ ᱠᱚ ᱦᱩᱭᱩᱜ ᱠᱟᱱᱟ ᱥᱮ ᱵᱟᱝ? ᱟᱞᱮ ᱥᱮᱫ ᱢᱟ ᱱᱚᱝᱠᱟ ᱱᱤᱢᱱᱚ ᱪᱟᱯ ᱞᱮᱠᱟ ᱦᱮᱡ ᱟᱠᱟᱱᱟ ᱦᱟᱸᱜ, ᱟᱨ ᱦᱚᱸᱜᱼᱚᱭ ᱱᱤᱛ ᱜᱷᱟᱹᱲᱤᱡ ᱜᱮ ᱠᱟᱹᱴᱤᱡ ᱠᱟᱹᱴᱤᱡ ᱮ ᱫᱟᱜ ᱮᱫᱟ᱾ ᱦᱚᱸᱜᱼᱚᱭ ᱫᱟᱨᱮ ᱵᱩᱴᱟᱹ ᱨᱮ ᱢᱮᱱᱟᱧᱟ ᱟᱨ ᱢᱮᱨᱚᱢ ᱠᱚᱧ ᱜᱩᱯᱤ ᱠᱟᱱᱟ᱾ ᱥᱚᱱᱛᱳᱥᱤ ᱢᱟᱨᱟᱱᱰᱤ, ᱠᱳᱭ ᱵᱟᱛ ᱵᱟᱝ ᱫᱟᱫᱟ, ᱜᱟᱞᱛᱤ ᱥᱟᱱᱟᱢ ᱦᱚᱲ ᱠᱷᱚᱱ ᱦᱩᱭᱩᱜ ᱜᱮᱭᱟ᱾ ᱦᱮᱸ, ᱚᱱᱟ ᱢᱟ ᱠᱟᱛᱷᱟ ᱠᱟᱱ ᱜᱮᱭᱟ, ᱦᱩᱭᱩᱜ ᱜᱮᱭᱟ᱾ ᱟᱫᱚ ᱚᱱᱟᱜᱤᱧ ᱞᱟᱹᱭᱫᱟ, ᱥᱚᱱᱛᱳᱥ ᱢᱟᱨᱟᱱᱰᱤᱭᱮᱫ ᱛᱟᱦᱮᱸᱫ ᱤᱧ, ᱥᱚᱱᱛᱳᱥᱤ ᱢᱟᱨᱟᱱᱰᱤ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱦᱩᱭᱩᱜ ᱜᱮᱭᱟ, ᱵᱟᱝ ᱦᱩᱭ ᱨᱮᱭᱟᱜ ᱫᱚ ᱵᱟᱝ ᱠᱟᱱᱟ᱾ ᱟᱥᱚᱞᱮ ᱱᱤᱭᱟᱹ ᱵᱚᱭᱮᱥ ᱨᱮᱦᱚᱸ ᱡᱩᱫᱤ ᱢᱮᱫ ᱠᱚ ᱠᱟᱬᱟᱜᱼᱟ, ᱥᱟᱺᱜᱤᱧ ᱜᱮᱭᱟ, ᱢᱟᱱᱮ ᱦᱩᱰᱤᱧ ᱜᱮᱭᱟ᱾ ᱜᱮᱭᱟ ᱠᱚ, ᱤᱧ ᱢᱟ ᱠᱩᱲᱤ ᱜᱤᱫᱽᱨᱟᱹ ᱠᱟᱹᱱᱟᱹᱧ ᱠᱤ ᱥᱚᱱᱛᱳᱥᱤ ᱢᱟᱨᱟᱱᱰᱤ ᱠᱟᱱᱟ, ᱥᱚᱱᱛᱳᱥᱮ ᱞᱟᱹᱭ ᱠᱮᱫᱟᱭ, ᱢᱟᱱᱮ ᱠᱚ ᱟᱹᱲᱤᱥ ᱠᱚ ᱵᱩᱡᱷᱟᱹᱣ ᱜᱮᱭᱟ ᱠᱚ᱾ ᱚᱱᱠᱟᱱ ᱠᱟᱛᱷᱟ ᱫᱚ ᱵᱟᱝ ᱠᱟᱱᱟ, ᱢᱤᱥᱴᱮᱠ ᱦᱩᱭᱩᱜ ᱜᱮᱭᱟ, ᱜᱟᱹᱞᱛᱤ ᱦᱩᱭᱩᱜ ᱜᱮᱭᱟ ᱟᱵᱚ ᱛᱟᱞᱟ ᱨᱮᱫᱚ, ᱚᱱᱟ ᱠᱚᱫᱚ ᱮᱠᱥᱮᱯᱴ ᱟᱵᱚ, ᱦᱮᱸ᱾ ᱟᱨ ᱵᱟᱨ ᱵᱟᱨ ᱜᱟᱹᱞᱛᱤ ᱠᱚᱫᱚ ᱦᱟᱸᱜ ᱚᱱᱟ ᱠᱚᱫᱚ ᱵᱟᱭ ᱴᱷᱤᱠ ᱠᱟᱱᱟᱭ᱾ ᱦᱩᱭᱩᱜ ᱜᱮᱭᱟ, ᱵᱟᱝ ᱦᱩᱭ ᱨᱮᱭᱟᱜ ᱫᱚ ᱵᱟᱝ᱾ ᱤᱱᱰᱤᱭᱟ ᱥᱮ, ᱤᱱᱰᱤᱭᱟ ᱠᱚᱱ ᱥᱟ ᱡᱟᱭᱜᱟ ᱥᱮ? ᱤᱧᱟᱹᱜ ᱦᱤᱱᱫᱤ ᱨᱚᱲ ᱤᱧ ᱛᱮᱜᱮᱧ ᱞᱟᱸᱫᱟ ᱟᱹᱛᱤᱧᱟ᱾ ᱟᱹᱰᱤ ᱨᱟᱹᱥᱠᱟᱹ ᱫᱟᱫᱟ ᱵᱩᱡᱷᱟᱹᱜ ᱠᱮᱫᱟ᱾ ᱚ, ᱟᱹᱰᱤ ᱟᱹᱰᱤ ᱵᱮᱥ᱾ ᱦᱮᱸ, ᱜᱟᱹᱞᱛᱤ ᱢᱟ ᱦᱩᱭᱩᱜ ᱜᱮᱭᱟ᱾ ᱜᱟᱹᱞᱛᱤ ᱦᱩᱭᱩᱜ ᱜᱮᱭᱟ, ᱚᱱᱠᱟ ᱠᱟᱛᱷᱟ ᱫᱚ ᱵᱟᱝ ᱠᱟᱱᱟ, ᱜᱟᱹᱞᱛᱤ ᱦᱩᱭᱩᱜ ᱜᱮᱭᱟ᱾ ᱡᱷᱚᱛᱚ ᱦᱚᱲ ᱛᱚᱨᱚᱯ ᱠᱷᱚᱱᱟᱜ ᱢᱟᱹᱱᱢᱤ ᱢᱩᱫᱽᱨᱮ ᱜᱟᱹᱞᱛᱤ ᱦᱩᱭᱩᱜ ᱜᱮᱭᱟ᱾ ᱛᱨᱤᱯᱩᱨᱟ ᱥᱮ, ᱟᱪᱪᱷᱟ, हम वेस्ट बंगाल, पश्चिम बंगाल डिस्ट्रिक्ट, हमारा डिस्ट्रिक्ट है पश्चिम मिदनापुर डिस्ट्रिक्ट है। ᱥᱚᱱᱛᱳᱥᱤ ᱢᱟᱨᱟᱱᱰᱤ, ᱟᱹᱰᱤ ᱟᱹᱰᱤ ᱥᱟᱨᱦᱟᱣ᱾ ᱱᱚᱝᱠᱟ ᱥᱟᱱᱟᱢ ᱦᱚᱲ ᱠᱚ ᱵᱩᱡᱷᱟᱹᱜ ᱢᱟ, ᱵᱟᱝ ᱢᱟᱱᱮ ᱵᱟᱠᱚ ᱮᱫᱨᱮᱡᱚᱜᱼᱟ᱾ ᱡᱟᱦᱟᱱ ᱠᱟᱛᱷᱟ ᱨᱮ ᱮᱫᱨᱮᱡ ᱢᱟᱱᱮ ᱪᱮᱫ ᱠᱚ ᱞᱟᱹᱭᱟ, ᱵᱮᱡᱟᱨ ᱢᱟᱲᱟᱝ ᱨᱮ ᱠᱟᱹᱴᱤᱡ ᱡᱟᱦᱟᱸᱭ ᱦᱚᱲ ᱯᱟᱞᱮ ᱵᱟᱭ ᱵᱩᱡᱷᱟᱹᱣ ᱫᱟᱲᱮᱭᱟᱜ ᱠᱟᱱᱟ, ᱯᱟᱞᱮ ᱵᱷᱩᱞ ᱛᱮ ᱞᱟᱹᱭ ᱟᱠᱟᱫ ᱥᱮ ᱜᱟᱹᱞᱛᱤ ᱛᱮᱜᱮ ᱞᱟᱹᱭ ᱟᱠᱟᱫ, ᱩᱱᱤ ᱵᱩᱡᱷᱟᱹᱣ ᱦᱚᱪᱚ ᱦᱩᱭᱩᱜᱼᱟ, ᱦᱮᱸ ᱥᱮ᱾ ᱟᱨ ᱟᱹᱰᱤ ᱜᱟᱱ ᱦᱚᱲ ᱠᱚ ᱮᱫᱨᱮᱡ ᱜᱚᱫᱚᱜ ᱜᱮᱭᱟ ᱠᱚ, ᱢᱟᱱᱮ ᱠᱚ ᱟᱹᱲᱤᱥ ᱜᱚᱫᱚᱜ ᱜᱮᱭᱟ ᱠᱚ, ᱦᱮᱸ ᱱᱚᱝᱠᱟᱭ ᱞᱟᱹᱭ ᱠᱮᱫ ᱛᱤᱧᱟᱹ, ᱤᱧᱟᱹᱜ ᱧᱩᱛᱩᱢ ᱢᱟ ᱱᱚᱣᱟ ᱠᱟᱱ ᱛᱤᱧᱟᱹ, ᱟᱨ ᱱᱚᱝᱠᱟᱭ ᱞᱟᱹᱭ ᱠᱮᱫᱟ, ᱩᱱᱤ ᱫᱚ ᱵᱟᱝ ᱴᱷᱤᱠ ᱦᱚᱲ ᱠᱟᱱᱟᱭ, ᱱᱚᱝᱠᱟ ᱫᱚ ᱦᱚᱲ ᱢᱮᱱᱛᱮ ᱵᱟᱝ ᱴᱷᱤᱠ ᱠᱟᱱᱟ᱾ ᱢᱟᱹᱱᱢᱤ ᱢᱟᱛᱨᱟᱭ ᱵᱟᱠᱚ ᱞᱟᱹᱭᱟ, ᱜᱟᱹᱞᱛᱤ ᱟᱨ ᱵᱷᱩᱞ ᱛᱨᱩᱴᱤ ᱫᱚ ᱦᱩᱭᱩᱜ ᱜᱮᱭᱟ, ᱵᱟᱝ ᱦᱩᱭ ᱫᱚ ᱵᱟᱝ ᱦᱩᱭᱩᱜ ᱜᱮᱭᱟ, ᱡᱷᱚᱛᱚ ᱦᱚᱲᱟᱜ ᱜᱮ ᱦᱩᱭᱩᱜ ᱜᱮᱭᱟ᱾ ᱟᱫᱚ ᱚᱱᱟ ᱠᱚᱫᱚ ᱟᱯᱟᱱ ᱟᱹᱯᱤᱱ ᱛᱮ ᱟᱵᱚ ᱤᱭᱟᱹᱭᱟᱵᱚ, ᱪᱮᱫ ᱠᱚ ᱞᱟᱹᱭᱟ ᱠᱚ, ᱥᱩᱫᱷᱟᱹᱨᱟᱵᱚ, ᱡᱟᱛᱮ ᱫᱚᱦᱲᱟ ᱵᱟᱝ ᱦᱩᱭᱩᱜ ᱢᱟ᱾ ᱤᱧ ᱚᱱᱟᱜᱤᱧ ᱧᱮᱞᱮᱫ ᱛᱟᱦᱮᱸᱫ ᱟᱨᱠᱤ, ᱮᱱᱟᱝ ᱫᱚᱧ ᱥᱚᱱᱛᱳᱥᱤ ᱠᱟᱱᱟ, ᱥᱚᱱᱛᱳᱥ ᱢᱟᱨᱟᱱᱰᱤ ᱥᱮ ᱪᱮᱫ ᱤᱧ ᱵᱩᱡᱷᱟᱹᱣ ᱧᱟᱢ ᱠᱮᱫᱟᱹᱧ, ᱮᱭ ᱩᱞᱴᱟᱹ ᱯᱟᱞᱴᱟ᱾ ᱞᱚᱠᱠᱷᱤᱵᱚᱞ ᱦᱟᱸᱥᱫᱟ, ᱫᱟᱫᱟ ᱪᱮᱫ ᱠᱟᱹᱢᱤ ᱠᱚ ᱦᱩᱭᱩᱜ ᱠᱟᱱᱟ? ᱦᱚᱸᱜᱼᱚ ᱱᱚᱣᱟ ᱵᱟᱫᱟᱢ ᱠᱚ ᱛᱟᱞᱮ, ᱦᱚᱸᱜᱼᱚ ᱱᱚᱣᱟ ᱫᱷᱟᱨᱮ ᱦᱚᱸᱜᱼᱚᱭ ᱤᱭᱟᱹ ᱠᱟᱱᱟ, ᱠᱤᱪᱷᱩ ᱫᱤᱱ ᱞᱟᱦᱟ ᱨᱮᱜᱮ ᱜᱩᱲᱭᱟᱹᱣ ᱠᱟᱫᱟᱞᱮ, ᱵᱟᱨᱥᱤᱧ ᱞᱟᱦᱟ ᱨᱮ ᱦᱟᱸᱜ ᱱᱚᱣᱟ ᱠᱚᱫᱚᱞᱮ ᱥᱟᱢᱴᱟᱣ ᱠᱟᱫᱟ᱾ ᱚᱡᱤᱛ, हमारा त्रिपुरा में तू रहो है गया है, हमारा त्रिपुरा में तू रात हो गया। त्रिपुरा में रात हो गया? अभी टाइम कितना हो रहा है? अभी रात हो गया? ᱦᱮᱸ, ᱱᱚᱣᱟ ᱢᱳᱵᱟᱭᱤᱞ ᱦᱚᱸ ᱵᱟᱭ ᱧᱮᱞᱮᱫ ᱛᱤᱧᱟ᱾ ᱨᱟᱡᱩ ᱢᱩᱨᱢᱩ, ᱪᱩᱣᱟ ᱟᱹᱥᱩᱞ ᱠᱚ᱾ ᱩᱫᱚᱭ ᱢᱟᱨᱟᱱᱰᱤ, ᱫᱟᱫᱟ ᱟᱢᱟᱜ ᱥᱚᱨᱴ ᱵᱷᱤᱰᱤᱭᱳ ᱥᱟᱱᱟᱢ ᱤᱧ ᱞᱟᱭᱤᱠ ᱠᱮᱫᱟ ᱫᱟᱫᱟ, ᱟᱨ ᱠᱚᱢᱮᱱᱴ ᱦᱚᱸ ᱮᱢᱟᱜ ᱢᱤᱭᱟᱹᱧ ᱫᱟᱫᱟ, ᱡᱟᱹᱨᱩᱲ ᱨᱤᱯᱞᱟᱭ ᱮᱢᱚᱜᱼᱟ ᱫᱟᱫᱟ ᱠᱚᱢᱮᱱᱴ ᱨᱮ᱾ ᱟᱪᱪᱷᱟ, ᱴᱷᱤᱠ ᱜᱮᱭᱟ ᱦᱟᱸᱜ, ᱟᱢᱟᱜ ᱡᱩᱫᱤ ᱤᱭᱩᱴᱩᱵᱽ ᱪᱮᱱᱮᱞ ᱢᱮᱱᱟᱜ ᱠᱷᱟᱱ, ᱩᱫᱚᱭ ᱢᱟᱨᱟᱱᱰᱤ, ᱟᱢᱟᱜ ᱡᱩᱫᱤ ᱤᱭᱩᱴᱩᱵᱽ ᱪᱮᱱᱮᱞ ᱢᱮᱱᱟᱜ ᱠᱷᱟᱱ ᱤᱧ ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱪᱮᱱᱮᱞ ᱦᱚᱸᱧ ᱥᱟᱯᱳᱨᱴᱟ, ᱥᱟᱶᱛᱮ ᱠᱚᱢᱮᱱᱴ ᱦᱚᱸᱧ ᱠᱚᱢᱮᱱᱴ ᱛᱚᱨᱟᱭᱟ᱾ 5:35 हो गया। हमारा इधर तो, हाँ, 5:35 ही हो गया। और इधर तो देख लीजिए पीछे, अभी तो रात नहीं हुआ, ऐसा मौसम है आज का। ᱟᱪᱪᱷᱟ, ᱩᱫᱚᱭ ᱢᱟᱨᱟᱱᱰᱤ ᱦᱟᱸᱜ, ᱡᱩᱫᱤ ᱤᱭᱟᱹ ᱢᱮᱱᱟᱜ ᱛᱟᱢ ᱠᱷᱟᱱ, ᱤᱭᱩᱴᱩᱵᱽ ᱨᱮ ᱪᱮᱱᱮᱞ ᱡᱩᱫᱤ ᱥᱚᱨᱴ ᱠᱤ ᱞᱚᱝ ᱵᱷᱤᱰᱤᱭᱳ ᱠᱚᱢ ᱟᱯᱞᱳᱰ ᱠᱷᱟᱱ, ᱡᱮᱠᱳᱱᱳ ᱵᱷᱤᱰᱤᱭᱳ ᱠᱚ ᱡᱩᱫᱤᱢ ᱟᱯᱞᱳᱰ ᱠᱷᱟᱱ, ᱤᱧ ᱛᱩᱨᱚᱱᱤᱧ ᱥᱟᱯᱳᱨᱴ ᱢᱮᱭᱟ, ᱥᱟᱶᱛᱮ ᱪᱮᱱᱮᱞ ᱦᱚᱸᱧ ᱥᱟᱵᱥᱠᱨᱟᱭᱤᱵ ᱛᱟᱢᱟ᱾ ᱟᱨ ᱢᱮᱱᱟᱜ ᱛᱟᱢ ᱠᱷᱟᱱ ᱞᱟᱹᱭ ᱢᱮ, ᱟᱨ ᱵᱷᱤᱰᱤᱭᱳ ᱠᱚᱨᱮᱢ ᱠᱚᱢᱮᱱᱴ ᱠᱟᱫᱟ ᱦᱟᱸᱜ, ᱨᱤᱯᱞᱟᱭ ᱤᱧ ᱮᱢᱟᱢ ᱜᱮᱭᱟ᱾ ᱥᱚᱨᱴ ᱵᱷᱤᱰᱤᱭᱳ ᱛᱮᱦᱮᱧ ᱦᱚᱸ ᱟᱭᱢᱟ ᱜᱚᱴᱟᱝ ᱤᱧ ᱰᱟᱞᱟᱣ ᱠᱟᱫᱟ᱾ ᱫᱟᱫᱟ, ᱟᱢᱟᱜ ᱵᱷᱤᱰᱤᱭᱳ ᱧᱮᱞ ᱠᱟᱛᱮᱫ ᱟᱹᱰᱤ ᱢᱚᱡᱽ ᱜᱮ ᱵᱩᱡᱷᱟᱹᱣ ᱠᱤᱫᱟᱹᱧ ᱫᱤᱫᱤ᱾ ᱟᱹᱰᱤ ᱪᱮᱥᱴᱟ ᱦᱩᱭᱩᱜ ᱠᱟᱱᱟ ᱦᱟᱸᱜ, ᱱᱟᱯᱟᱭ ᱠᱷᱚᱱ ᱱᱟᱯᱟᱭ ᱵᱷᱤᱰᱤᱭᱳ᱾ ᱟᱥᱚᱞ ᱠᱟᱛᱷᱟ ᱦᱩᱭᱩᱜ ᱠᱟᱱᱟ, ᱟᱹᱛᱩ ᱫᱤᱥᱚᱢ ᱨᱮᱢᱟ ᱟᱹᱰᱤ ᱜᱟᱱ ᱠᱟᱹᱢᱤ ᱠᱚ ᱛᱟᱦᱮᱱᱟ, ᱚᱱᱟ ᱦᱚᱛᱮᱡ ᱛᱮ ᱥᱚᱢᱚᱭ ᱚᱱᱠᱟ ᱵᱟᱝ ᱧᱟᱢᱚᱜ ᱠᱟᱱᱟ᱾ ᱵᱟᱝᱠᱷᱟᱱ ᱫᱚ ᱪᱮᱥᱴᱟ ᱦᱩᱭᱩᱜ ᱠᱟᱱᱟ ᱡᱮ, ᱪᱮᱥᱴᱟ ᱨᱮ ᱢᱮᱱᱟᱧᱟ ᱡᱮ ᱱᱟᱯᱟᱭ ᱠᱷᱚᱱ ᱱᱟᱯᱟᱭ ᱵᱷᱤᱰᱤᱭᱳ᱾ ᱟᱞᱮ ᱥᱮᱫ ᱦᱚᱸ ᱫᱟᱜ ᱮᱫᱟᱭ ᱫᱟᱫᱟ᱾ ᱟᱪᱪᱷᱟ, ᱟᱹᱰᱤ ᱵᱮᱥ᱾ ᱟᱞᱮ ᱥᱮᱫ ᱢᱟ ᱚᱱᱠᱟ ᱜᱮ, ᱟᱵᱚ ᱱᱚᱣᱟ ᱢᱟ ᱜᱷᱟᱴᱥᱤᱞᱟᱹ ᱢᱟ ᱵᱟᱹᱲᱛᱤ ᱫᱚ ᱵᱟᱭ ᱥᱟᱺᱜᱤᱧᱟ᱾ ᱜᱷᱟᱴᱥᱤᱞᱟᱹ ᱫᱚᱧ ᱪᱟᱞᱟᱣ ᱵᱟᱲᱟ ᱟᱠᱟᱱ ᱜᱮᱭᱟ, ᱫᱚᱢᱮ ᱫᱚ ᱵᱟᱝ ᱥᱟᱺᱜᱤᱧᱟ ᱦᱟᱸᱜ᱾ ᱟᱨ ᱱᱚᱣᱟ ᱱᱤᱢᱱᱚ ᱪᱟᱯ ᱢᱟ ᱜᱚᱴᱟ ᱮᱨᱤᱭᱟ ᱛᱮᱜᱮ ᱦᱟᱸᱜ ᱦᱩᱭᱩᱜᱼᱟ, ᱟᱹᱰᱤ ᱢᱟᱨᱟᱝ ᱡᱟᱭᱜᱟ ᱛᱮᱜᱮ ᱦᱟᱸᱜ ᱮᱨᱟᱣᱟᱭ᱾ ᱥᱚᱱᱛᱳᱥᱤ ᱢᱟᱨᱟᱱᱰᱤ, ᱟᱢᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ, ᱱᱟᱥᱮᱱᱟᱜ ᱠᱚᱢᱮᱱᱴ ᱠᱟᱛᱮᱢ ᱵᱟᱲᱟᱭ ᱦᱚᱪᱚᱧᱟ ᱡᱮ ᱤᱭᱩᱴᱩᱵᱽ ᱨᱮ ᱪᱮᱱᱮᱞ ᱢᱮᱱᱟᱜ ᱛᱤᱧᱟ, ᱛᱟᱦᱚᱞᱮ ᱟᱢᱟᱜ ᱨᱮᱦᱚᱸ ᱥᱟᱯᱳᱨᱴ ᱤᱧ ᱮᱢᱟ, ᱪᱮᱱᱮᱞ ᱠᱚᱦᱚᱸᱧ ᱥᱟᱵᱥᱠᱨᱟᱭᱤᱵᱟ, ᱜᱟᱛᱮ ᱠᱚᱴᱷᱮᱱ ᱦᱚᱸᱧ ᱥᱮᱭᱟᱨᱟ᱾ ᱚᱡᱤᱛ ᱫᱮᱵ ᱵᱚᱨᱢᱚᱱ, खाना खाया हा क्या बनाया? अभी तो रोटी बन रहा है। आज का मौसम तो इधर क्या बोलता है? ᱩᱫᱚᱭ ᱢᱟᱨᱟᱱᱰᱤ ᱫᱟᱫᱟ, ᱤᱧᱟᱹᱜ ᱛᱚᱨᱚᱯ ᱥᱮᱫ ᱠᱷᱚᱱ ᱟᱢ ᱠᱷᱟᱹᱛᱤᱨ ᱛᱮ ᱯᱷᱩᱞ ᱥᱟᱯᱳᱨᱴ ᱫᱤᱫᱤ᱾ ᱡᱚᱵ ᱛᱚᱠ ᱤᱧ ᱡᱤᱣᱤ, ᱦᱮᱸ, ᱡᱤᱭᱟᱹᱣ ᱛᱟᱦᱮᱱ ᱫᱷᱟᱹᱵᱤᱡ ᱟᱢᱟᱜ ᱤᱭᱩᱴᱩᱵᱽ ᱯᱷᱩᱞ ᱥᱟᱯᱳᱨᱴ ᱫᱟᱫᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ, ᱥᱟᱶᱛᱮ ᱱᱚᱣᱟ ᱥᱳᱱᱟᱢᱟᱞᱟ ᱵᱞᱚᱜ 63 ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱱᱤᱝᱠᱟᱹ ᱜᱮ ᱥᱟᱱᱟᱢ ᱦᱚᱲ ᱛᱤᱱᱟᱹᱜ ᱜᱟᱱ ᱟᱵᱚ ᱥᱟᱱᱛᱟᱲ ᱦᱚᱲ ᱢᱮᱱᱟᱜ ᱠᱚᱣᱟ, ᱱᱚᱝᱠᱟ ᱜᱮᱵᱚ ᱥᱟᱯᱳᱨᱴᱚᱜ ᱢᱟ, ᱤᱧ ᱥᱩᱢᱩᱝ ᱫᱚ ᱵᱟᱝ, ᱥᱟᱱᱟᱢ ᱠᱚᱜᱮ ᱡᱟᱦᱟᱸᱭ ᱠᱚ ᱪᱮᱥᱴᱟ ᱨᱮ ᱢᱮᱱᱟᱜ ᱠᱚᱣᱟ, ᱠᱟᱹᱢᱤ ᱛᱟᱞᱟ ᱠᱷᱚᱱᱟᱜ ᱡᱟᱦᱟᱸ ᱯᱨᱚᱠᱟᱨ ᱛᱮᱜᱮ ᱵᱷᱤᱰᱤᱭᱳ ᱠᱚᱠᱚ ᱟᱯᱞᱳᱰᱟ, ᱮᱠᱫᱚᱢ ᱱᱤᱦᱟᱹᱛᱤ ᱜᱮ ᱥᱟᱯᱳᱨᱴ ᱱᱚᱝᱠᱟ ᱜᱮᱵᱚᱱ ᱮᱢᱟ ᱠᱚᱢᱟ᱾ ᱦᱚᱸ ᱫᱟᱫᱟ, ᱢᱮᱱᱟᱜ ᱜᱮᱭᱟ᱾ ᱟᱪᱪᱷᱟ, ᱥᱚᱱᱛᱳᱥᱤ ᱢᱟᱨᱟᱱᱰᱤ, ᱛᱟᱦᱚᱞᱮ ᱤᱧᱟᱹᱜ ᱵᱷᱤᱰᱤᱭᱳ ᱨᱮ ᱦᱟᱸᱜ ᱠᱚᱢᱮᱱᱴ ᱜᱚᱫ ᱠᱟᱜ ᱢᱮ, ᱛᱟᱦᱚᱞᱮ ᱟᱹᱰᱤ ᱞᱚᱜᱚᱱ ᱫᱷᱟᱨᱟᱧ ᱧᱟᱢ ᱛᱟᱢᱟ᱾ ᱟᱢᱟᱜ ᱪᱮᱱᱮᱞ ᱨᱮ ᱦᱚᱸᱧ ᱥᱟᱯᱳᱨᱴᱟ, ᱥᱟᱶᱛᱮ ᱜᱟᱛᱮ ᱠᱚᱴᱷᱮᱱ ᱦᱚᱸᱧ ᱥᱮᱭᱟᱨᱟ, ᱟᱨ ᱡᱷᱚᱛᱚ ᱨᱚᱠᱚᱢ ᱵᱷᱤᱰᱤᱭᱳ ᱧᱮᱞᱟᱹᱧ, ᱥᱟᱶᱛᱮ ᱟᱞᱮ ᱥᱟᱱᱟᱢ ᱠᱚᱜᱮᱞᱮ ᱧᱮᱞᱟᱞᱮ᱾ ᱥᱚᱱᱛᱳᱥᱤ ᱢᱟᱨᱟᱱᱰᱤ ᱦᱟᱸᱜ ᱵᱷᱤᱰᱤᱭᱳ ᱨᱮ ᱛᱮᱦᱮᱧᱟᱜ ᱥᱚᱨᱴ ᱵᱷᱤᱰᱤᱭᱳ ᱵᱟᱨᱭᱟ ᱯᱮᱭᱟᱧ ᱮᱢ ᱠᱟᱫᱟ, ᱯᱩᱱᱭᱟ ᱪᱚ ᱯᱮᱭᱟ ᱪᱚᱧ ᱮᱢ ᱠᱟᱫᱟ, ᱴᱷᱤᱠ ᱵᱟᱹᱧ ᱩᱭᱦᱟᱹᱨ ᱫᱟ᱾ ᱚᱱᱟ ᱠᱚᱨᱮ ᱦᱟᱸᱜ ᱨᱤᱥᱮᱱᱴ ᱦᱚᱸᱜᱼᱚᱭ ᱞᱟᱭᱤᱵᱷ ᱦᱤᱡᱩᱜ ᱢᱟᱲᱟᱝ ᱨᱮ ᱤᱧ ᱤᱭᱟᱹ ᱠᱟᱫᱟ, ᱟᱯᱞᱳᱰ ᱠᱟᱫᱟ᱾ ᱚᱱᱟ ᱠᱚᱨᱮ ᱠᱚᱢᱮᱱᱴ ᱜᱚᱫ ᱠᱟᱛᱟ ᱵᱚᱱ ᱯᱮ, ᱤᱧ ᱡᱷᱚᱛᱚ ᱠᱚᱢᱮᱱᱴ ᱪᱟᱞᱟᱜ ᱛᱮ ᱦᱟᱸᱜ ᱤᱧ ᱤᱭᱟᱹᱭᱟ, ᱤᱭᱩᱴᱩᱵᱽ ᱪᱮᱱᱮᱞ ᱢᱮᱱᱟᱜᱼᱟ, ᱚᱱᱟ ᱠᱚᱨᱮ ᱡᱷᱚᱛᱚᱧ ᱟᱯᱮ ᱠᱚᱣᱟᱜ ᱪᱮᱱᱮᱞ ᱠᱚᱦᱚᱸᱧ ᱥᱟᱯᱳᱨᱴᱟ᱾ ᱠᱟᱠᱟ ᱡᱤ ᱠᱟ ᱢᱟᱦᱤᱱᱟ ᱢᱟ, ᱨᱟᱡᱩ ᱢᱩᱨᱢᱩ, ᱠᱟᱠᱟ ᱡᱤ ᱠᱟ ᱢᱟᱦᱤᱱᱟ, ᱪᱮᱫ ᱞᱮᱠᱟ ᱤᱧ ᱜᱮ ᱵᱟᱹᱧ ᱯᱟᱲᱦᱟᱣ ᱫᱟᱲᱮᱭᱟᱜ ᱠᱟᱱᱟ᱾ ᱦᱳᱭ, ᱟᱪᱪᱷᱟ, ᱥᱚᱱᱛᱳᱥᱤ ᱢᱟᱨᱟᱱᱰᱤ, ᱛᱟᱦᱚᱞᱮ ᱵᱷᱤᱰᱤᱭᱳ ᱨᱮ ᱦᱟᱸᱜ ᱠᱚᱢᱮᱱᱴ ᱜᱚᱫ ᱠᱟᱜ ᱢᱮ, ᱛᱟᱦᱚᱞᱮ ᱟᱹᱰᱤ ᱞᱚᱜᱚᱱ ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱤᱧ ᱥᱟᱯᱳᱨᱴᱟ᱾ ᱟᱨ ᱫᱟᱫᱟ, ᱟᱢ ᱥᱟᱶ ᱠᱟᱛᱷᱟ ᱠᱟᱛᱮᱫ ᱟᱹᱰᱤ ᱢᱚᱡᱽ ᱜᱮ ᱵᱩᱡᱷᱟᱹᱜ ᱠᱤᱫᱟᱹᱧ ᱫᱟᱫᱟ, ᱟᱹᱰᱤ ᱵᱮᱥ, ᱱᱤᱝᱠᱟᱹ ᱜᱮ ᱢᱚᱡᱽ ᱵᱚ ᱛᱟᱦᱮᱱ ᱢᱟ᱾ ᱟᱥᱚᱞ ᱠᱟᱛᱷᱟ ᱦᱩᱭᱩᱜ ᱠᱟᱱᱟ, ᱮᱠᱞᱟ ᱫᱩᱠᱞᱟᱹ ᱡᱚᱠᱷᱚᱱ ᱜᱮᱵᱚ ᱛᱟᱦᱮᱱᱟ ᱥᱮ, ᱵᱮᱥ ᱥᱟᱺᱦᱤᱡ ᱵᱟᱭ ᱵᱩᱡᱷᱟᱹᱜᱼᱟ᱾ ᱢᱤᱫᱴᱟᱝ ᱫᱩᱠᱷᱟᱹᱞᱤ ᱢᱚᱱ, ᱦᱟᱱᱟ ᱱᱟᱣᱟ ᱢᱟᱱᱚᱥᱤᱠᱚᱛᱟ ᱴᱮᱱᱥᱮᱱ ᱠᱚ ᱛᱟᱦᱮᱱ ᱛᱟᱵᱚᱱᱟ, ᱠᱤᱝᱵᱟ ᱡᱟᱦᱟᱱᱟᱜ ᱜᱮ ᱟᱹᱰᱤ ᱨᱚᱠᱚᱢ ᱢᱤᱫᱴᱟᱝ ᱴᱮᱱᱥᱮᱱ ᱛᱟᱦᱮᱱᱟ᱾ ᱟᱨ ᱢᱤᱫ ᱦᱚᱲ ᱥᱟᱞᱟᱜ, ᱱᱟᱣᱟ ᱦᱚᱲ ᱥᱟᱞᱟᱜ ᱡᱚᱠᱷᱚᱱ ᱜᱮᱵᱚ ᱨᱚᱯᱚᱲᱟ ᱥᱮ, ᱟᱹᱰᱤ ᱵᱮᱥ ᱵᱩᱡᱷᱟᱹᱜᱼᱟ᱾ ᱟᱨ ᱡᱚᱛᱚᱴᱟ ᱤᱧ ᱫᱟᱲᱮᱭᱟᱛᱟᱵᱚᱱᱟ ᱵᱷᱤᱰᱤᱭᱳ ᱢᱟᱫᱽᱫᱷᱚᱢ ᱛᱮ ᱠᱚᱢᱮᱰᱤᱭᱟᱱ ᱵᱷᱤᱰᱤᱭᱳ ᱠᱚᱦᱚᱸᱧ ᱟᱹᱜᱩᱭ ᱛᱟᱵᱚᱱᱟ, ᱚᱱᱟ ᱥᱚᱨᱴ ᱛᱟᱞᱟ ᱨᱮᱜᱮ ᱦᱟᱸᱜ ᱤᱧ ᱟᱹᱜᱩᱭ ᱛᱟᱵᱚᱱᱟ, ᱪᱮᱥᱴᱟᱭᱮᱫᱟ᱾ ᱚᱱᱟ ᱥᱚᱨᱴ ᱵᱷᱤᱰᱤᱭᱳ ᱵᱷᱤᱛᱤᱨ ᱨᱮᱜᱮ ᱟᱹᱰᱤᱜᱟᱱ ᱵᱷᱤᱰᱤᱭᱳ ᱚᱱᱠᱟᱱᱟᱜ ᱢᱮᱱᱟᱜ ᱛᱤᱧᱟᱹ ᱤᱧᱟᱹᱜ ᱦᱚᱸ᱾ ᱚᱡᱤᱛ ᱢᱟᱨᱟᱱᱰᱤ, ᱛᱩᱢ ᱵᱚᱦᱩᱛ ᱟᱪᱪᱷᱟ ᱦᱟ, ᱵᱟᱲᱤᱭᱟ ᱦᱮ, ᱛᱨᱤᱯᱩᱨᱟ ᱥᱮ ᱦᱳ ᱢᱮᱨᱟ ᱴᱟᱭᱴᱮᱞ ᱫᱮᱵᱟᱱᱟ, ᱛᱨᱤᱯᱩᱨᱟ ᱥᱮ ᱴᱟᱭᱴᱮᱞ ᱫᱮᱵᱟᱨᱢᱟᱱ᱾ ᱵᱟᱹᱧ ᱵᱩᱡᱷᱟᱹᱣ ᱫᱟᱲᱮᱭᱟᱛᱟᱭ ᱠᱟᱱᱟ ᱴᱷᱤᱠ ᱥᱟᱺᱦᱤᱡ᱾ ᱛᱩᱢ ᱵᱚᱦᱩᱛ ᱮᱴᱞᱟ ᱥᱮ ᱪᱮᱫ ᱮ ᱚᱞ ᱟᱠᱟᱫᱟᱭ? ᱛᱨᱤᱯᱩᱨᱟ ᱥᱮ ᱦᱳ, ᱢᱮᱨᱟ ᱴᱟᱭᱴᱮᱞ देव बर्मन। अच्छा, ठीक है भाई, आपको भी याद करेंगे अजीत देव बर्मन। और ऐसा भी सपोर्ट देते रहो। और ᱥᱚᱱᱛᱳᱥᱤ ᱢᱟᱨᱟᱱᱰᱤ, ᱟᱢᱟᱜ ᱪᱮᱱᱮᱞ ᱨᱮᱦᱚᱸᱧ ᱵᱚᱞᱚᱱᱟ᱾ ᱟᱨ ᱩᱫᱚᱭ ᱢᱟᱨᱟᱱᱰᱤ, ᱦᱮᱸ, ᱩᱫᱚᱭ ᱢᱟᱨᱟᱱᱰᱤ, ᱟᱹᱰᱤ ᱟᱹᱰᱤ ᱵᱮᱥ ᱠᱟᱛᱷᱟᱢ ᱞᱟᱹᱭ ᱠᱮᱫ ᱛᱟᱵᱚᱱᱟ᱾ ᱱᱚᱝᱠᱟ ᱜᱮ, ᱱᱚᱝᱠᱟ ᱥᱟᱱᱟᱢ ᱦᱚᱲ ᱵᱚ, ᱥᱟᱱᱟᱢ ᱠᱚ ᱥᱟᱞᱟᱜ ᱜᱮ ᱱᱚᱝᱠᱟ ᱟᱪᱟᱨ ᱵᱮᱵᱚᱦᱟᱨ ᱴᱷᱤᱠ ᱴᱷᱟᱠ ᱵᱚ ᱫᱚᱦᱚᱭ ᱢᱟ᱾ ᱟᱨ ᱥᱟᱶᱛᱮ ᱪᱮᱫ ᱵᱚᱱ ᱞᱟᱹᱭᱟ, ᱛᱟᱦᱚᱞᱮ ᱠᱷᱩᱥᱤ ᱨᱟᱹᱥᱠᱟᱹ ᱚᱴᱳᱢᱮᱴᱤᱠ ᱟᱡ ᱟᱡ ᱛᱮᱜᱮ ᱡᱟᱦᱟᱱᱟᱜ ᱜᱮ ᱢᱤᱫᱴᱟᱝ ᱢᱟᱱᱚᱥᱤᱠᱚᱛᱟ ᱪᱟᱯ ᱵᱚ ᱛᱟᱦᱮᱱ ᱢᱟ, ᱡᱮ ᱠᱳᱱᱳ ᱴᱮᱱᱥᱮᱱ ᱵᱚᱱ ᱛᱟᱦᱮᱱ ᱢᱟ, ᱚᱱᱟ ᱫᱚ ᱚᱴᱳᱢᱮᱴᱤᱠ ᱥᱟᱦᱟᱜᱼᱟ᱾ ᱤᱧ ᱫᱩᱧ ᱵᱷᱟᱹᱵᱤᱛᱟ ᱡᱮ ᱢᱤᱫᱴᱟᱝ ᱦᱚᱲ ᱥᱟᱞᱟᱜ ᱟᱨ ᱢᱤᱫᱴᱟᱝ ᱵᱷᱟᱜᱮ ᱵᱮᱵᱚᱦᱟᱨ ᱡᱩᱫᱤᱢ ᱛᱟᱦᱮᱱᱟ, ᱱᱤᱥᱪᱳᱭ ᱟᱡ ᱦᱚᱸ ᱵᱷᱟᱜᱮ ᱵᱮᱵᱚᱦᱟᱨ ᱮᱢᱟᱢᱟᱭ, ᱥᱟᱶᱛᱮ ᱟᱢ ᱦᱚᱸ ᱵᱮᱥ, ᱢᱟᱱᱮ, ᱫᱩᱠᱷᱟᱹᱞᱤ ᱦᱚᱸᱜᱼᱚᱭ ᱡᱮ ᱵᱚ ᱨᱚᱯᱚᱲ ᱠᱟᱱᱟ, ᱱᱚᱣᱟ ᱜᱮ ᱟᱹᱰᱤ ᱢᱟᱨᱟᱝ ᱵᱮᱥ ᱵᱩᱡᱷᱟᱹᱜ ᱠᱟᱱᱟ᱾ ᱦᱚᱸᱜᱼᱚᱭ ᱡᱟᱦᱟᱸ ᱞᱮᱠᱟ ᱜᱮ ᱤᱧᱟᱹᱜ ᱤᱭᱩᱴᱩᱵᱽ ᱢᱟᱫᱽᱫᱷᱚᱢ ᱛᱮ ᱵᱚᱱ ᱨᱚᱯᱚᱲ ᱠᱟᱱᱟ, ᱪᱮᱱᱮᱞ ᱢᱟᱫᱽᱫᱷᱚᱢ ᱛᱮ, ᱦᱮᱸ ᱥᱮ, ᱟᱹᱰᱤ ᱵᱮᱥ ᱵᱩᱡᱷᱟᱹᱣ ᱮᱱᱟ᱾ ᱟᱯᱮ ᱱᱟᱣᱟ ᱱᱟᱣᱟ ᱦᱚᱲ ᱠᱚ ᱥᱟᱶ ᱧᱟᱯᱟᱢ ᱠᱟᱛᱮ ᱤᱧ ᱢᱟ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱹᱰᱤ ᱟᱭᱢᱟ ᱫᱤᱱ ᱜᱮ ᱦᱟᱸᱜ ᱞᱟᱭᱤᱵᱷ ᱠᱚᱫᱚ ᱵᱟᱹᱧ ᱦᱮᱡ ᱵᱟᱲᱟ ᱟᱠᱟᱱᱟ᱾ ᱦᱩᱭᱱᱟ ᱯᱨᱟᱭ 15 ᱫᱤᱱ ᱞᱮᱠᱟ ᱜᱮ ᱦᱟᱸᱜ ᱞᱟᱭᱤᱵᱷ ᱠᱚᱫᱚ ᱵᱟᱹᱧ ᱦᱮᱡ ᱵᱟᱲᱟ ᱟᱠᱟᱱᱟ, ᱵᱟᱝᱠᱷᱟᱱ ᱦᱟᱢᱮᱥᱟ ᱜᱮ ᱥᱚᱢᱚᱭ ᱧᱟᱢ ᱞᱮᱠᱷᱟᱱ ᱜᱮ ᱞᱟᱭᱤᱵᱷ ᱠᱚᱧ ᱦᱤᱡᱩᱜ ᱛᱟᱵᱚᱱᱟ᱾ ᱟᱨ ᱟᱹᱰᱤ ᱫᱤᱱ ᱯᱚᱨᱮ ᱛᱮᱦᱮᱧ ᱫᱚᱧ ᱵᱷᱟᱹᱵᱤᱛ ᱠᱮᱫᱟ, ᱦᱟᱯᱮ ᱥᱮ ᱤᱧ ᱞᱟᱭᱤᱵᱷᱼᱟ ᱦᱟᱸᱜ, ᱵᱷᱤᱰᱤᱭᱳ ᱠᱚ ᱰᱟᱞᱟᱣ ᱠᱟᱛᱮ ᱧᱮᱞ ᱫᱟᱹᱧ MB ᱠᱚᱦᱚᱸ ᱢᱮᱱᱟᱜ ᱜᱮᱭᱟ᱾ ᱟᱫᱚᱧ ᱵᱷᱟᱹᱵᱤᱛ ᱠᱮᱫᱟ ᱦᱟᱸᱜ ᱛᱟᱦᱚᱞᱮᱧ ᱞᱟᱭᱤᱵᱷ ᱞᱮᱜᱮ᱾ ᱟᱨ ᱛᱮᱦᱮᱧᱟᱜ ᱤᱭᱟᱹ ᱠᱚᱦᱚᱸ ᱵᱷᱟᱜᱮ ᱜᱮᱭᱟ, ᱵᱟᱝᱠᱷᱟᱱ ᱫᱚ ᱟᱨ ᱮᱴᱟᱜ ᱮᱴᱟᱜ ᱫᱤᱱ ᱠᱚᱨᱮ ᱫᱚ ᱪᱮᱫᱠᱟ ᱠᱟᱹᱢᱤ ᱠᱚ ᱟᱹᱰᱤ ᱵᱟᱹᱲᱛᱤ ᱠᱚ ᱚᱲᱟᱜ ᱠᱚᱨᱮᱱᱟᱜ ᱛᱟᱦᱮᱱᱟ, ᱚᱱᱟ ᱦᱚᱛᱮᱡ ᱛᱮ ᱞᱟᱭᱤᱵᱷ ᱠᱚᱨᱮᱱᱟᱜ ᱥᱚᱢᱚᱭ ᱠᱚᱦᱚᱸ ᱵᱟᱭ ᱧᱟᱢᱚᱜ ᱠᱟᱱ ᱛᱟᱦᱮᱸᱫ᱾ ᱟᱹᱰᱤ ᱟᱹᱰᱤ ᱤᱧ ᱯᱟᱦᱴᱟ ᱠᱷᱚᱱᱟᱜ ᱩᱫᱚᱭ ᱢᱟᱨᱟᱱᱰᱤ ᱥᱟᱶᱛᱮ ᱥᱚᱱᱛᱳᱥᱤ ᱢᱟᱨᱟᱱᱰᱤ, ᱟᱹᱵᱤᱱ ᱱᱤᱥᱪᱚᱭ ᱤᱧᱟᱹᱜ ᱵᱷᱤᱰᱤᱭᱳ ᱨᱮᱵᱤᱱ ᱠᱚᱢᱮᱱᱴᱟ ᱦᱟᱸᱜ, ᱟᱹᱵᱤᱱᱟᱜ ᱠᱚᱢᱮᱱᱴ ᱤᱭᱟᱹ ᱛᱮᱜᱮ ᱦᱟᱸᱜ ᱟᱹᱰᱤ ᱞᱚᱜᱚᱱ ᱫᱷᱟᱨᱟᱧ ᱯᱟᱸᱡᱟ ᱧᱟᱢ ᱵᱤᱱᱟ ᱠᱚᱢᱮᱱᱴ ᱞᱮᱠᱷᱟᱱ᱾ ᱯᱨᱮᱢ ᱢᱩᱨᱢᱩ, ᱦᱟᱭ ᱦᱮᱞᱳ, ᱡᱚᱦᱟᱨ ᱜᱮ ᱯᱨᱮᱢ ᱢᱩᱨᱢᱩ, ᱚᱠᱟ ᱫᱤᱥᱚᱢ ᱠᱷᱚᱱᱟᱜ ᱞᱟᱹᱭ ᱛᱟᱵᱚᱱ ᱢᱮ ᱯᱨᱮᱢ ᱢᱩᱨᱢᱩ᱾ ᱚᱡᱤᱛ ᱫᱮᱵ ᱵᱚᱨᱢᱚᱱ, ᱱᱟᱦᱤ, ᱢᱮᱨᱟ ᱱᱟᱢ ᱡᱟᱠᱨᱤᱥ᱾ अरे यार, भूल रही हूँ। जाक्रिस है। मेरा पापा का नाम अजीत बर्मन। अच्छा, कोई बात नहीं है, याद भी नहीं रहा। जाक्रिस, ठीक है भाई, गलती हो गया। ठीक है, कोई बात नहीं। ᱨᱟᱡᱩ ᱢᱩᱨᱢᱩ, ᱟᱯᱮ ᱟᱹᱛᱩ ᱨᱮ ᱵᱟᱯᱞᱟ ᱚᱲᱟᱜ ᱦᱩᱭᱩᱜ, ᱵᱟᱢ ᱠᱷᱚᱵᱚᱨ ᱟᱹᱧᱟ? ᱠᱷᱚᱵᱚᱨᱟᱢᱟᱹᱧ ᱱᱤᱥᱪᱚᱭ, ᱪᱮᱫᱟᱜ ᱵᱟᱝ ᱠᱷᱚᱵᱚᱨᱟᱢᱟᱹᱧ? ᱟᱞᱮ ᱟᱹᱛᱩ ᱨᱮᱫᱚ ᱵᱟᱝ ᱠᱟᱱᱟ, ᱥᱟᱭᱤᱰ ᱟᱛᱳ ᱨᱮ ᱠᱟᱱᱟ ᱦᱟᱸᱜ᱾ ᱚᱱᱟ ᱥᱩᱨ ᱧᱚᱜ ᱠᱟᱱᱟ ᱵᱮᱥᱤ, 3-4 ᱢᱟᱦᱟ᱾ ᱫᱟᱫᱟ, ᱠᱞᱤᱭᱟᱨ ᱵᱟᱢ ᱧᱮᱞᱚᱜ ᱠᱟᱱᱟ᱾ ᱟᱪᱪᱷᱟ, ᱠᱞᱤᱭᱟᱨ ᱵᱟᱹᱧ ᱧᱮᱞᱚᱜ ᱠᱟᱱᱟ ᱵᱟᱝ? ᱦᱟᱯᱮ ᱠᱟᱹᱴᱤᱡ ᱱᱚᱸᱰᱮ ᱧᱩᱛᱟᱹᱛ ᱫᱷᱟᱨᱟ ᱛᱟᱦᱮᱸ ᱠᱟᱱᱛᱮ᱾ ᱟᱨ ᱱᱤᱛᱚᱜ ᱠᱚᱢᱮᱱᱴ ᱛᱟᱵᱚᱱ ᱯᱮ, ᱱᱤᱛᱚᱜ ᱟᱨ ᱫᱚᱢᱮ ᱢᱳᱵᱟᱭᱤᱞ ᱵᱟᱝ ᱵᱮᱥ ᱛᱤᱧᱟ ᱦᱟᱸᱜ, ᱠᱞᱤᱭᱟᱨ ᱥᱟᱺᱦᱤᱡ ᱵᱟᱹᱧ ᱧᱮᱞᱚᱜᱼᱟ, ᱵᱟᱠᱷᱟᱡ ᱡᱷᱟᱯᱥᱟ ᱤᱫᱤᱜ ᱟᱹᱧ, ᱵᱞᱟᱨ ᱵᱞᱟᱨ ᱧᱮᱞᱚᱜ ᱠᱟᱱᱟ᱾ ᱟᱪᱪᱷᱟ, ᱱᱤᱛᱚᱜ ᱪᱮᱫ ᱞᱮᱠᱟ ᱧᱮᱞᱚᱜ ᱠᱟᱱᱟ? ᱚᱱᱟ ᱦᱚᱛᱮᱡ ᱛᱮ ᱛᱮᱦᱮᱧᱟᱜ ᱤᱭᱟᱹ ᱨᱮᱫᱚ ᱦᱟᱸᱜ, ᱟᱨ ᱱᱚᱛᱮ ᱢᱟ ᱦᱚᱸᱜᱼᱚ ᱱᱚᱝᱠᱟ ᱤᱭᱟᱹ ᱫᱟᱜ ᱮᱫ ᱛᱟᱦᱮᱸᱫ, ᱪᱮᱫ ᱠᱚ ᱞᱟᱹᱭᱟ, ᱫᱟᱜ ᱮᱫ ᱛᱟᱦᱮᱸᱫ, ᱚᱱᱟ ᱦᱚᱛᱮᱡ ᱛᱮ ᱠᱞᱤᱭᱟᱨ ᱥᱟᱺᱦᱤᱡ ᱵᱟᱭ ᱦᱤᱡᱩᱜ ᱠᱟᱱᱟᱭ᱾ ᱵᱞᱟᱨ ᱵᱞᱟᱨ ᱧᱮᱞᱚᱜ ᱠᱟᱱᱟ ᱵᱟᱝ? ᱠᱟᱹᱴᱤᱡ ᱟᱨᱥᱟᱞ ᱛᱟᱦᱮᱸ ᱞᱮᱱᱠᱷᱟᱱ ᱛᱟᱦᱚᱞᱮ ᱟᱹᱰᱤ ᱢᱚᱣᱥᱚᱢ, ᱦᱮᱸ, ᱥᱟᱦᱮᱫ ᱢᱚᱣᱥᱚᱢ ᱠᱷᱟᱨᱟᱯ ᱜᱮᱭᱟ᱾ ᱦᱮᱸ, ᱢᱚᱣᱥᱚᱢ ᱢᱟ ᱟᱹᱰᱤ ᱠᱷᱟᱨᱟᱯ ᱜᱮᱭᱟ, ᱚᱱᱟ ᱦᱚᱛᱮᱡ ᱛᱮ ᱴᱷᱤᱠ ᱵᱟᱭ ᱧᱮᱞᱚᱜ ᱠᱟᱱᱟᱭ᱾ ᱟᱹᱰᱤ ᱤᱭᱟᱹ ᱧᱚᱜ, ᱢᱟᱱᱮ, ᱩᱢᱩᱞ, ᱫᱟᱨᱮ ᱩᱢᱩᱞ ᱨᱤᱧ ᱛᱟᱦᱮᱸ ᱠᱟᱱᱟ, ᱚᱱᱟ ᱫᱟᱨᱮ ᱩᱢᱩᱞ ᱨᱮ, ᱚᱱᱟᱛᱮ ᱟᱨᱦᱚᱸ ᱠᱟᱹᱴᱤᱡ ᱡᱷᱟᱯᱥᱟ ᱴᱟᱭᱤᱯ ᱧᱮᱞᱚᱜ ᱠᱟᱱ ᱛᱟᱦᱮᱸᱫ, ᱵᱞᱟᱨ ᱵᱞᱟᱨ᱾ ᱟᱨ ᱱᱤᱛᱚᱜ ᱫᱚ ᱯᱩᱨᱟᱹ ᱯᱷᱟᱸᱠᱟ ᱧᱚᱜ ᱨᱤᱧ ᱩᱰᱩᱠ ᱠᱟᱱ ᱛᱟᱵᱚᱱᱟ ᱦᱟᱸᱜ᱾ ᱟᱪᱪᱷᱟ, ᱦᱟᱱᱛᱮ ᱯᱷᱟᱸᱠᱟ ᱥᱮᱫ ᱜᱮᱵᱚ ᱪᱟᱣ ᱤᱫᱤᱜᱼᱟ, ᱯᱩᱨᱟᱹ ᱤᱭᱟᱹ ᱥᱮᱫ, ᱪᱮᱫ ᱠᱚ ᱞᱟᱹᱭᱟ ᱠᱚ, ᱟᱞᱮᱭᱟᱜ ᱵᱟᱹᱭᱦᱟᱹᱲ ᱥᱮᱫ᱾ ᱩᱫᱚᱭ ᱢᱟᱨᱟᱱᱰᱤ ᱫᱟᱫᱟ, ᱟᱢᱟᱜ ᱵᱷᱤᱰᱤᱭᱳ ᱧᱮᱞ ᱠᱟᱛᱮᱫ ᱟᱨ ᱟᱢᱟᱜ ᱮᱠᱴᱤᱝ ᱧᱮᱞ ᱠᱟᱛᱮᱫ ᱟᱹᱰᱤ ᱢᱚᱡᱽ ᱜᱮ ᱵᱩᱡᱷᱟᱹᱣ ᱠᱮᱫᱟ ᱫᱟᱫᱟ, ᱟᱨ ᱱᱚᱣᱟ ᱥᱚᱝ ᱨᱮ ᱟᱹᱰᱤ ᱢᱚᱡᱽ ᱜᱮ ᱮᱠᱴᱤᱝ ᱟᱠᱟᱫᱟ ᱫᱟᱫᱟ, ᱟᱢᱟᱜ ᱫᱩᱞᱟᱹᱲ ᱫᱚ ᱜᱟᱛᱮ᱾ ᱟᱹᱰᱤ ᱟᱹᱰᱤ ᱥᱟᱨᱦᱟᱣ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱥᱟᱯᱳᱨᱴ ᱮᱢ ᱛᱟᱵᱚᱱ ᱯᱮ᱾ ᱛᱩᱢ ᱦᱟᱨᱟ ᱜᱟᱨ ᱫᱮᱠᱷᱟᱣ ᱵᱷᱟᱭᱭᱟ, ᱦᱟᱨᱟ ᱜᱷᱟᱨ, ᱦᱟᱨᱟ ᱜᱷᱚᱨ ᱫᱮᱠᱷᱟᱣ᱾ ᱦᱟᱢᱟᱨᱟ ᱤᱫᱷᱟᱨ ᱜᱷᱚᱨ ᱦᱮ, ᱪᱮᱫ ᱠᱚ ᱞᱟᱹᱭᱟ ᱠᱚ, ᱜᱷᱟᱨ ᱦᱮ, ᱩᱫᱷᱟᱨ ᱛᱚ ᱱᱮᱴᱣᱟᱨᱠ, ᱢᱟᱱᱮ ᱱᱮᱴᱣᱟᱨᱠ ᱟᱞᱮ ᱚᱲᱟᱜ ᱨᱮᱫᱚ ᱟᱹᱰᱤ ᱯᱨᱚᱵᱞᱮᱢ ᱜᱮ ᱛᱟᱦᱮᱱᱟ᱾ ᱚᱱᱟ ᱦᱚᱛᱮᱡ ᱛᱮ ᱦᱚᱸᱜᱼᱚ ᱱᱚᱣᱟ ᱵᱟᱲᱜᱮ ᱞᱟᱴᱟ ᱠᱚᱨᱮ ᱵᱟᱹᱲᱛᱤ ᱜᱮ ᱦᱟᱸᱜ ᱦᱚᱸᱜᱼᱚ ᱱᱚᱣᱟ ᱵᱟᱲᱜᱮ ᱠᱚᱨᱮ ᱜᱮ ᱦᱟᱸᱜ ᱤᱭᱟᱹ ᱠᱚᱫᱚᱧ, ᱞᱟᱭᱤᱵᱷ ᱠᱚᱫᱚᱧ ᱪᱟᱹᱞᱩᱭ ᱛᱟᱵᱚᱱᱟ᱾ ᱪᱮᱫᱟᱜ ᱟᱞᱮ ᱚᱲᱟᱜ ᱨᱮᱫᱚ ᱱᱚᱝᱠᱟ ᱢᱤᱫᱴᱟᱝ ᱥᱤᱪᱩᱭᱮᱥᱚᱱ ᱠᱟᱱᱟ, ᱱᱮᱴᱣᱟᱨᱠ ᱮᱠᱟᱞ ᱵᱟᱭ ᱥᱟᱵᱟᱭ᱾ ᱚᱱᱟ ᱦᱚᱛᱮᱡ ᱛᱮ ᱟᱹᱞᱤᱧ ᱵᱟᱱᱟ ᱦᱚᱲ ᱥᱟᱶᱛᱮ ᱵᱤᱴᱤ ᱦᱚᱸ ᱵᱟᱝ ᱟᱹᱜᱩ ᱫᱟᱲᱮᱭᱟᱭ ᱠᱟᱱᱟ ᱞᱟᱭᱤᱵᱷ ᱨᱮ᱾ ᱵᱟᱱᱟ ᱦᱚᱲ ᱛᱟᱦᱮᱸ ᱞᱮᱱᱠᱷᱟᱱ, ᱥᱟᱢᱤ ᱥᱛᱨᱤ ᱠᱤ ᱛᱨᱤ ᱯᱩᱨᱩᱥ ᱛᱟᱦᱮᱸ ᱞᱮᱱᱠᱷᱟᱱ ᱥᱮ ᱢᱤᱫᱴᱟᱝ ᱟᱯᱮ ᱠᱚᱦᱚᱸ ᱟᱹᱰᱤ ᱵᱮᱥ ᱯᱮ ᱵᱩᱡᱷᱟᱹᱣ ᱠᱮᱭᱟ᱾ ᱢᱤᱫ ᱵᱟᱨ ᱠᱟᱛᱷᱟ ᱩᱱᱤ ᱦᱚᱸᱯᱮ ᱠᱩᱞᱤ ᱫᱟᱲᱮ ᱠᱮᱭᱟ ᱟᱨ ᱤᱧ ᱦᱚᱸᱯᱮ ᱠᱩᱞᱤ ᱫᱟᱲᱮ ᱠᱤᱧᱟ, ᱢᱤᱫᱴᱟᱝ ᱵᱟᱱᱟ ᱦᱚᱲ ᱡᱩᱫᱤ ᱞᱤᱧ ᱛᱟᱦᱮᱸ ᱠᱚᱜᱼᱟ᱾ ᱟᱫᱚ ᱮᱢᱚᱱ ᱢᱤᱫᱴᱟᱝ ᱥᱤᱪᱩᱭᱮᱥᱚᱱ ᱠᱟᱱ ᱛᱟᱞᱮᱭᱟ, ᱟᱹᱰᱤ ᱜᱚᱴᱟᱝ ᱛᱤᱱᱟᱹᱜ ᱜᱟᱱ ᱞᱟᱭᱤᱵᱷ ᱵᱷᱤᱰᱤᱭᱳᱧ ᱵᱮᱱᱟᱣ ᱠᱟᱫᱟ ᱯᱟᱨᱚᱢᱮᱱ ᱥᱮᱨᱢᱟ ᱠᱷᱚᱱᱟᱜ ᱱᱤᱭᱟᱹ ᱥᱮᱨᱢᱟ ᱦᱚᱸ, ᱡᱷᱚᱛᱚ ᱧᱮᱞ ᱛᱤᱧ ᱯᱮᱥᱮ ᱦᱚᱸᱜᱼᱚ ᱱᱚᱣᱟ ᱠᱚᱨᱮ ᱜᱮ᱾ ᱟᱹᱰᱤ ᱢᱩᱥᱠᱤᱞ ᱜᱮᱭᱟ᱾ ᱢᱟᱱᱮ ᱤᱧ ᱡᱟᱦᱟᱸ ᱡᱟᱭᱜᱟ ᱠᱷᱚᱱᱟᱜ ᱤᱭᱩᱴᱩᱵᱽ ᱱᱚᱣᱟ ᱵᱷᱤᱰᱤᱭᱳ ᱠᱚᱧ ᱟᱯᱞᱳᱰᱟ ᱥᱮ, ᱟᱹᱰᱤ ᱢᱩᱥᱠᱤᱞ ᱤᱭᱟᱹ ᱜᱮᱭᱟ᱾ ᱢᱟᱱᱮ ᱱᱮᱴᱣᱟᱨᱠ ᱨᱮᱱᱟᱜ ᱡᱷᱚᱛᱚ ᱠᱷᱚᱱᱟᱜ ᱢᱟᱨᱟᱝ ᱯᱨᱚᱵᱞᱮᱢ ᱫᱚ ᱦᱩᱭᱩᱜ ᱠᱟᱱᱟ ᱱᱮᱴᱣᱟᱨᱠ ᱨᱮᱱᱟᱜ᱾ ᱱᱤᱛᱚᱜ ᱵᱷᱳᱨ ᱜᱮ ᱡᱟᱦᱟᱸ ᱛᱮᱦᱮᱧᱟᱜ ᱢᱳᱥᱚᱢ ᱵᱷᱟᱜᱮ ᱜᱮᱛᱮ ᱚᱱᱛᱮ ᱧᱚᱜ ᱨᱮ ᱥᱟᱵ ᱠᱮᱫᱟᱭ ᱱᱮᱴᱣᱟᱨᱠ, ᱟᱨ ᱵᱟᱝᱠᱷᱟᱱ ᱫᱚ ᱥᱮ ᱦᱟᱱᱮ ᱦᱟᱱᱛᱮ ᱪᱟᱞᱟᱣ ᱦᱩᱭ ᱠᱚᱜ ᱛᱤᱧᱟᱹ ᱦᱟᱱᱛᱮ ᱨᱮ᱾ ᱫᱟᱫᱟ, ᱚᱱᱟ ᱵᱷᱤᱰᱤᱭᱳ ᱫᱚ ᱤᱧ ᱵᱟᱨ ᱵᱟᱨ ᱤᱧ ᱧᱮᱞ ᱛᱟᱢᱟ᱾ ᱟᱪᱪᱷᱟ, ᱚᱠᱟᱴᱟᱜ ᱵᱷᱤᱰᱤᱭᱳ ᱵᱚᱞᱮ? ᱦᱟᱯᱮ ᱦᱟᱸᱜ, ᱤᱧᱟᱹᱜ ᱵᱷᱤᱰᱤᱭᱳ ᱢᱟᱧ ᱟᱯᱞᱳᱰ ᱟᱠᱟᱫᱟ ᱟᱹᱰᱤ ᱜᱟᱱ ᱜᱮ᱾ ᱚᱠᱟᱴᱟᱜ ᱵᱷᱤᱰᱤᱭᱳ? ᱦᱟᱯᱮ ᱦᱟᱸᱜ ᱤᱧ ᱤᱭᱟᱹᱭᱮᱫᱟ᱾ ᱟᱫᱚ ᱟᱹᱰᱤ ᱜᱚᱴᱟᱝ, ᱤᱧ ᱫᱩᱧ ᱪᱟᱹᱭᱟ ᱡᱮ ᱟᱹᱰᱤ ᱜᱚᱴᱟᱝ ᱵᱷᱤᱰᱤᱭᱳ ᱠᱚᱜᱮ ᱢᱮᱱᱟᱜᱼᱟ, ᱡᱮ ᱢᱤᱫᱴᱟᱝ ᱦᱚᱲ ᱡᱟᱦᱟᱸᱭ ᱠᱟᱹᱢᱤ ᱞᱟᱸᱜᱟ ᱡᱩᱫᱤ ᱧᱮᱞᱟᱭ, ᱩᱱᱤ ᱦᱚᱸ ᱱᱟᱥᱮᱱᱟᱜ ᱟᱭᱟᱜ ᱢᱚᱪᱟ ᱨᱮᱦᱚᱸ ᱡᱩᱫᱤ ᱞᱟᱸᱫᱟ ᱵᱟᱢ ᱟᱹᱜᱩ ᱦᱚᱪᱚ ᱫᱟᱲᱮᱭᱟᱜᱼᱟ, ᱛᱟᱦᱚᱞᱮ ᱵᱷᱤᱰᱤᱭᱳ ᱟᱯᱞᱳᱰ ᱠᱟᱛᱮ ᱦᱚᱸ ᱪᱮᱫ ᱠᱟᱱᱟ? ᱢᱤᱫᱴᱟᱝ ᱟᱢᱟᱜ ᱵᱷᱤᱰᱤᱭᱳ ᱧᱮᱞ ᱛᱮᱦᱚᱸ ᱢᱤᱫᱴᱟᱝ ᱱᱟᱥᱮ ᱦᱚᱞᱮᱣ ᱠᱟᱹᱴᱤᱡ ᱵᱮᱥᱮ ᱵᱩᱡᱷᱟᱹᱣ ᱫᱟᱲᱮᱭᱟᱜ ᱢᱟ᱾ ᱢᱚᱱ ᱠᱟᱠᱟ, ᱩᱫᱽᱨᱩ ᱜᱟᱱᱟ ᱡᱚᱦᱟᱨ ᱜᱮ᱾ ᱟᱪᱪᱷᱟ, ᱨᱟᱡᱩ ᱢᱩᱨᱢᱩ᱾ ᱟᱪᱪᱷᱟ᱾ ᱚᱡᱤᱛ, ᱢᱤᱱᱤ ᱢᱚᱝ ᱛᱟᱢᱚ ᱥᱟ ᱢᱚᱥᱚ, मेरे को समझ में नहीं आ रहा है। जाक्रिस बर्मन, मेरे को समझ में नहीं आ रहा है। मिनी मोंग तामो सा मोसो, मतलब क्या हुआ? ᱪᱮᱫ ᱟᱲᱟᱝ ᱠᱟᱱᱟ ᱱᱚᱣᱟ ᱫᱚ? ᱟᱫᱚ ᱫᱚᱢᱮ ᱠᱞᱤᱭᱟᱨ ᱵᱟᱹᱧ ᱧᱮᱞᱚᱜᱼᱟ, ᱢᱳᱥᱚᱢ ᱦᱚᱸ ᱛᱮᱦᱮᱧ ᱫᱚ ᱠᱷᱟᱨᱟᱯ ᱜᱮᱭᱟ ᱦᱟᱸᱜ᱾ ᱮᱱᱛᱮ ᱨᱮᱦᱚᱸ ᱛᱤᱱ ᱜᱷᱟᱹᱲᱤᱡ ᱧᱮᱞ ᱧᱟᱢᱚᱜ ᱠᱟᱱ ᱛᱟᱵᱚᱱᱟ, ᱟᱯᱮ ᱠᱚᱣᱟᱜ ᱠᱚᱢᱮᱱᱴ ᱠᱚᱫᱚᱧ ᱱᱤᱦᱟᱹᱛᱤᱧ ᱨᱤᱯᱞᱟᱭ ᱛᱟᱵᱚᱱᱟ᱾ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚᱣᱟᱜ ᱤᱭᱩᱴᱩᱵᱽ ᱨᱮ ᱪᱮᱱᱮᱞ ᱠᱚ ᱢᱮᱱᱟᱜ ᱛᱟᱯᱮᱭᱟ, ᱟᱯᱮ ᱠᱚᱦᱚᱸ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱪᱮᱱᱮᱞ ᱠᱚᱦᱚᱸᱧ ᱥᱟᱯᱳᱨᱴᱟ᱾ ᱩᱫᱚᱭ ᱢᱟᱨᱟᱱᱰᱤ, ᱱᱚᱣᱟ ᱥᱟᱱᱛᱟᱞᱤ ᱥᱚᱝ ᱨᱮᱱᱟᱜ ᱫᱟᱫᱟ, ᱟᱢᱟᱜ ᱫᱩᱞᱟᱹᱲ ᱫᱚ ᱜᱟᱛᱮ ᱛᱮ ᱵᱟᱝ᱾ ᱟᱪᱪᱷᱟ, ᱟᱪᱪᱷᱟ, ᱟᱪᱪᱷᱟ᱾ ᱟᱹᱰᱤ ᱜᱚᱴᱟᱝ ᱜᱮ ᱚᱱᱠᱟᱱᱟᱜ ᱯᱷᱟᱱᱤ ᱢᱩᱢᱮᱱᱴ ᱞᱮᱠᱟᱱᱟᱜ ᱤᱭᱟᱹ ᱠᱚᱦᱚᱸ ᱵᱮᱱᱟᱣ ᱟᱠᱟᱱᱟ, ᱵᱷᱤᱰᱤᱭᱳ ᱠᱚᱦᱚᱸ ᱵᱷᱟᱜᱮ ᱜᱮ ᱵᱷᱤᱭᱩᱡᱽ ᱠᱚᱦᱚᱸ ᱦᱮᱡ ᱟᱠᱟᱱᱟ, ᱠᱷᱟᱨᱟᱯ ᱫᱚ ᱵᱟᱝ᱾ ᱟᱫᱚ ᱪᱮᱥᱴᱟ ᱨᱮ ᱢᱮᱱᱟᱜ ᱤᱧᱟ, ᱚᱱᱠᱟᱱᱟᱜ ᱜᱮ ᱦᱟᱸᱜ ᱤᱧ ᱟᱹᱜᱩᱭ ᱛᱟᱵᱚᱱᱟ ᱟᱨᱦᱚᱸ᱾ ᱱᱟᱯᱟᱭ ᱠᱷᱚᱱ ᱱᱟᱯᱟᱭᱤᱧ ᱪᱮᱥᱴᱟᱭᱮᱫ ᱛᱟᱵᱚᱱᱟ ᱟᱨ ᱟᱨᱦᱚᱸ ᱵᱮᱥ ᱫᱷᱟᱨᱟ ᱵᱷᱤᱰᱤᱭᱳ ᱟᱹᱜᱩ ᱦᱩᱭᱩᱜᱼᱟ᱾ ᱠᱚᱴᱟ ᱫᱤᱱ ᱫᱚ ᱠᱟᱹᱢᱤ ᱵᱮᱥᱛᱚ ᱨᱮ ᱛᱟᱦᱮᱸ ᱦᱩᱭ ᱞᱮᱱᱛᱮ ᱴᱷᱤᱠ ᱢᱚᱛᱚ ᱵᱷᱤᱰᱤᱭᱳ ᱠᱚᱦᱚᱸ ᱵᱟᱹᱧ ᱟᱯᱞᱳᱰᱮᱫ ᱛᱟᱦᱮᱸᱫ᱾ ᱛᱮᱦᱮᱧ ᱟᱱᱟ ᱵᱟᱹᱲᱛᱤ ᱴᱩᱰᱩ ᱨᱩᱥᱤᱠᱟ ᱨᱟᱹᱥᱠᱟᱹ ᱢᱚᱦᱚᱞ, ᱫᱟᱫᱟ, ᱟᱹᱵᱤᱱ ᱫᱚ ᱚᱠᱟᱨᱮᱱ? ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ᱾ माही बोलो, तुम्हारा नाम क्या है बोला। अच्छा, ये मेरे को तो पहली समझ में नहीं आ रहा। ᱴᱩᱰᱩ ᱨᱩᱥᱤᱠᱟ ᱨᱟᱹᱥᱠᱟᱹ ᱢᱚᱦᱚᱞ, ᱫᱟᱫᱟ ᱟᱹᱵᱤᱱᱟᱜ? ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ ᱟᱨ ᱯᱚᱥᱪᱤᱢ ᱢᱮᱫᱽᱱᱟᱯᱩᱨ ᱰᱤᱥᱴᱨᱤᱠᱴ ᱠᱟᱱ ᱛᱟᱞᱮᱭᱟ᱾ ᱟᱨ ᱴᱩᱰᱩ ᱨᱩᱥᱤᱠᱟ ᱢᱚᱦᱚᱞ, ᱨᱟᱹᱥᱠᱟᱹ ᱢᱚᱦᱚᱞ, ᱚᱠᱟ ᱫᱤᱥᱚᱢ ᱠᱷᱚᱱ ᱟᱯᱮ ᱫᱚ? ᱟᱹᱰᱤ ᱢᱚᱡᱽ ᱧᱩᱛᱩᱢ ᱢᱮᱱᱟᱜᱼᱟ, ᱴᱩᱰᱩ ᱨᱩᱥᱤᱠᱟ ᱨᱟᱹᱥᱠᱟᱹ ᱢᱚᱦᱚᱞ, ᱟᱹᱰᱤ ᱱᱟᱯᱟᱭ ᱧᱩᱛᱩᱢ᱾ ᱱᱤᱛᱚᱜ ᱦᱚᱸ ᱠᱞᱤᱭᱟᱨ ᱥᱟᱺᱦᱤᱡ ᱫᱚ ᱵᱟᱭ ᱧᱮᱞᱚᱜ ᱠᱟᱱ ᱛᱟᱵᱚᱱᱟ ᱴᱷᱤᱠ, ᱯᱩᱨᱟᱹ ᱮᱠᱫᱚᱢ ᱵᱟᱹᱭᱦᱟᱹᱲ ᱥᱮᱫ ᱤᱧ ᱦᱮᱡ ᱟᱠᱟᱱ ᱛᱟᱵᱚᱱᱟ᱾ माही बाला, माही बोला, तुम्हारा नाम क्या है बोला। अच्छा, मेरा नाम क्या है? ᱟᱹᱞᱤᱧ ᱫᱚ ᱵᱷᱚᱸᱡᱽ ᱫᱤᱥᱚᱢ, ᱳᱰᱤᱥᱟ᱾ ᱟᱪᱪᱷᱟ, ᱟᱹᱰᱤ ᱟᱹᱰᱤ ᱥᱟᱨᱦᱟᱣ ᱵᱷᱚᱸᱡᱽ ᱫᱤᱥᱚᱢ ᱳᱰᱤᱥᱟ ᱯᱚᱱᱚᱛ ᱠᱷᱚᱱ ᱡᱚᱲᱟᱣ ᱞᱟᱹᱜᱤᱫ ᱛᱮ ᱟᱞᱮᱭᱟᱜ ᱞᱟᱭᱤᱵᱷ ᱨᱮ᱾ ᱟᱹᱰᱤ ᱟᱹᱰᱤ ᱤᱧ ᱯᱟᱦᱴᱟ ᱠᱷᱚᱱᱟᱜ ᱟᱨ ᱱᱚᱣᱟ ᱪᱮᱱᱮᱞ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱴᱩᱰᱩ ᱨᱩᱥᱤᱠᱟ ᱨᱟᱹᱥᱠᱟᱹ ᱢᱚᱦᱚᱞ, ᱟᱹᱰᱤ ᱟᱹᱰᱤ ᱥᱟᱨᱦᱟᱣ᱾ ᱟᱨ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ ᱦᱟᱸᱜ, ᱟᱯᱮ ᱠᱚᱣᱟᱜ ᱥᱟᱱᱟᱢ ᱠᱚᱣᱟᱜ ᱜᱮ ᱦᱟᱸᱜ ᱪᱮᱱᱮᱞ ᱠᱚᱦᱚᱸ ᱥᱟᱯᱳᱨᱴ ᱮᱢ ᱦᱩᱭᱩᱜᱼᱟ, ᱥᱟᱶᱛᱮ ᱵᱷᱤᱰᱤᱭᱳ ᱠᱚᱦᱚᱸ ᱮᱢ ᱦᱩᱭᱩᱜᱼᱟ᱾ ᱪᱮᱫᱟᱜ ᱥᱮ ᱟᱵᱚ ᱫᱚ ᱥᱟᱱᱛᱟᱲ ᱛᱚ ᱮᱴᱟᱜ ᱡᱟᱹᱛ ᱞᱮᱠᱟ ᱫᱚ ᱦᱟᱸᱜ ᱟᱹᱰᱤ ᱠᱚᱢ ᱫᱷᱟᱨᱟ ᱜᱮ ᱦᱟᱸᱜ ᱵᱷᱤᱰᱤᱭᱳ ᱠᱚᱫᱚ ᱥᱟᱯᱳᱨᱴ ᱛᱮᱵᱚ ᱠᱚᱢᱚᱜ ᱜᱮᱭᱟ᱾ ᱩᱫᱚᱭ ᱢᱟᱨᱟᱱᱰᱤ, ᱪᱮᱫ ᱤᱧ ᱞᱟᱹᱭᱟ ᱦᱟᱢᱟ ᱫᱟᱫᱟ, ᱟᱢᱟᱜ ᱵᱷᱤᱰᱤᱭᱳ ᱧᱮᱞ ᱠᱟᱛᱮᱫ ᱞᱟᱸᱫᱟ ᱦᱚᱸ ᱦᱤᱡᱩᱜ ᱠᱟᱱᱟ ᱟᱨ ᱢᱟᱸᱡᱟ ᱦᱚᱸ ᱵᱩᱡᱷᱟᱹᱜ ᱠᱟᱱᱟ᱾ ᱟᱹᱰᱤ ᱵᱮᱥ, ᱟᱹᱰᱤ ᱟᱹᱰᱤ ᱵᱮᱥ᱾ ᱤᱧ ᱦᱚᱸ ᱡᱚᱠᱷᱚᱱ ᱵᱷᱤᱰᱤᱭᱳ ᱠᱚᱧ ᱮᱰᱤᱴᱤᱝ ᱛᱤᱧᱟ, ᱠᱤᱪᱷᱩ ᱵᱷᱤᱰᱤᱭᱳ ᱠᱚᱫᱚ ᱚᱱᱠᱟᱱᱟᱜ ᱡᱚᱠᱷᱚᱱᱤᱧ ᱵᱮᱱᱟᱣᱟ ᱥᱮ, ᱤᱧ ᱤᱧ ᱛᱮᱦᱚᱸ, ᱢᱟᱱᱮ ᱪᱮᱫ ᱤᱧ ᱞᱟᱹᱭᱟ, ᱡᱚᱛᱚ ᱠᱷᱚᱱᱟᱜ ᱤᱧ ᱫᱩᱧ ᱪᱟᱹᱭᱟ, ᱡᱚᱛᱚ ᱠᱷᱚᱱᱟᱜ ᱱᱚᱣᱟ ᱜᱮ ᱢᱤᱫᱴᱟᱝ ᱤᱧ ᱪᱟᱹᱭᱟ, ᱡᱟᱦᱟᱸᱭ ᱦᱚᱲ ᱜᱮ ᱡᱚᱠᱷᱚᱱᱮ ᱧᱮᱞᱟᱭ, ᱟᱢᱟᱜ ᱚᱱᱟ ᱵᱷᱤᱰᱤᱭᱳ ᱧᱮᱞ ᱠᱟᱛᱮ ᱢᱤᱫᱴᱟᱝ ᱨᱟᱹᱥᱠᱟᱹ ᱡᱩᱫᱤ ᱵᱟᱭ ᱟᱢᱮᱪᱟᱭ ᱥᱮ, ᱢᱤᱫᱴᱟᱝ ᱤᱧ ᱫᱚ ᱚᱱᱟᱜᱤᱧ ᱴᱟᱨᱜᱮᱴᱤᱧ ᱫᱚᱦᱚ ᱠᱟᱜᱼᱟ ᱡᱮ ᱢᱤᱫᱴᱟᱝ ᱦᱚᱲ 1 ᱥᱮᱠᱮᱱᱰ, 2 ᱥᱮᱠᱮᱱᱰ, 10 ᱥᱮᱠᱮᱱᱰ, ᱡᱟᱦᱟᱸ ᱛᱤᱱ ᱢᱟᱨᱟᱝ ᱵᱷᱤᱰᱤᱭᱳ ᱜᱮ ᱦᱩᱭ ᱦᱚᱪᱚᱱᱤᱡ, ᱱᱟᱥᱮᱱᱟᱜ ᱨᱮᱦᱚᱸ ᱟᱭᱟᱜ ᱢᱚᱪᱟ ᱨᱮ ᱠᱤ ᱢᱚᱱᱮ ᱨᱮᱦᱚᱸ ᱢᱤᱫᱴᱟᱝ ᱨᱟᱹᱥᱠᱟᱹ ᱡᱟᱜᱟᱜ ᱢᱟ, ᱱᱚᱝᱠᱟᱱ ᱵᱷᱤᱰᱤᱭᱳ ᱵᱮᱱᱟᱣ ᱨᱮᱭᱟᱜ ᱜᱮ᱾ ᱟᱫᱚ ᱟᱹᱰᱤᱜᱟᱱ ᱵᱷᱤᱰᱤᱭᱳ ᱟᱹᱰᱤ ᱨᱚᱠᱚᱢ ᱫᱷᱟᱨᱟ ᱛᱮᱜᱮ ᱦᱟᱸᱜ ᱤᱧ ᱵᱮᱱᱟᱣ ᱵᱟᱲᱟ ᱟᱠᱟᱫᱟ᱾ ᱚᱱᱟᱜᱮ ᱤᱧᱟᱹᱜ ᱫᱚ ᱵᱮᱥᱤ ᱩᱫᱽᱫᱮᱥᱥᱚ ᱛᱟᱦᱮᱱᱟ ᱡᱮ ᱢᱤᱫᱴᱟᱝ ᱦᱚᱲ ᱠᱟᱹᱴᱤᱡ ᱨᱟᱹᱥᱠᱟᱹᱭ ᱵᱩᱡᱷᱟᱹᱣ ᱫᱟᱲᱮᱭᱟᱜ ᱢᱟᱭ᱾ ᱡᱟᱦᱟᱸ ᱛᱤᱱ ᱨᱮ ᱠᱟᱹᱢᱤ ᱞᱟᱸᱜᱟ ᱠᱤ ᱡᱟᱦᱟᱱᱟᱜ ᱦᱟᱱᱛᱮ ᱱᱟᱛᱮ ᱠᱟᱛᱮᱫ ᱢᱤᱫᱴᱟᱝ ᱛᱷᱟᱠᱟᱣ ᱠᱟᱛᱮᱫ ᱮ ᱦᱮᱡ ᱠᱚᱜᱼᱟᱭ, ᱟᱨ ᱚᱱᱟ ᱛᱟᱞᱟᱨᱮ ᱡᱩᱫᱤ ᱚᱱᱟ ᱵᱷᱤᱰᱤᱭᱳ ᱠᱚ ᱧᱮᱞ ᱢᱟ, ᱠᱟᱹᱴᱤᱡ ᱵᱷᱟᱜᱮ ᱵᱩᱡᱷᱟᱹᱣ ᱢᱟᱭ᱾ ᱦᱮᱸ ᱥᱮ? ᱤᱧ ᱫᱚ ᱚᱱᱟᱜᱮ ᱵᱮᱥᱤ ᱴᱟᱨᱜᱮᱴ ᱤᱧ ᱫᱚᱦᱚ ᱠᱟᱜᱼᱟ ᱡᱮ ᱠᱟᱹᱴᱤᱡ ᱢᱩᱢᱮᱱᱴ ᱨᱮᱦᱚᱸ, ᱠᱟᱹᱴᱤᱡ ᱱᱟᱥᱮᱱᱟᱜ ᱨᱮᱦᱚᱸ ᱠᱟᱹᱴᱤᱡ ᱵᱮᱥᱮ ᱵᱩᱡᱷᱟᱹᱣ ᱫᱟᱲᱮᱭᱟᱜ ᱢᱟᱭ᱾ ᱛᱟᱦᱚᱞᱮ ᱢᱤᱫᱴᱟᱝ ᱟᱹᱰᱤ ᱵᱮᱥ ᱵᱩᱡᱷᱟᱹᱜᱼᱟ᱾ ᱱᱤᱡᱮ ᱛᱮᱦᱚᱸ ᱡᱚᱠᱷᱚᱱᱤᱧ ᱧᱮᱞ ᱛᱤᱧᱟᱹ, ᱡᱚᱠᱷᱚᱱ ᱵᱷᱤᱰᱤᱭᱳ ᱠᱚ ᱡᱚᱠᱷᱚᱱᱤᱧ ᱮᱰᱤᱴᱤᱝᱟ, ᱛᱚᱠᱷᱚᱱ ᱦᱚᱸᱧ ᱧᱮᱞ ᱜᱮᱭᱟ, ᱵᱟᱝ, ᱢᱚᱴᱟᱢᱩᱴᱤ ᱴᱷᱤᱠ ᱜᱮᱭᱟ, ᱱᱚᱣᱟ ᱛᱮᱫᱚ ᱦᱚᱲ ᱠᱚ, ᱯᱟᱵᱽᱞᱤᱠ ᱠᱤ ᱚᱰᱤᱭᱮᱱᱥ ᱨᱮᱦᱚᱸ ᱠᱟᱹᱴᱤᱡ ᱨᱟᱹᱥᱠᱟᱹ ᱠᱚ ᱵᱩᱡᱷᱟᱹᱣ ᱫᱟᱲᱮᱭᱟᱜ ᱢᱟ᱾ ᱟᱨ ᱚᱱᱟᱜᱮ ᱵᱮᱥᱤ ᱤᱧᱟᱹᱜ ᱫᱚ ᱪᱮᱥᱴᱟ᱾ ᱯᱳᱭᱞᱳ ᱠᱷᱚᱱᱟᱜ ᱜᱮ ᱡᱚᱛᱚ ᱜᱩᱞᱳ ᱵᱷᱤᱰᱤᱭᱳ ᱠᱚ, ᱥᱚᱨᱴ ᱵᱷᱤᱰᱤᱭᱳ ᱡᱚᱛᱚ ᱜᱩᱞᱳ ᱢᱮᱱᱟᱜ ᱛᱤᱧᱟᱹ, ᱡᱷᱚᱛᱚ ᱚᱱᱠᱟᱱ ᱫᱷᱟᱨᱟ ᱜᱮ ᱢᱮᱱᱟᱜ ᱛᱤᱧᱟᱹ ᱦᱟᱸᱜ᱾ ᱠᱮᱴᱮᱡ ᱠᱚᱲᱟ ᱴᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱤᱧ ᱯᱟᱦᱴᱟ ᱠᱷᱚᱱᱟᱜ ᱜᱮ᱾ ᱠᱮᱴᱮᱡ ᱠᱚᱲᱟ ᱴᱩ, ᱪᱮᱫ ᱞᱮᱠᱟ ᱢᱮᱱᱟᱢᱟ? ᱟᱨ ᱡᱚᱦᱟᱨ ᱜᱮ, ᱡᱚᱦᱟᱨ ᱜᱮ᱾ ᱟᱹᱰᱤ ᱢᱚᱡᱽ ᱜᱮᱭᱟᱞᱮ ᱦᱟᱸᱜ᱾ ᱟᱨ ᱟᱯᱮ ᱜᱮ ᱪᱮᱫ ᱞᱮᱠᱟ ᱢᱮᱱᱟᱜ ᱯᱮᱭᱟ? ᱩᱫᱚᱭ ᱢᱟᱨᱟᱱᱰᱤ ᱫᱟᱫᱟ, ᱟᱨ ᱱᱚᱝᱠᱟ ᱜᱮ ᱮᱠᱴᱤᱝ ᱢᱮ ᱫᱟᱫᱟ, ᱟᱨ ᱵᱷᱤᱰᱤᱭᱳ ᱨᱮᱦᱚᱸ ᱤᱧ ᱛᱚᱨᱚᱯ ᱥᱮᱫ ᱠᱷᱚᱱ ᱟᱢᱟᱜ ᱠᱟᱹᱴᱤᱡ ᱛᱮ, ᱟᱢ ᱠᱟᱹᱴᱤᱡ ᱛᱮ ᱞᱟᱭᱤᱠ ᱟᱨ ᱠᱚᱢᱮᱱᱴ ᱞᱟᱹᱜᱤᱫ ᱛᱮ ᱯᱷᱩᱞ ᱥᱟᱯᱳᱨᱴ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱩᱫᱚᱭ ᱢᱟᱨᱟᱱᱰᱤ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸᱧ ᱪᱟᱹᱭ ᱠᱟᱱᱟ ᱡᱮ ᱱᱚᱝᱠᱟ ᱜᱮ ᱥᱟᱱᱟᱢ ᱦᱚᱲ ᱵᱚ ᱥᱟᱯᱳᱨᱴᱚᱜ ᱢᱟ, ᱥᱟᱶᱛᱮ ᱪᱮᱫ ᱤᱧ ᱢᱮᱱᱟ, ᱥᱟᱯᱳᱨᱴ ᱱᱤᱦᱟᱹᱛᱤ ᱫᱚᱨᱠᱟᱨ ᱢᱮᱱᱟᱜᱼᱟ᱾ ᱢᱤᱫᱴᱟᱝ ᱦᱚᱲ ᱥᱟᱯᱳᱨᱴ ᱮᱠᱞᱟ ᱮᱠᱞᱟ ᱛᱮᱢᱟ ᱞᱟᱦᱟ ᱥᱮᱫ ᱵᱟᱭ ᱞᱟᱦᱟ ᱫᱟᱲᱮᱭᱟᱜᱼᱟ ᱡᱟᱦᱟᱱᱟᱜ ᱨᱮᱜᱮ᱾ ᱯᱟᱵᱽᱞᱤᱠᱟᱜ ᱜᱚᱲᱚ ᱠᱤ ᱚᱲᱟᱜ ᱦᱚᱲᱟᱜ ᱜᱚᱲᱚ ᱠᱤᱝᱵᱟ ᱟᱹᱛᱩ ᱦᱚᱲᱟᱜ ᱜᱚᱲᱚ, ᱡᱟᱦᱟᱸ ᱞᱮᱠᱟ ᱜᱮ ᱢᱤᱫᱴᱟᱝ ᱜᱚᱲᱚ ᱫᱚ ᱱᱤᱦᱟᱹᱛᱤ ᱞᱟᱹᱠᱛᱤ ᱢᱮᱱᱟᱜᱼᱟ᱾ ᱛᱚᱵᱮ ᱡᱮ ᱢᱤᱫᱴᱟᱝ ᱦᱚᱲ ᱞᱟᱦᱟ ᱥᱮᱫ ᱮ ᱞᱟᱦᱟ ᱤᱫᱤ ᱫᱟᱲᱮᱭᱟᱜᱼᱟ᱾ ᱤᱧ ᱥᱩᱢᱩᱝ ᱫᱚ ᱵᱟᱝ, ᱥᱟᱱᱟᱢ ᱦᱚᱲ ᱜᱮ ᱡᱮᱢᱚᱱ ᱱᱤᱝᱠᱟᱹ ᱥᱟᱯᱳᱨᱴ ᱮᱢ ᱫᱚᱨᱠᱟᱨ ᱠᱟᱱᱟ ᱡᱷᱚᱛᱚ ᱠᱚᱜᱮ, ᱛᱚᱵᱮ ᱟᱱᱟᱜ ᱟᱵᱚ ᱵᱚᱱ ᱞᱟᱦᱟ ᱥᱮᱫ ᱵᱚ ᱞᱟᱦᱟ ᱫᱟᱲᱮᱭᱟᱜᱼᱟ᱾ ᱟᱨ ᱟᱵᱚ ᱢᱟ ᱟᱹᱰᱤ ᱠᱤᱪᱷᱩ ᱛᱮ, ᱡᱮᱢᱚᱱ ᱠᱮᱢᱮᱨᱟ ᱠᱚᱨᱮᱱᱟᱜ ᱠᱳᱣᱟᱞᱤᱴᱤ ᱛᱮᱦᱚᱸ ᱟᱵᱚᱣᱟᱜ ᱵᱷᱤᱰᱤᱭᱳ ᱠᱚᱫᱚ ᱟᱹᱰᱤ ᱜᱮ ᱠᱷᱟᱨᱟᱯ ᱛᱟᱦᱮᱱᱟ᱾ ᱛᱚ ᱚᱱᱟ ᱦᱚᱛᱮᱡ ᱛᱮ ᱨᱤᱢᱤᱞ ᱫᱚᱢᱮ ᱥᱟᱡᱟᱣ ᱠᱟᱫᱟᱭ ᱛᱟᱭᱱᱚᱢ ᱥᱮᱫ ᱠᱷᱚᱱᱟᱜ, ᱟᱹᱰᱤ ᱵᱟᱹᱲᱛᱤ ᱥᱟᱡᱟᱣ ᱠᱟᱫᱟᱭ᱾ ᱠᱮᱢᱮᱨᱟ ᱨᱤᱧ ᱠᱚᱭᱚᱜ ᱞᱮᱫᱟ, ᱛᱚᱵᱮ ᱟᱱᱟᱜ ᱤᱧ ᱵᱟᱲᱟᱭ ᱫᱟᱲᱮ ᱠᱟᱣᱫᱟ ᱚᱱᱛᱮ ᱨᱮ ᱟᱹᱰᱤ ᱟᱹᱰᱤ ᱥᱚᱠᱛᱚ ᱨᱤᱢᱤᱞ ᱧᱮᱞᱚᱜ ᱠᱟᱱᱟ᱾ ᱩᱫᱚᱭ ᱢᱟᱨᱟᱱᱰᱤ, ᱪᱮᱫ ᱤᱧ ᱞᱟᱹᱭᱟ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱤᱧ ᱫᱚ ᱱᱟᱯᱟᱭ ᱜᱮ ᱫᱟᱫᱟ᱾ ᱟᱪᱪᱷᱟ, ᱟᱹᱰᱤ ᱵᱮᱥ᱾ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱠᱮᱴᱮᱡ ᱠᱚᱲᱟ ᱴᱩ ᱱᱟᱯᱟᱭ ᱛᱟᱦᱮᱱ ᱛᱟᱵᱚᱱ ᱢᱮ, ᱥᱟᱶᱛᱮ ᱯᱷᱮᱢᱤᱞᱤ ᱨᱮᱦᱚᱸ ᱱᱟᱯᱟᱭ ᱠᱚ ᱛᱟᱦᱮᱱ ᱢᱟ᱾ ᱟᱞᱮ ᱦᱚᱸ ᱱᱤᱛ ᱫᱷᱟᱹᱵᱤᱡ ᱛᱮ ᱟᱹᱰᱤ ᱢᱚᱡᱽ ᱢᱮᱱᱟᱜ ᱞᱮᱭᱟ, ᱱᱟᱯᱟᱭ ᱜᱮᱭᱟᱞᱮ᱾ ᱟᱨ ᱠᱟᱹᱢᱤ ᱟᱞᱮ ᱥᱮᱫ ᱫᱚ ᱟᱹᱰᱤ, ᱪᱮᱫ ᱠᱚ ᱞᱟᱹᱭᱟ, ᱟᱹᱰᱤ ᱥᱚᱠᱛᱚ ᱪᱟᱞᱟᱜ ᱠᱟᱱᱟ᱾ ᱟᱯᱩ ᱠᱤᱥᱠᱩ, ᱦᱟᱭ, ᱡᱚᱦᱟᱨ ᱜᱮ ᱤᱧ ᱯᱟᱦᱴᱟ ᱠᱷᱚᱱᱟᱜ᱾ ᱟᱯᱩ ᱠᱤᱥᱠᱩ, ᱪᱮᱫ ᱞᱮᱠᱟ ᱢᱮᱱᱟᱢ ᱛᱟᱵᱚᱱᱟ? ᱞᱟᱹᱭ ᱛᱟᱵᱚᱱ ᱢᱮ ᱟᱯᱩ ᱠᱤᱥᱠᱩ᱾ ᱟᱨ ᱪᱮᱫ ᱠᱚᱢ ᱪᱤᱠᱟᱹ ᱵᱟᱲᱟᱭᱮᱫᱟ? ᱟᱹᱰᱤ ᱫᱤᱱ ᱯᱚᱨᱮ ᱦᱟᱸᱜ ᱤᱧᱦᱚᱸ ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱟᱨ ᱟᱹᱰᱤ ᱫᱤᱱ ᱯᱚᱨᱮ ᱟᱹᱰᱤ ᱵᱮᱥ ᱵᱩᱡᱷᱟᱹᱜ ᱠᱟᱱᱟ ᱦᱟᱸᱜ᱾ ᱠᱤᱪᱷᱩ ᱫᱤᱱ ᱠᱟᱹᱢᱤ ᱨᱮᱱᱟᱜ ᱪᱟᱯ ᱠᱚ ᱛᱟᱦᱮᱸ ᱠᱟᱱᱛᱮ ᱞᱟᱭᱤᱵᱷ ᱠᱚᱨᱮ ᱵᱮᱥ ᱵᱟᱹᱧ ᱦᱤᱡᱩᱜ ᱠᱟᱱ ᱛᱟᱦᱮᱸᱫ, ᱵᱟᱠᱷᱟᱱ ᱫᱚ ᱞᱟᱭᱤᱵᱷ ᱦᱟᱢᱮᱥᱟ ᱜᱤᱧ ᱞᱟᱭᱤᱵᱷ ᱮᱫ ᱛᱟᱦᱮᱸᱫ᱾ ᱟᱨ ᱚᱲᱟᱜ ᱠᱚᱨᱮᱱᱟᱜ ᱵᱟᱠᱚ ᱞᱟᱹᱭᱟ, ᱚᱲᱟᱜ ᱠᱚᱨᱮᱱᱟᱜ ᱠᱟᱹᱢᱤ ᱠᱟᱡᱽ ᱠᱚ ᱡᱩᱫᱤ ᱵᱟᱹᱲᱛᱤ ᱤᱫᱤᱜᱼᱟ ᱥᱮ, ᱢᱟᱱᱮ ᱡᱚᱢ ᱨᱮᱱᱟᱜ, ᱩᱱᱠᱩ ᱵᱚᱭᱚᱥᱠᱚ ᱦᱚᱲ ᱵᱟᱠᱚ ᱞᱟᱹᱭᱟ ᱠᱚ, ᱡᱚᱢ ᱨᱮᱱᱟᱜ ᱥᱚᱢᱚᱭ ᱠᱚᱦᱚᱸ ᱵᱟᱢ ᱧᱟᱢᱟ, ᱚᱱᱠᱟ ᱜᱮ ᱦᱩᱭ ᱵᱟᱲᱟ ᱟᱠᱟᱱᱟ᱾ ᱩᱫᱚᱭ ᱢᱟᱨᱟᱱᱰᱤ, ᱪᱮᱫ ᱤᱧ ᱞᱟᱹᱭᱟ ᱟᱢᱟᱜ ᱫᱟᱫᱟ, ᱪᱮᱫ ᱤᱧ ᱞᱟᱹᱭᱟ ᱢᱟ ᱫᱟᱫᱟ, ᱟᱢ ᱴᱷᱮᱱ ᱠᱟᱛᱷᱟ ᱠᱟᱛᱮᱫ ᱤᱧ ᱦᱚᱸ ᱟᱹᱰᱤ ᱢᱚᱡᱽ ᱜᱤᱧ ᱵᱩᱡᱷᱟᱹᱣ ᱠᱮᱫᱟ᱾ ᱟᱪᱪᱷᱟ, ᱟᱹᱰᱤ ᱵᱮᱥ᱾ ᱱᱤᱝᱠᱟᱹ ᱜᱮ ᱥᱟᱱᱟᱢ ᱦᱚᱲ ᱟᱹᱰᱤ ᱢᱚᱡᱽ ᱵᱚ ᱛᱟᱦᱮᱱ ᱢᱟ᱾ ᱴᱩᱰᱩ ᱨᱩᱥᱤᱠᱟ ᱨᱟᱹᱥᱠᱟᱹ ᱢᱚᱦᱚᱞ, ᱫᱟᱫᱟ ᱯᱟᱴᱟ ᱵᱤᱸᱫᱟᱹ ᱫᱚ ᱱᱮᱥ ᱞᱤᱧ ᱪᱟᱞᱟᱣ ᱞᱮᱱᱟ᱾ ᱨᱩᱥᱤᱠᱟ ᱢᱮᱥᱟ, ᱦᱮᱸ, ᱨᱩᱥᱤᱠᱟ ᱢᱮᱥᱟ ᱟᱨ ᱱᱮᱥ ᱦᱚᱸ, ᱨᱩᱥᱤᱠᱟ ᱢᱮᱥᱟ ᱟᱨ ᱱᱮᱥ ᱦᱚᱸ, ᱱᱮᱥ ᱫᱚ ᱪᱟᱠᱚᱨᱫᱟᱹᱨᱤ ᱪᱷᱟᱛᱟ ᱥᱮᱱᱚᱜ ᱮᱨᱟᱜ ᱮᱱᱥ ᱢᱮᱱᱟᱜᱼᱟ᱾ ᱟᱪᱪᱷᱟ, ᱟᱪᱪᱷᱟ᱾ ᱯᱟᱴᱟᱵᱤᱸᱫᱟᱹ ᱢᱟ ᱟᱞᱮ ᱱᱚᱰᱮ ᱠᱷᱚᱱᱟᱜ ᱫᱚ ᱵᱟᱹᱲᱛᱤ ᱫᱚ ᱵᱟᱝ ᱥᱟᱺᱜᱤᱧᱟ, ᱥᱩᱨ ᱜᱮᱭᱟ᱾ ᱛᱤᱱᱟᱹᱜ ᱠᱤᱞᱳᱢᱤᱴᱟᱨ ᱦᱩᱭᱩᱜᱼᱟ? ᱳᱭ 100 ᱠᱤᱞᱳᱢᱤᱴᱟᱨ ᱵᱷᱤᱛᱟᱹᱨ ᱨᱮᱜᱮ ᱢᱮᱱᱟᱜᱼᱟ ᱱᱚᱣᱟ ᱯᱟᱴᱟᱵᱤᱸᱫᱟᱹ ᱫᱚ ᱦᱟᱸᱜ᱾ ᱟᱨ ᱱᱤᱦᱟᱹᱛᱤ ᱦᱤᱡᱩᱜ ᱠᱟᱱ, ᱱᱚᱜᱼᱚᱭ ᱡᱟᱦᱟᱸ ᱦᱤᱡᱩᱜ ᱠᱟᱱᱟ ᱯᱟᱴᱟᱵᱤᱸᱫᱟᱹ, ᱱᱤᱦᱟᱹᱛᱤ ᱪᱟᱞᱟᱣ ᱦᱩᱭᱩᱜᱼᱟ, ᱴᱟᱨᱜᱮᱴ ᱛᱚ ᱢᱮᱱᱟᱜ ᱜᱮᱭᱟ ᱦᱟᱸᱜ᱾ ᱟᱨ ᱫᱤᱱ ᱠᱟᱞᱚᱢ ᱢᱟ ᱟᱹᱰᱤᱜᱟᱱ ᱚᱥᱩᱵᱤᱫᱷᱟ ᱚᱲᱟᱜ ᱯᱚᱨᱤᱵᱟᱨ ᱠᱚᱨᱮ ᱦᱚᱸ ᱛᱟᱦᱮᱸ ᱠᱟᱱᱟ, ᱚᱱᱟ ᱦᱚᱛᱮᱡ ᱛᱮ ᱵᱟᱝ ᱪᱟᱞᱟᱣ ᱦᱩᱭ ᱞᱮᱱᱟ᱾ ᱟᱨ ᱱᱮᱥ ᱫᱚ ᱯᱩᱨᱟᱹ ᱦᱟᱸᱜ ᱪᱟᱞᱟᱣ ᱦᱩᱭᱩᱜ ᱠᱟᱱᱟ᱾ ᱴᱩᱰᱩ ᱨᱩᱥᱤᱠᱟ ᱨᱟᱹᱥᱠᱟᱹ ᱢᱚᱦᱚᱞ, ᱟᱪᱪᱷᱟ, ᱩᱲᱤᱥᱥᱟ ᱠᱷᱚᱱᱟᱜ ᱱᱚᱣᱟ ᱯᱟᱴᱟᱵᱤᱸᱫᱟᱹ ᱫᱚ ᱟᱹᱰᱤ ᱜᱟᱱ ᱦᱚᱲ ᱵᱟᱭᱨᱮ, ᱢᱟᱱᱮ ᱟᱹᱰᱤ ᱪᱮᱫ ᱠᱚ ᱞᱟᱹᱭᱟ ᱠᱚ, ᱥᱤᱞᱫᱟᱹ ᱯᱟᱴᱟ, ᱥᱤᱞᱫᱟᱹ ᱯᱟᱛᱟ ᱯᱚᱨᱚᱵᱽ ᱫᱚ ᱯᱟᱴᱟᱵᱤᱸᱫᱟᱹ ᱢᱮᱱᱛᱮ ᱠᱚ ᱴᱷᱤᱠᱟᱹᱭᱟᱠᱚ᱾ ᱟᱹᱰᱤ ᱜᱟᱱ ᱟᱭᱨᱮ ᱵᱟᱭᱨᱮ ᱠᱷᱚᱱᱟᱜ, ᱟᱭᱨᱮ ᱵᱟᱭᱨᱮ ᱫᱤᱥᱚᱢ ᱠᱷᱚᱱᱟᱜ ᱦᱚᱸᱠᱚ ᱦᱤᱡᱩᱜ ᱟᱠᱚ᱾ ᱮᱢ ᱠᱮ ᱫᱟᱫᱟ, ᱟᱞᱚᱢ ᱨᱟᱹᱜᱤᱜᱼᱟ, ᱠᱟᱛᱷᱟ ᱫᱚ ᱟᱢᱟᱜ ᱵᱟᱴᱟ ᱫᱚ ᱯᱟᱪᱮ ᱧᱩᱨᱩᱜ ᱟᱠᱟᱱ ᱛᱟᱢᱟ, ᱚᱱᱠᱟ ᱜᱮ ᱧᱮᱞᱚᱜ ᱠᱟᱱᱟ᱾ ᱵᱟᱝ, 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 ᱚᱱᱟ ᱫᱚ ᱵᱟᱝ᱾ ᱱᱚᱣᱟ ᱫᱚ ᱵᱟᱝ ᱧᱩᱨᱦᱩ ᱠᱟᱱᱟ, ᱧᱩᱨᱦᱩ ᱫᱚ, ᱢᱟᱱᱮ, ᱜᱤᱫᱽᱨᱟᱹ ᱚᱵᱚᱥᱛᱷᱟ ᱨᱮ ᱡᱚᱠᱷᱚᱱ 5 ᱵᱚᱪᱷᱚᱨ, ᱵᱟᱹᱧ ᱨᱟᱹᱜᱤᱜ ᱠᱟᱱᱟ, ᱨᱟᱹᱜᱤ ᱨᱮᱭᱟᱜ ᱫᱚ ᱵᱟᱝ, ᱟᱵᱚ ᱛᱟᱞᱟ ᱨᱮᱫᱚ ᱨᱟᱹᱜᱤ, ᱪᱮᱫ ᱠᱚ ᱞᱟᱹᱭᱟ ᱠᱚ, ᱨᱟᱹᱜᱤ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱟᱹᱰᱤ ᱵᱮᱥ ᱠᱟᱛᱷᱟ ᱠᱟᱱᱟ᱾ ᱧᱩᱨᱦᱟᱹ ᱠᱟᱱ ᱞᱮᱠᱟ ᱜᱮ ᱧᱮᱞᱚᱜᱼᱟ, ᱞᱟᱹᱭᱟ ᱠᱚ ᱨᱟᱹᱯᱩᱫ ᱟᱠᱟᱱ ᱛᱟᱭᱟ᱾ ᱡᱚᱠᱷᱚᱱ ᱜᱤᱫᱽᱨᱟᱹ ᱚᱵᱚᱥᱛᱷᱟ ᱨᱮ, ᱡᱚᱠᱷᱚᱱ ᱦᱟᱱᱮ ᱦᱩᱰᱤᱧ ᱡᱚᱠᱷᱚᱱ ᱠᱚ ᱛᱟᱦᱮᱱᱟ ᱥᱮ, ᱢᱤᱫᱴᱟᱝ ᱰᱟᱴᱟ ᱧᱩᱨᱦᱟᱹᱜ ᱛᱟᱠᱚᱣᱟ, ᱩᱱ ᱚᱠᱛᱚ ᱨᱮᱫᱚ ᱤᱧ ᱱᱚᱝᱠᱟ ᱠᱟᱛᱮᱧ ᱯᱮᱴᱮᱨ ᱞᱮᱫᱟ, ᱦᱮᱸ ᱥᱮ, ᱱᱚᱝᱠᱟ ᱠᱟᱛᱮᱧ ᱯᱮᱴᱮᱨ ᱞᱮᱫᱟ᱾ ᱚᱱᱟᱴᱟᱜ ᱰᱟᱴᱟ ᱫᱚ ᱥᱮ, ᱢᱟᱱᱮ, ᱪᱮᱫ ᱠᱚ ᱞᱟᱹᱭᱟ ᱠᱚ, ᱡᱟᱦᱟᱸ ᱱᱚᱝᱠᱟᱛᱮ ᱵᱟᱹᱭᱥᱟᱹᱣ ᱛᱟᱦᱮᱱᱟ, ᱚᱱᱠᱟ ᱫᱚ ᱵᱟᱝ ᱵᱟᱹᱭᱥᱟᱹᱣ ᱠᱟᱱᱟ, ᱱᱚᱛᱮ ᱠᱮᱛᱨᱟ ᱪᱤ ᱠᱟᱱᱟ᱾ ᱯᱷᱟᱸᱠ ᱜᱮᱭᱟ ᱟᱹᱰᱤ ᱢᱟᱨᱟᱝ᱾ ᱦᱚᱸ ᱯᱷᱟᱸᱠ, ᱨᱟᱹᱯᱩᱫ ᱫᱚ ᱵᱟᱝ ᱨᱟᱹᱯᱩᱫ ᱟᱠᱟᱱᱟ ᱚᱱᱟ ᱫᱚ᱾ ᱟᱫᱚ ᱡᱮᱛᱚ ᱞᱟᱦᱟ ᱫᱚ ᱦᱩᱰᱤᱧ ᱦᱩᱰᱤᱧ ᱛᱟᱦᱮᱸ ᱠᱟᱱᱟ, ᱱᱤᱛᱚᱜ, ᱢᱟᱱᱮ, ᱪᱮᱫ ᱠᱚ ᱞᱟᱹᱭᱟ ᱠᱚ, ᱵᱚᱭᱮᱥ ᱡᱚᱠᱷᱚᱱ ᱵᱟᱲᱦᱟᱜ ᱠᱟᱱᱟ ᱥᱮ, ᱟᱫᱚ ᱚᱸᱰᱮ ᱫᱚ ᱟᱹᱰᱤ ᱢᱟᱨᱟᱝ ᱯᱷᱟᱸᱠ ᱧᱮᱞᱚᱜ ᱨᱟᱹᱜᱤ ᱨᱮᱭᱟᱜ ᱫᱚ ᱵᱟᱝ, ᱟᱹᱰᱤ ᱵᱮᱥ ᱠᱚᱢᱮᱱᱴ ᱠᱟᱱᱟ, ᱡᱚᱛᱚ ᱠᱷᱚᱱᱟᱜ ᱯᱷᱟᱱᱤ ᱠᱚᱢᱮᱱᱴ ᱠᱟᱱᱟ᱾ ᱪᱮᱫᱟᱜ ᱫᱚᱢ ᱨᱟᱹᱜᱤᱜᱼᱟ? ᱡᱟᱦᱟᱸ ᱢᱮᱱᱟᱜᱼᱟ, ᱚᱱᱟ ᱫᱚ ᱟᱢᱟᱜ ᱟᱞᱚᱢ ᱨᱟᱹᱜᱤᱭᱟᱜ ᱛᱟᱢᱟ᱾ ᱡᱟᱦᱟᱸ ᱠᱟᱱᱟ, ᱟᱢ ᱫᱚ ᱚᱱᱟ ᱞᱟᱹᱭ ᱥᱚᱡᱷᱮ ᱢᱮ᱾ ᱥᱩᱨ ᱠᱟᱛᱮ ᱡᱩᱫᱤᱧ ᱩᱫᱩᱜ ᱟᱯᱮᱭᱟ, ᱱᱚᱰᱮ ᱫᱚ ᱤᱭᱟᱹ, ᱢᱟᱱᱮ, ᱠᱮᱛᱨᱟ ᱪᱤ ᱜᱮᱭᱟ ᱱᱚᱣᱟᱴᱟᱜ ᱫᱚ᱾ ᱟᱪᱪᱷᱟ, ᱥᱨᱮᱠ᱾ ᱱᱤ ᱯᱩ ᱦᱟ ᱦᱤ ᱦᱟ ᱥᱤ ᱥᱩ ᱱᱮ ᱫᱩ ᱪᱤ ᱠᱤ ᱢᱟ ᱛᱩ ᱵᱮᱱᱩ᱾ ᱪᱮᱫ ᱮᱢ ᱵᱩᱡᱷᱟᱹᱣ, ᱢᱟ ᱵᱩᱡᱷᱟᱹᱣ᱾ ᱦᱳᱭ ᱛᱚ, ᱟᱹᱰᱤ ᱯᱷᱟᱱᱤ ᱦᱚᱲ ᱠᱟᱱᱟᱢ ᱫᱟᱫᱟ᱾ ᱵᱟᱝ, ᱮᱠᱫᱚᱢ ᱟᱹᱰᱤ ᱵᱟᱥᱛᱚᱵ ᱠᱟᱛᱷᱟ ᱜᱮᱢ ᱥᱟᱵ ᱨᱟᱠᱟᱵ ᱟᱠᱟᱫᱟ᱾ ᱡᱟᱦᱟᱸ ᱧᱮᱧᱟᱢᱚᱜᱼᱟ, ᱚᱱᱟ ᱫᱚ ᱡᱮᱢᱚᱱ ᱠᱤᱪᱷᱩ ᱫᱤᱱ ᱞᱟᱦᱟᱨᱮ ᱢᱤᱫᱴᱟᱝ ᱞᱟᱭᱤᱵᱷ ᱞᱮᱫᱟ᱾ ᱟᱫᱚ ᱢᱤᱫᱴᱟᱝ ᱟᱵᱚᱭᱤᱡ ᱚᱰᱤᱭᱮᱱᱥ ᱜᱮ ᱞᱟᱹᱭ ᱞᱮᱫᱟ, "ᱫᱟᱫᱟ, ᱛᱮᱦᱮᱧ ᱫᱚ ᱴᱩᱠ ᱠᱟᱛᱮᱢ ᱦᱮᱡ ᱟᱠᱟᱱᱟ, ᱢᱟᱱᱮ ᱴᱤᱠᱞᱤ ᱠᱟᱛᱮᱢ ᱦᱮᱡ ᱟᱠᱟᱱᱟ᱾" ᱦᱚᱸᱜᱼᱚᱭ, ᱱᱚᱣᱟ ᱫᱚ ᱴᱤᱠᱞᱤ ᱫᱚ ᱵᱟᱝ ᱠᱟᱱᱟ, ᱪᱮᱫ ᱠᱚ ᱞᱟᱹᱭᱟ ᱠᱚ, ᱥᱚᱥᱨᱚᱡ ᱠᱚᱫᱟ᱾ ᱦᱚᱸᱜᱼᱚᱭ ᱧᱮᱞ ᱛᱟᱵᱚᱱ ᱯᱮ, ᱦᱚᱸᱜᱼᱚᱭ, ᱱᱚᱣᱟ ᱫᱚ ᱴᱤᱠᱞᱤ ᱫᱚ ᱵᱟᱝ ᱠᱟᱱᱟ, ᱥᱚᱥᱨᱚᱡ ᱠᱚᱫᱟ᱾ ᱟᱫᱚᱭ ᱞᱟᱹᱭᱫᱟ, "ᱴᱤᱠ ᱠᱟᱱᱟ?" ᱢᱮᱱᱫᱟᱹᱧ, "ᱵᱟᱝ, ᱤᱧ ᱫᱚ ᱵᱟᱹᱧ ᱴᱤᱠ ᱵᱟᱲᱟᱜᱼᱟ, ᱵᱟᱹᱧ ᱴᱤᱠᱞᱤ ᱵᱟᱲᱟᱜᱼᱟ, ᱱᱚᱣᱟ ᱫᱚ ᱢᱤᱫᱴᱟᱝ ᱡᱚᱱᱢᱚᱜᱚᱛᱚ ᱨᱮᱱᱟᱜ ᱢᱤᱫᱴᱟᱝ, ᱚᱱᱟ ᱫᱚ ᱪᱮᱫᱟᱜ ᱮᱢ ᱞᱟᱡᱟᱜᱼᱟ, ᱦᱮᱸ ᱥᱮ?" ᱟᱹᱰᱤ ᱟᱪᱪᱷᱟ, ᱩᱫᱚᱭ ᱢᱟᱨᱟᱱᱰᱤ, ᱫᱟᱫᱟ, ᱟᱢᱟᱜ ᱪᱮᱱᱮᱞ ᱤᱧ ᱞᱟᱭᱤᱠ ᱠᱮᱫᱟ ᱫᱟᱫᱟ, ᱟᱨ ᱥᱟᱵᱥᱠᱨᱟᱭᱤᱵ ᱦᱚᱸᱧ ᱥᱟᱵᱥᱠᱨᱟᱭᱤᱵ ᱠᱮᱫᱟ ᱫᱟᱫᱟ, ᱟᱨ ᱟᱢ ᱡᱚᱵ ᱜᱮ ᱞᱟᱭᱤᱵᱷ ᱨᱮᱢ ᱦᱤᱡᱩᱜᱼᱟ, ᱛᱚᱠᱷᱚᱱ ᱜᱮ ᱟᱢᱟᱜ ᱥᱟᱶ ᱤᱧ ᱠᱟᱛᱷᱟᱭᱟ ᱫᱟᱫᱟ, ᱤᱧ ᱦᱚᱸ ᱫᱚ᱾ ᱟᱪᱪᱷᱟ, ᱟᱹᱰᱤ ᱵᱮᱥ ᱩᱫᱚᱭ ᱢᱟᱨᱟᱱᱰᱤ, ᱢᱟ ᱛᱚᱵᱮ ᱴᱷᱤᱠ ᱜᱮᱭᱟ ᱫᱟᱫᱟ, ᱡᱚᱦᱟᱨ ᱜᱮ᱾ ᱮᱢᱠᱮ, ᱪᱮᱫ ᱤᱧ ᱞᱟᱹᱭᱟ, ᱮᱢᱠᱮ ᱟᱹᱰᱤ ᱟᱹᱰᱤ ᱥᱟᱨᱦᱟᱣ᱾ ᱟᱨ ᱟᱢ ᱡᱮᱫ ᱜᱷᱟᱹᱲᱤᱢ ᱛᱟᱦᱮᱸ ᱠᱟᱱᱟ, ᱠᱚᱢᱮᱱᱴ ᱞᱮᱫᱟᱢ, ᱟᱹᱰᱤ ᱵᱮᱥᱮᱢ ᱠᱚᱢᱮᱱᱴ ᱟᱠᱟᱫᱟ᱾ ᱟᱹᱰᱤ ᱪᱮᱫ ᱠᱚ ᱞᱟᱹᱭᱟ ᱠᱚ, ᱟᱹᱰᱤ ᱯᱷᱟᱱᱤ ᱠᱚᱢᱮᱱᱴ ᱛᱟᱦᱮᱸ ᱠᱟᱱᱟ, ᱦᱮᱸ ᱥᱮ? ᱴᱩᱰᱩ ᱨᱩᱥᱤᱠᱟ ᱨᱟᱹᱥᱠᱟᱹ ᱢᱚᱦᱚᱞ ᱫᱟᱫᱟ, ᱚᱞᱪᱤᱠᱤ ᱢᱤᱥᱚᱱ ᱫᱚ ᱪᱮᱫ ᱞᱮᱠᱟ ᱯᱮ ᱢᱟᱱᱟᱣ ᱠᱮᱫᱟ? ᱚᱞᱪᱤᱠᱤ ᱢᱤᱥᱚᱱ ᱫᱚ ᱟᱹᱰᱤ ᱵᱮᱥ ᱥᱟᱞᱟᱜ ᱞᱮ ᱢᱟᱱᱟᱣ ᱠᱮᱫᱟᱞᱮ᱾ ᱛᱚ ᱠᱟᱛᱷᱟ ᱦᱩᱭᱩᱜ ᱠᱟᱱᱟ, ᱤᱧ ᱫᱚ ᱠᱮᱯᱪᱟᱨ ᱵᱟᱹᱧ ᱨᱟᱠᱟᱵ ᱫᱟᱲᱮᱭᱟᱜ ᱛᱟᱵᱚᱱᱟ, ᱚᱸᱰᱮᱱᱟᱜ ᱡᱚᱛᱚ ᱜᱩᱞᱳ ᱢᱟᱱᱟᱣ ᱛᱟᱦᱮᱸ ᱠᱟᱱᱟ, ᱟᱫᱚ ᱵᱟᱹᱧ ᱨᱟᱠᱟᱵ ᱫᱟᱲᱮᱭᱟᱫᱟ᱾ ᱚᱱᱟᱜᱮ ᱤᱱᱟᱹ ᱥᱚᱢᱚᱭ ᱨᱮᱫᱚ ᱤᱭᱟᱹ ᱛᱟᱦᱮᱸ ᱠᱟᱱ ᱛᱤᱧ ᱛᱟᱦᱮᱸᱫ, ᱪᱮᱫ ᱠᱚ ᱞᱟᱹᱭᱟ ᱠᱚ, ᱵᱮᱴᱟᱨᱤ, ᱱᱚᱣᱟ ᱯᱷᱳᱱ ᱫᱚ ᱠᱟᱹᱴᱤᱡ ᱢᱟᱡᱷᱮ ᱢᱟᱡᱷᱮ ᱟᱹᱰᱤ ᱚᱥᱩᱵᱤᱫᱷᱟ, ᱚᱱᱟ ᱦᱚᱛᱮᱡ ᱛᱮ ᱵᱟᱹᱧ ᱨᱟᱠᱟᱵ ᱫᱟᱲᱮᱭᱟᱫᱟ᱾ ᱵᱟᱝᱠᱷᱟᱱ ᱫᱚ ᱯᱨᱟᱭ ᱚᱱᱟ ᱠᱚᱨᱮᱱᱟᱜ ᱤᱭᱟᱹ ᱠᱚᱫᱚ ᱦᱟᱸᱜ ᱤᱧ, ᱟᱵᱚ ᱥᱟᱱᱛᱟᱲ ᱨᱮᱱᱟᱜ ᱡᱚᱛᱚ ᱜᱩᱞᱳ ᱤᱭᱟᱹ ᱠᱚ ᱛᱟᱦᱮᱱᱟ, ᱚᱱᱟ ᱠᱚᱫᱚ ᱡᱚᱛᱚ ᱜᱤᱧ ᱠᱮᱯᱪᱟᱨ ᱠᱟᱛᱮ ᱤᱧ ᱫᱚᱦᱚᱭ ᱜᱮᱭᱟ᱾ ᱵᱤᱫᱩ ᱪᱟᱸᱫᱟᱱ ᱠᱷᱚᱱᱟᱜ, ᱛᱟᱨᱯᱚᱨ ᱡᱚᱛᱚ ᱜᱩᱞᱳ ᱟᱵᱚᱱᱟᱜ ᱢᱟᱱᱟᱣ ᱵᱟᱛᱟᱣ ᱞᱮᱠᱟᱱᱟᱜ ᱠᱚ ᱢᱮᱱᱟᱜᱼᱟ, ᱵᱷᱤᱰᱤᱭᱳ ᱠᱚᱦᱚᱧ ᱰᱟᱞᱟᱣ ᱠᱟᱫᱟ ᱟᱹᱰᱤ ᱜᱟᱱ ᱜᱮ᱾ ᱫᱟᱫᱟ, ᱟᱨ ᱦᱤᱞᱤ ᱛᱟᱠᱚ ᱫᱚ ᱚᱠᱟᱭᱮᱱᱟ ᱠᱚ ᱫᱟᱫᱟ? ᱟᱪᱪᱷᱟ, ᱩᱱᱠᱩ ᱫᱚ ᱚᱲᱟᱜ ᱨᱮ ᱢᱮᱱᱟᱜ ᱠᱚᱣᱟ᱾ ᱤᱧ ᱢᱟ ᱱᱚᱛᱮ ᱞᱟᱭᱤᱵᱷ ᱞᱟᱭᱤᱵᱷ ᱛᱮ ᱱᱚᱜᱼᱚᱭ ᱵᱟᱹᱭᱦᱟᱹᱲ ᱥᱮᱫ ᱤᱧ ᱦᱮᱡ ᱟᱠᱟᱱᱟ, ᱩᱱᱠᱩ ᱢᱟ ᱚᱲᱟᱜ ᱨᱮᱜᱮ ᱢᱮᱱᱟᱜ ᱠᱚᱣᱟ᱾ ᱟᱹᱰᱤ ᱵᱮᱥ᱾ ᱚᱞᱪᱤᱠᱤ ᱫᱚ ᱟᱹᱰᱤ ᱵᱮᱥ, ᱤᱧ ᱦᱚᱸ ᱚᱞᱪᱤᱠᱤ ᱫᱚᱧ ᱵᱟᱲᱟᱭ ᱜᱮᱛᱟ ᱵᱚᱱ ᱜᱮᱭᱟ᱾ ᱟᱞᱮ ᱯᱚᱨᱤᱵᱟᱨ ᱨᱮᱫᱚ ᱢᱮᱠᱥᱤᱢᱟᱢ ᱫᱚ ᱵᱟᱝ, ᱦᱩᱰᱤᱧ ᱡᱟᱦᱟᱸ ᱵᱤᱴᱤ ᱛᱟᱠᱚ ᱢᱮᱱᱟᱜ ᱠᱚᱣᱟ, ᱩᱱᱠᱩ ᱠᱚᱫᱚ ᱡᱷᱚᱛᱚ ᱚᱱᱟ ᱛᱮᱜᱮ ᱠᱚ ᱯᱟᱲᱦᱟᱜ ᱠᱟᱱᱟ ᱠᱚ, ᱡᱷᱚᱛᱚ ᱠᱚᱜᱮ᱾ ᱟᱞᱮ ᱵᱮᱝᱜᱚᱞ ᱨᱮᱦᱚᱸ ᱵᱟᱝᱞᱟ ᱛᱮᱫᱚ ᱵᱟᱝ ᱠᱚ ᱯᱟᱲᱦᱟᱜ ᱠᱟᱱᱟ, ᱟᱞᱮ ᱫᱚ ᱚᱱᱟ ᱛᱮᱜᱮ ᱠᱩᱥᱤᱭᱟᱜᱼᱟ ᱞᱮ, ᱪᱮᱫ ᱤᱧ ᱞᱟᱹᱭᱟ, ᱟᱹᱰᱤ ᱜᱮᱞᱮ, ᱟᱵᱚᱱᱟᱜ ᱡᱟᱱᱟᱢ ᱤᱭᱟᱹ ᱠᱟᱱᱟ ᱥᱮ, ᱦᱮᱸ ᱥᱮ᱾ ᱩᱫᱚᱭ ᱢᱟᱨᱟᱱᱰᱤ ᱫᱟᱫᱟ, ᱟᱨ ᱦᱤᱞᱤ ᱛᱟᱠᱚ ᱫᱚ ᱚᱠᱟ ᱞᱮᱠᱟ? ᱩᱱᱠᱩ ᱫᱚ ᱚᱲᱟᱜ ᱨᱮᱜᱮ ᱢᱮᱱᱟᱜ ᱠᱚᱜᱮᱭᱟ ᱦᱟᱸᱜ, ᱩᱱᱠᱩ ᱫᱚᱠᱚ ᱤᱥᱤᱱ ᱵᱟᱥᱟᱝ ᱫᱟ ᱯᱟᱞᱮ ᱱᱤᱛᱚᱜ ᱥᱚᱢᱚᱭ ᱫᱚ᱾ ᱟᱨ ᱤᱧ ᱢᱟ ᱱᱚᱛᱮ ᱨᱮᱜᱮ ᱢᱮᱱᱟᱧ ᱛᱟᱵᱚᱱᱟ, ᱞᱟᱭᱤᱵᱷ ᱞᱟᱭᱤᱵᱷ ᱛᱤᱧ ᱦᱮᱡ ᱮᱱᱟ᱾ ᱟᱨ ᱯᱩᱨᱟᱹ ᱵᱟᱹᱭᱦᱟᱹᱲ ᱥᱮᱫ ᱨᱮᱜᱮᱧ ᱦᱮᱡ ᱟᱠᱟᱱ ᱛᱟᱵᱚᱱᱟ ᱱᱚᱜᱼᱚᱭ ᱯᱩᱨᱟᱹ᱾ ᱟᱨ ᱚᱱᱟ ᱯᱟᱦᱴᱟ ᱨᱮᱫᱚ ᱪᱮᱫ ᱤᱧ ᱞᱟᱹᱭ ᱟᱵᱚᱱᱟ, ᱚᱱᱮ ᱚᱱᱟ ᱯᱟᱦᱴᱟ ᱨᱮᱫᱚ ᱚᱱᱮ ᱚᱲᱟᱜ ᱠᱚ ᱧᱮᱞᱚᱜ ᱠᱟᱱᱟ ᱯᱩᱸᱲ ᱜᱮ, ᱚᱱᱟ ᱠᱚᱫᱚ ᱦᱟᱸᱜ ᱵᱤᱨ ᱠᱟᱱᱟ ᱚᱱᱟ ᱦᱟᱱᱛᱮ ᱫᱚ᱾ ᱟᱨ ᱱᱚᱛᱮ ᱫᱚ ᱵᱟᱹᱭᱦᱟᱹᱲ ᱪᱟᱞᱟᱣ ᱤᱫᱤ ᱠᱟᱱᱟ, ᱚᱱᱛᱮ ᱨᱤᱢᱤᱞᱮ ᱨᱟᱠᱟᱵ ᱞᱮᱫᱟᱭ, ᱥᱟᱡᱟᱣ ᱞᱮᱫᱟᱭ, ᱟᱹᱰᱤ ᱵᱟᱹᱲᱛᱤ ᱧᱮᱞᱚᱜ ᱠᱟᱱ ᱛᱟᱦᱮᱸᱫ, ᱦᱟᱱᱛᱮ ᱪᱟᱣ ᱤᱫᱤᱭᱮᱱᱟ, ᱵᱷᱟᱜᱮᱭᱮᱱᱟ᱾ ᱵᱟᱝᱠᱷᱟᱱ ᱱᱚᱛᱮ ᱡᱩᱫᱤ ᱦᱮᱡ ᱠᱚᱜᱼᱟ, ᱛᱟᱦᱚᱞᱮ ᱞᱟᱭᱤᱵᱷ ᱠᱚ ᱵᱚᱱᱫᱚ ᱠᱟᱛᱮᱫ ᱜᱮ ᱚᱲᱟᱜ ᱛᱮ ᱧᱤᱨ ᱦᱩᱭ ᱠᱚᱜᱼᱟ᱾ ᱠᱚᱢᱮᱱᱴ ᱠᱚ ᱵᱚᱱᱫᱚᱭᱮᱱᱟ ᱥᱮ ᱪᱤᱠᱟᱹᱭᱮᱱᱟ? ᱮᱢᱠᱮ ᱟᱹᱰᱤ ᱟᱹᱰᱤ ᱥᱟᱨᱦᱟᱣ, ᱟᱹᱰᱤ ᱡᱚᱥ ᱠᱟᱛᱮᱢ ᱠᱚᱭᱚᱜ ᱞᱮᱫᱟ᱾ ᱟᱨᱦᱚᱸ ᱤᱱᱠᱟᱹ ᱜᱮ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱦᱚᱸ ᱥᱟᱵᱥᱠᱨᱟᱭᱤᱵ ᱠᱟᱛᱟᱵᱚᱱ ᱯᱮ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱛᱟᱵᱚᱱᱟ, ᱱᱤᱦᱟᱹᱛᱤ ᱜᱮ ᱠᱚᱢᱮᱱᱴ ᱠᱟᱛᱮ ᱠᱚᱢᱮᱱᱴ ᱛᱟᱵᱚᱱ ᱯᱮ, ᱪᱮᱫ ᱞᱮᱠᱟ ᱯᱮ ᱵᱩᱡᱷᱟᱹᱣᱟ, ᱵᱷᱤᱰᱤᱭᱳ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱛᱟᱵᱚᱱᱟ᱾ ᱫᱟᱫᱟ ᱦᱤᱞᱤ ᱨᱮᱱ ᱵᱚᱠᱚᱛ ᱠᱩᱲᱤ ᱛᱟᱠᱚ ᱢᱮᱱᱟᱜ ᱠᱚᱣᱟ ᱠᱷᱟᱱ ᱫᱚ ᱤᱧ ᱠᱷᱟᱹᱛᱤᱨ ᱨᱟᱭᱵᱟᱨ ᱤᱧ ᱢᱮ ᱫᱟᱫᱟ, ᱟᱞᱮ ᱥᱮᱫ ᱤᱧ ᱟᱹᱜᱩ ᱠᱚᱣᱟ᱾ ᱟᱹᱰᱤ ᱵᱮᱥ᱾ ᱟᱪᱪᱷᱟ, ᱟᱪᱪᱷᱟ, ᱚᱱᱟ ᱫᱚ ᱦᱟᱸᱜ ᱡᱮ ᱦᱤᱞᱳᱜ ᱦᱤᱞᱤᱧ ᱟᱹᱜᱩᱭ ᱛᱟᱵᱚᱱᱟ, ᱩᱱ ᱦᱤᱞᱳᱜ ᱜᱮ ᱦᱟᱸᱜ ᱩᱱᱤ ᱥᱚᱸᱜᱮ ᱛᱮᱜᱮ ᱨᱚᱯᱚᱲ ᱢᱮ ᱦᱟᱸᱜ, ᱟᱨ ᱞᱟᱭᱤᱵᱷ ᱨᱮ ᱢᱤᱫ ᱫᱤᱱᱤᱧ ᱟᱹᱜᱩᱭ ᱛᱟᱵᱚᱱᱟ᱾ ᱟᱨ ᱤᱧ ᱛᱚ ᱟᱡ ᱡᱟᱦᱟᱸ ᱵᱟᱭ ᱫᱟᱲᱮᱭᱟᱜᱼᱟ, ᱤᱧ ᱛᱚ ᱢᱮᱱᱟᱧ ᱜᱮᱭᱟ ᱦᱟᱸᱜ, ᱛᱟᱦᱚᱞᱮ ᱵᱟᱹᱠᱤ ᱠᱟᱹᱢᱤ ᱫᱚ ᱦᱟᱸᱜ ᱤᱧ ᱪᱮᱫ ᱠᱚ ᱞᱟᱹᱭᱟ ᱠᱚ᱾ ᱟᱡ ᱯᱳᱭᱞᱳ ᱦᱟᱸᱜ ᱰᱟᱞᱟᱣᱟᱭ ᱦᱩᱭᱩᱜᱼᱟ, ᱟᱡ ᱡᱩᱫᱤ ᱵᱟᱭ ᱨᱮᱵᱚᱱ ᱠᱷᱟᱱ, ᱵᱟᱝᱠᱷᱟᱱ ᱫᱚᱵᱚᱱ ᱠᱩᱢᱵᱽᱲᱩ ᱠᱚᱣᱟ, ᱪᱤᱠᱟᱹ ᱠᱟᱱᱟ ᱥᱮ? ᱮᱨᱮᱞ ᱠᱩᱲᱤ ᱵᱚᱞᱮ ᱠᱟᱛᱷᱟ ᱠᱟᱱᱟ ᱥᱮ᱾ ᱴᱷᱤᱠ ᱜᱮᱭᱟ ᱫᱟᱫᱟ, ᱟᱪᱪᱷᱟ, ᱟᱹᱰᱤ ᱵᱮᱥ᱾ ᱡᱩᱫᱤ ᱵᱟᱭ ᱨᱮᱵᱮᱱ ᱠᱷᱟᱱ ᱡᱮ ᱵᱟᱞᱮ ᱮᱢ ᱠᱚᱣᱟ, ᱛᱟᱦᱚᱞᱮ ᱠᱩᱢᱵᱽᱲᱩ ᱠᱚᱣᱟ ᱵᱚᱱ᱾ ᱪᱮᱫ ᱞᱮᱠᱟ ᱨᱮ ᱵᱟᱯᱮ ᱮᱢ ᱠᱚᱣᱟ? ᱟᱞᱮ ᱠᱤ ᱠᱚᱲᱟ ᱠᱤᱞᱮ ᱠᱷᱟᱨᱟᱯᱟ? ᱱᱚᱝᱠᱟ ᱵᱚᱱ ᱞᱟᱹᱭ ᱟᱠᱚᱣᱟ᱾ ᱢᱤᱫ ᱫᱤᱱᱤᱧ ᱟᱹᱜᱩᱭ ᱛᱟᱵᱚᱱᱟ ᱦᱟᱸᱜ, ᱟᱹᱰᱤ ᱞᱚᱜᱚᱱ ᱫᱷᱟᱨᱟ ᱜᱮ᱾ ᱦᱳᱭ ᱫᱟᱫᱟ, ᱦᱳᱭ᱾ ᱟᱨ ᱡᱩᱫᱤ ᱵᱟᱝ ᱮ ᱨᱮᱵᱮᱱ ᱠᱷᱟᱱ ᱫᱚ ᱵᱟᱹᱠᱤ ᱠᱟᱹᱢᱤ ᱨᱮᱫᱚ ᱦᱟᱸᱜ ᱤᱧ ᱢᱮᱱᱟᱧ ᱛᱟᱵᱚᱱᱟ, ᱮᱴᱠᱮᱴᱚᱬᱮ ᱫᱚ ᱵᱟᱝ ᱠᱟᱱᱟ᱾ ᱢᱮᱱᱟᱜ ᱠᱚᱜᱮᱭᱟ, ᱢᱮᱱᱟᱜ ᱠᱚᱜᱮᱭᱟ, ᱟᱭᱢᱟ ᱜᱮ ᱢᱮᱱᱟᱜ ᱠᱚᱣᱟ ᱦᱟᱸᱜ᱾ ᱟᱨ ᱟᱠᱚ ᱱᱤᱡᱮᱨ ᱨᱮᱱ ᱫᱚ ᱦᱟᱸᱜ, ᱟᱡ ᱱᱤᱡᱮᱨ ᱨᱮᱱ ᱠᱚᱫᱚ ᱦᱟᱸᱜ ᱵᱟᱹᱱᱩᱜ ᱠᱚᱣᱟ᱾ ᱚᱱᱠᱟ ᱪᱮᱫ ᱠᱚ ᱞᱟᱹᱭᱟ ᱠᱚ, ᱠᱟᱠᱟ, ᱚᱱᱠᱟ ᱠᱟᱠᱟ ᱠᱷᱩᱲᱟᱹ, ᱚᱱᱠᱟ ᱟᱛᱳ ᱴᱚᱞᱟ ᱠᱚᱨᱮᱱ ᱢᱮᱱᱟᱜ ᱠᱚᱣᱟ᱾ ᱟᱠᱚ ᱱᱤᱡᱮᱨ ᱫᱚ ᱵᱟᱝ ᱠᱚ ᱛᱟᱦᱮᱸ ᱠᱟᱱᱟ᱾ ᱦᱤᱞᱤ ᱟᱨ ᱵᱚᱠᱚᱛ ᱠᱩᱲᱤ ᱛᱟᱦᱮᱸ ᱠᱟᱱᱟᱭ, ᱦᱟᱹᱱᱤ ᱦᱚᱸ ᱜᱚᱝ ᱠᱟᱫᱮᱭᱟ ᱠᱚ᱾ ᱟᱨ ᱵᱟᱹᱠᱤ ᱫᱚ ᱦᱟᱸᱜ ᱢᱮᱱᱟᱜ ᱠᱚᱣᱟ, ᱟᱛᱳ ᱠᱚᱨᱮᱱ ᱫᱚ ᱟᱹᱰᱤ ᱜᱟᱱ ᱜᱮ ᱢᱮᱱᱟᱜ ᱠᱚᱜᱮᱭᱟ᱾ ᱟᱨ ᱵᱟᱠᱚ ᱨᱮᱵᱮᱱᱟ, ᱪᱮᱫᱟᱜ ᱵᱟᱠᱚ ᱨᱮᱵᱮᱱᱟ? ᱟᱵᱚ ᱵᱚᱱ ᱦᱟᱸᱜ, ᱪᱮᱫ ᱠᱚ ᱞᱟᱹᱭᱟ ᱠᱚ, ᱤᱭᱟᱹ ᱠᱚᱣᱟ ᱵᱚᱱ, ᱠᱩᱢᱵᱽᱲᱩ ᱠᱚᱣᱟ ᱵᱚᱱ᱾ ᱟᱨ ᱱᱚᱛᱮᱱᱟᱜ ᱠᱟᱹᱴᱤᱡ ᱫᱨᱤᱥᱥᱚ ᱠᱚᱧ ᱩᱫᱩᱜ ᱟᱵᱚᱱ ᱜᱮ᱾ ᱦᱚᱸᱜᱼᱚ ᱱᱚᱝᱠᱟ ᱟᱞᱮ ᱫᱤᱥᱚᱢ ᱨᱮᱱᱟᱜ ᱵᱟᱹᱭᱦᱟᱹᱲ ᱠᱚᱫᱚ᱾ ᱱᱤᱛᱚᱜ ᱢᱟ ᱧᱩᱛᱟᱹᱛ ᱚᱭᱮᱫᱟᱨ ᱠᱷᱟᱨᱟᱯ ᱜᱮᱛᱮ ᱵᱮᱥ ᱵᱟᱭ ᱧᱮᱞᱚᱜ ᱠᱟᱱᱟᱭ᱾ ᱯᱩᱨᱟᱹ ᱵᱟᱹᱭᱦᱟᱹᱲ ᱥᱮᱫ ᱨᱤᱧ ᱦᱮᱡ ᱟᱠᱟᱱ ᱛᱟᱵᱚᱱᱟ᱾ ᱦᱚᱸᱜᱼᱚ ᱱᱚᱝᱠᱟ᱾ ᱦᱟᱱᱛᱮ ᱨᱤᱢᱤᱞ ᱠᱚ ᱪᱟᱞᱟᱣ ᱤᱫᱤᱭᱮᱱᱟ, ᱦᱟᱱᱮ ᱦᱟᱱᱛᱮ ᱪᱟᱞᱟᱣ ᱤᱫᱤᱭᱮᱱᱟ᱾ ᱟᱨ ᱛᱮᱦᱮᱧ ᱢᱟ ᱚᱱᱟ 2ᱴᱟ ᱥᱮᱫ ᱠᱷᱚᱱᱟᱜ ᱜᱮ ᱟᱹᱰᱤ ᱵᱟᱹᱲᱛᱤ ᱱᱚᱝᱠᱟ ᱨᱤᱢᱤᱞ ᱠᱟᱫᱟᱭ, ᱠᱟᱹᱴᱤᱡ ᱠᱟᱹᱴᱤᱡ ᱫᱟᱜ ᱦᱤᱡᱩᱜ ᱠᱟᱱᱟ᱾ ᱚᱱᱠᱟ ᱞᱮᱠᱟᱱᱟᱜ ᱫᱟᱜ ᱫᱚ ᱵᱟᱝ ᱦᱤᱡᱩᱜ ᱠᱟᱱᱟ, ᱚᱱᱮ ᱠᱩᱲᱦᱟᱹ ᱫᱟᱜ ᱡᱟᱦᱟᱸ ᱠᱚ ᱢᱮᱛᱟᱜᱼᱟ, ᱠᱩᱲᱦᱟᱹ ᱮᱠᱫᱚᱢ ᱯᱟᱛᱞᱟ ᱧᱚᱜ, ᱚᱱᱮ ᱚᱱᱠᱟ᱾ ᱫᱟᱫᱟ, ᱵᱟᱹᱦᱩ ᱟᱨ ᱵᱤᱴᱤ ᱛᱟᱠᱚ ᱫᱚ ᱛᱤᱱᱟᱹᱜ, ᱚᱠᱟ ᱠᱚᱨᱮ ᱠᱚ ᱯᱚᱛᱚᱵ ᱫᱚᱠᱟᱱ ᱢᱮᱱᱟᱜᱼᱟ, ᱡᱮᱢᱚᱱ 1 ᱠᱷᱚᱱ 3 ᱫᱷᱟᱹᱵᱤᱡ? ᱡᱩᱫᱤ ᱢᱟᱨᱟᱝ ᱫᱚᱠᱟᱱ ᱠᱚ ᱛᱟᱦᱮᱱ ᱠᱷᱟᱱ ᱮᱠᱷᱟᱱ ᱞᱟᱹᱭ ᱵᱤᱱ᱾ ᱟᱪᱪᱷᱟ, ᱴᱩᱰᱩ ᱨᱩᱥᱤᱠᱟ ᱨᱟᱹᱥᱠᱟᱹ ᱢᱚᱦᱚᱞ, ᱫᱟᱫᱟ, ᱟᱯᱮ ᱥᱮᱫ ᱨᱮᱫᱚ ᱚᱠᱟ ᱠᱚᱨᱮ ᱯᱚᱛᱚᱵ ᱫᱚᱠᱟᱱ ᱢᱮᱱᱟᱜᱼᱟ, ᱡᱮᱢᱚᱱ 1 ᱠᱷᱚᱱᱟᱜ 3 ᱫᱷᱟᱹᱵᱤᱡ? ᱡᱩᱫᱤ ᱢᱟᱨᱟᱝ ᱫᱚᱠᱟᱱ ᱠᱚ ᱛᱟᱦᱮᱱ ᱮᱠᱷᱟᱱ ᱞᱟᱹᱭ ᱵᱤᱱ᱾ ᱟᱞᱮ ᱥᱮᱫ ᱢᱟ ᱚᱱᱟ ᱡᱷᱟᱲᱜᱨᱟᱢ ᱠᱷᱚᱱᱟᱜ ᱜᱮᱞᱮ ᱨᱟᱠᱟᱵ ᱟᱹᱜᱩᱭᱟᱞᱮ ᱚᱱᱠᱟᱱ ᱤᱭᱟᱹ ᱠᱚᱫᱚ, ᱯᱚᱛᱚᱵ ᱠᱚᱫᱚ ᱚᱱᱟ ᱡᱷᱟᱲᱜᱨᱟᱢ ᱠᱷᱚᱱᱟᱜ ᱜᱮᱞᱮ ᱟᱹᱜᱩᱭᱟ, ᱚᱸᱰᱮ ᱠᱷᱚᱱᱟᱜ ᱜᱮ᱾ ᱵᱟᱹᱦᱤ ᱠᱷᱩᱵ ᱠᱟ ᱫᱮᱠᱷᱟᱣ, ᱰᱟᱹᱦᱤ, ᱵᱟᱹᱦᱤ ᱠᱷᱩᱫ ᱠᱟ ᱫᱮᱠᱷᱟᱣ᱾ बाही का मतलब मेरे समझ में नहीं आ रहा है। DYRX᱾ ᱟᱞᱮ ᱢᱟ ᱯᱚᱛᱚᱵ ᱫᱚᱠᱟᱱ ᱢᱟ ᱱᱚᱣᱟ ᱥᱩᱨ ᱠᱚᱨᱮ ᱢᱟ ᱵᱟᱹᱱᱩᱜᱼᱟ, ᱚᱱᱟ ᱤᱭᱟᱹ ᱠᱷᱚᱱᱟᱜ ᱜᱮᱞᱮ ᱟᱹᱜᱩᱭᱟᱞᱮ, ᱡᱷᱟᱲᱜᱨᱟᱢ᱾ ᱚᱸᱰᱮ ᱠᱷᱚᱱᱟᱜ ᱜᱮ ᱦᱟᱸᱜ ᱞᱟᱹᱠᱛᱤᱭᱟᱱ ᱯᱚᱛᱚᱵ ᱠᱚᱫᱚᱞᱮ ᱟᱹᱜᱩᱭᱟᱞᱮ᱾ ᱟᱨ ᱱᱚᱣᱟ ᱠᱚᱨᱮ ᱢᱟ ᱢᱮᱫᱽᱱᱤᱯᱩᱨ ᱨᱮᱦᱚᱸ ᱚᱱᱠᱟᱱᱟᱜ ᱠᱚᱫᱚ ᱦᱟᱸᱜ, ᱟᱞᱮ ᱡᱟᱦᱟᱸ ᱰᱤᱥᱴᱤᱠ ᱠᱟᱱᱟ ᱢᱮᱫᱽᱱᱤᱯᱩᱨ, ᱚᱸᱰᱮ ᱢᱟ ᱠᱷᱩᱫᱳ ᱵᱟᱦᱤ ᱡᱷᱩᱢᱩ ᱠᱟᱨᱳ, ᱠᱷᱩᱫᱳ ᱵᱟᱦᱤ ᱢᱩᱯ, ᱡᱮᱢᱩᱯ ᱠᱟᱨᱳ᱾ क्या बोल रहा है, मेरे को समझ में नहीं आ रहा है। ᱟᱞᱮ ᱢᱟ ᱚᱱᱠᱟᱱ ᱯᱚᱛᱚᱵ ᱫᱚᱠᱟᱱ ᱫᱚ ᱚᱸᱰᱮ ᱠᱷᱚᱱᱟᱜ ᱜᱮᱞᱮ ᱨᱟᱠᱟᱵ ᱟᱹᱜᱩᱭᱟ᱾ ᱟᱨ ᱱᱚᱣᱟ ᱟᱥᱮ ᱯᱟᱥᱮ ᱢᱟ ᱱᱤᱛᱚᱜ ᱢᱟ ᱥᱠᱩᱞ ᱠᱷᱚᱱᱟᱜ ᱜᱮᱠᱚ ᱧᱟᱢ ᱫᱟᱠᱚ᱾ ᱚᱱᱠᱟ ᱞᱮᱠᱟᱱᱟᱜ ᱫᱚ ᱵᱟᱭ ᱤᱭᱟᱹᱜ ᱠᱟᱱᱟᱭ᱾ ᱯᱚᱛᱚᱵ ᱫᱚᱠᱟᱱ ᱠᱚᱢᱟ ᱚᱸᱰᱮ ᱠᱷᱚᱱᱟᱜ ᱜᱮᱞᱮ ᱨᱟᱠᱟᱵ ᱟᱹᱜᱩᱭᱟ, ᱚᱱᱟ ᱡᱷᱟᱲᱜᱨᱟᱢ ᱠᱷᱚᱱᱟᱜ ᱜᱮ᱾ ᱟᱨ ᱵᱟᱹᱠᱤ ᱠᱚᱫᱚ ᱱᱚᱣᱟ ᱠᱚᱨᱮ ᱱᱩᱠᱩ ᱡᱟᱦᱟᱸ ᱦᱩᱰᱤᱧ ᱜᱤᱫᱽᱨᱟᱹ ᱠᱚ ᱞᱟᱹᱜᱤᱫ ᱛᱮᱫᱚ ᱱᱩᱠᱩ ᱥᱠᱩᱞ ᱛᱚᱨᱚᱯ ᱠᱷᱚᱱᱟᱜ ᱜᱮᱠᱚ ᱮᱢᱟ ᱠᱚ ᱠᱟᱱᱟ ᱠᱚ, ᱚᱱᱟ ᱛᱮᱜᱮ ᱪᱟᱞᱟᱜ ᱠᱟᱱᱟ᱾ ᱟᱨ ᱚᱱᱠᱟᱱᱟᱜ ᱠᱤᱪᱷᱩ ᱞᱟᱹᱠᱛᱤᱭᱟᱱ ᱞᱮᱠᱟᱱᱟᱜ ᱠᱚᱫᱚ ᱦᱟᱸᱜ ᱦᱟᱸᱰᱮ ᱠᱷᱚᱱᱟᱜ ᱜᱮᱞᱮ ᱟᱹᱜᱩ ᱵᱟᱲᱟᱭᱟ᱾ ᱵᱤᱦᱟᱨ᱾ ᱟᱪᱪᱷᱟ, DYRX Bihar. हम वेस्ट बंगाल से। और कैसा हो, कैसे हो? DY। RX, बताइए हालचाल क्या है, क्या कर रहा है अभी? ᱪᱮᱫ ᱠᱚᱪᱚᱭ ᱠᱚᱢᱮᱱᱴ ᱞᱮᱫᱟ, ᱠᱩᱫᱩ ᱵᱷᱟᱹᱡᱤ ᱵᱟᱹᱦᱤ ᱥᱮ ᱪᱮᱫ? अच्छा हुआ, अच्छा हुआ है। और मौसम कैसा है? हमारा इधर तो मौसम खूब ही, क्या बोलता है, खूब खराब है। ᱴᱩᱰᱩ ᱨᱩᱥᱤᱠᱟ ᱨᱟᱹᱥᱠᱟᱹ ᱢᱚᱦᱚᱞ, ᱡᱷᱟᱲᱜᱨᱟᱢ ᱠᱷᱚᱱ ᱫᱚᱞᱮ ᱟᱹᱜᱩ ᱞᱮᱫᱟ, ᱢᱮᱱᱠᱷᱟᱱ ᱡᱚᱛᱚ ᱵᱟᱝ ᱧᱟᱢ ᱞᱮᱱᱟ ᱛᱷᱨᱤ ᱯᱚᱛᱚᱵ ᱠᱚᱫᱚ᱾ ᱟᱪᱪᱷᱟ, ᱚᱸᱰᱮ ᱠᱷᱚᱱᱟᱜ ᱜᱮ ᱟᱞᱮ ᱠᱚᱦᱚᱸ ᱞᱮ ᱟᱹᱜᱩᱭ ᱜᱮᱭᱟ᱾ ᱟᱫᱚ ᱩᱱᱠᱩ ᱚᱰᱟᱨ ᱟᱠᱚ ᱠᱷᱟᱱ ᱠᱤᱪᱷᱩ ᱠᱤᱪᱷᱩ ᱫᱚᱠᱚ ᱮᱨᱮᱧᱡᱽᱢᱮᱱᱴ ᱠᱟᱛᱮ ᱠᱚ, ᱢᱮᱱᱮᱡᱽ ᱠᱟᱛᱮ ᱠᱚ ᱟᱹᱜᱩᱭ ᱜᱮᱭᱟ ᱠᱚ, ᱟᱨ ᱠᱤᱪᱷᱩ ᱫᱚ ᱟᱠᱚ ᱪᱮᱫ ᱞᱮᱠᱟ ᱤᱭᱟᱹ ᱠᱟᱱ ᱛᱟᱠᱚᱣᱟ, ᱤᱧ ᱢᱟ ᱟᱹᱰᱤ ᱫᱤᱱ ᱜᱮ ᱵᱟᱹᱧ ᱪᱟᱞᱟᱣ ᱠᱟᱱᱟ ᱦᱟᱸᱜ᱾ ᱵᱟᱠᱷᱟᱱ ᱵᱟᱹᱠᱤ ᱯᱚᱛᱚᱵ ᱠᱚᱫᱚ ᱚᱸᱰᱮ ᱠᱷᱚᱱᱟᱜ ᱜᱮ ᱟᱹᱜᱩ ᱵᱟᱲᱟ ᱦᱩᱭᱩᱜᱼᱟ᱾ ᱵᱟᱹᱠᱤ ᱢᱟᱱᱮ ᱡᱚᱛᱚ ᱜᱩᱞᱳ ᱞᱟᱹᱠᱛᱤᱭᱟᱱ ᱯᱚᱛᱚᱵ ᱠᱚ ᱧᱩᱨᱦᱟᱹᱜᱼᱟ, ᱚᱱᱟ ᱚᱸᱰᱮ ᱡᱷᱟᱲᱜᱨᱟᱢ ᱠᱷᱚᱱᱟᱜ ᱜᱮ ᱟᱹᱜᱩ ᱦᱩᱭᱩᱜᱼᱟ᱾ ᱚᱸᱰᱮ ᱜᱮᱛᱚ ᱦᱟᱸᱜ ᱟᱞᱮ ᱱᱚᱣᱟ ᱟᱰᱮᱯᱟᱥᱮ ᱨᱮᱫᱚ ᱚᱸᱰᱮ ᱜᱮ ᱦᱟᱸᱜ ᱢᱟᱨᱟᱝ ᱫᱚᱠᱟᱱ ᱞᱮᱠᱟᱛᱮ ᱢᱮᱱᱟᱜᱼᱟ᱾ ᱟᱨ ᱚᱸᱰᱮ ᱜᱮ ᱟᱹᱰᱤ ᱠᱤᱪᱷᱩ ᱜᱮ ᱧᱟᱢ ᱫᱟᱲᱮᱭᱟᱜᱼᱟ᱾ ᱩᱱᱠᱩ ᱜᱮ ᱚᱰᱟᱨ ᱟᱠᱚ ᱠᱷᱟᱱ ᱡᱮ ᱱᱚᱣᱟ ᱚᱠᱟ ᱠᱷᱚᱱᱟᱜ ᱠᱚ ᱢᱮᱱᱮᱡᱽ ᱠᱟᱛᱮᱫ, ᱚᱠᱟ ᱦᱟᱱᱛᱮ ᱱᱟᱛᱮ ᱟᱠᱚᱣᱟᱜ ᱢᱟ ᱟᱹᱰᱤ ᱜᱟᱱ, ᱪᱮᱫ ᱠᱚ ᱞᱟᱹᱭᱟ ᱠᱚ, ᱟᱹᱰᱤ ᱜᱟᱱ ᱢᱤᱫᱴᱟᱝ ᱤᱭᱟᱹ ᱛᱟᱦᱮᱱ ᱛᱟᱠᱚᱣᱟ, ᱞᱤᱝᱠ ᱛᱟᱦᱮᱱ ᱛᱟᱠᱚᱣᱟ, ᱚᱸᱰᱮ ᱠᱷᱚᱱ ᱦᱟᱸᱰᱮ, ᱦᱟᱸᱰᱮ ᱠᱷᱚᱱ ᱦᱟᱸᱰᱮ, ᱠᱳᱞᱠᱟᱛᱟ ᱫᱷᱟᱹᱵᱤᱡ ᱦᱟᱱᱛᱮ ᱱᱟᱛᱮ ᱠᱷᱚᱱ᱾ ᱟᱵᱚ ᱢᱟ ᱩᱱᱟᱹᱜ ᱴᱟ ᱥᱚᱢᱚᱭ ᱵᱟᱵᱚ ᱮᱢ ᱫᱟᱲᱮᱭᱟᱜᱼᱟ᱾ ᱟᱠᱚ ᱢᱟ ᱚᱱᱠᱟ ᱠᱟᱛᱮ ᱠᱚ ᱟᱹᱜᱩ ᱠᱮᱭᱟ᱾ ᱚᱸᱰᱮ ᱠᱷᱚᱱᱟᱜ ᱜᱮ ᱟᱞᱮ ᱫᱚᱞᱮ, ᱡᱷᱚᱛᱚ ᱠᱚᱫᱚ ᱵᱟᱭ ᱧᱟᱢ ᱞᱮᱱᱟ ᱵᱟᱝ, ᱫᱚᱞᱮ ᱟᱹᱜᱩ ᱞᱮᱫᱟ, ᱢᱮᱱᱠᱷᱟᱱ ᱡᱷᱚᱛᱚ ᱵᱟᱝ ᱧᱟᱢ ᱞᱮᱱᱟ᱾ ᱟᱪᱪᱷᱟ, ᱛᱷᱨᱤ ᱯᱚᱛᱚᱵ, ᱟᱪᱪᱷᱟ, ᱯᱷᱨᱤ ᱞᱟᱭᱵᱨᱮᱨᱤ ᱨᱮᱱᱟᱜ ᱯᱚᱛᱚᱵ ᱠᱚᱫᱚ ᱵᱟᱝ ᱧᱟᱢ ᱞᱮᱱᱟ᱾ ᱟᱫᱚ ᱱᱚᱣᱟ ᱠᱚᱨᱮ ᱢᱟ ᱚᱱᱠᱟᱱᱟᱜ ᱚᱸᱰᱮ ᱜᱮ, ᱛᱟᱦᱚᱞᱮ ᱚᱸᱰᱮ ᱵᱟᱝ ᱧᱟᱢ ᱞᱮᱱᱟ, ᱛᱚ ᱛᱟᱦᱚᱞᱮ ᱮᱠᱢᱟᱛᱨᱚ ᱡᱩᱫᱤ ᱠᱳᱞᱠᱟᱛᱟ ᱚᱱᱠᱟᱱ ᱫᱚᱠᱟᱱ, ᱤᱧ ᱦᱚᱸ ᱦᱟᱸᱜ ᱵᱟᱹᱧ ᱵᱟᱲᱟᱭᱟ ᱴᱷᱤᱠ ᱚᱱᱟ ᱞᱟᱭᱤᱱ ᱠᱚᱫᱚ᱾ ᱟᱫᱚ ᱩᱱᱠᱩ ᱠᱚ ᱥᱟᱝ ᱜᱮ ᱦᱟᱸᱜ ᱤᱭᱟᱹ ᱦᱩᱭᱩᱜᱼᱟ, ᱨᱚᱯᱚᱲ ᱞᱮᱱᱠᱷᱟᱱ ᱛᱟᱦᱚᱞᱮ ᱚᱠᱟ ᱠᱚᱨᱮ ᱧᱟᱢᱚᱜᱼᱟ ᱩᱱᱠᱩ ᱜᱮ ᱦᱟᱸᱜ ᱠᱚ ᱞᱟᱹᱭ ᱫᱟᱲᱮᱭᱟᱜᱼᱟ᱾ ᱟᱯᱮ ᱩᱲᱤᱥᱥᱟ ᱨᱮᱢᱟ ᱧᱟᱢ ᱨᱮᱭᱟᱜ ᱠᱟᱛᱷᱟ ᱠᱟᱱᱟ, ᱚᱱᱛᱮ ᱦᱚᱸ ᱩᱲᱤᱥᱥᱟ ᱨᱮᱜᱮ, ᱟᱫᱚ ᱵᱟᱝᱠᱷᱟᱱ ᱫᱚ ᱩᱲᱤᱥᱥᱟ, ᱵᱮᱝᱜᱚᱞ, ᱱᱚᱣᱟ ᱨᱮᱜᱮ ᱦᱟᱸᱜ ᱵᱟᱹᱲᱛᱤ ᱪᱤᱠᱤ ᱠᱚᱫᱚ ᱠᱚ ᱯᱟᱲᱦᱟᱜ ᱠᱟᱱᱟ᱾ ᱟᱨ ᱱᱤᱛᱚᱜ ᱢᱟ ᱦᱟᱞᱮ ᱡᱷᱟᱲᱠᱷᱚᱸᱰ ᱫᱤᱥᱚᱢ ᱥᱮᱫ ᱪᱟᱞᱟᱣ ᱜᱚᱫ ᱟᱠᱟᱱᱟ, ᱦᱟᱞᱮ ᱠᱚ ᱤᱭᱟᱹᱭ ᱫᱟᱠᱚ, ᱮᱛᱚᱦᱚᱵ ᱟᱠᱟᱱᱟ᱾ ᱟᱵᱚ ᱱᱚᱣᱟ ᱵᱮᱝᱜᱚᱞ ᱟᱨ ᱩᱲᱤᱥᱥᱟ ᱢᱟ ᱟᱹᱰᱤ ᱞᱟᱦᱟ ᱠᱷᱚᱱᱟᱜ ᱜᱮ᱾ ᱟᱫᱚ ᱚᱱᱛᱮ ᱫᱚ ᱦᱟᱸᱜ ᱟᱨᱦᱚᱸ ᱦᱮᱪᱚᱝ, ᱟᱫᱚ ᱱᱤᱛᱚᱜ ᱢᱟ ᱟᱹᱰᱤ ᱨᱚᱠᱚᱢ ᱤᱭᱟᱹ ᱦᱮᱡ ᱟᱠᱟᱱᱟ, ᱦᱚᱭᱛᱳ ᱧᱟᱢ ᱦᱚᱸ ᱫᱟᱲᱮᱭᱟᱜᱼᱟ, ᱵᱟᱝ ᱨᱮᱭᱟᱜ ᱫᱚ ᱵᱟᱝ ᱠᱟᱱᱟ᱾ ᱟᱫᱚ ᱩᱱᱠᱩ ᱦᱚᱲ ᱠᱚ ᱥᱟᱶ ᱡᱳᱜᱟᱡᱳᱜᱽ ᱦᱩᱭᱩᱜᱼᱟ, ᱛᱟᱦᱚᱞᱮ ᱤᱭᱟᱹ᱾ ᱠᱷᱩᱫ ᱠᱟ ᱫᱮᱠᱷᱟᱣ, ᱠᱷᱩᱫ ᱠᱟ ᱫᱮᱠᱷᱟᱣ, ᱪᱮᱫ ᱭᱟᱭ ᱞᱟᱹᱭᱫᱟ ᱤᱧ ᱫᱚ ᱵᱟᱹᱧ ᱵᱩᱡᱷᱟᱹᱣ ᱫᱟᱲᱮᱭᱟᱛᱟᱭ ᱠᱟᱱᱟ᱾ ᱱᱩᱭ ᱫᱚ ᱠᱷᱩᱫ ᱠᱟ ᱫᱮᱠᱷᱟᱣ ᱪᱮᱫ ᱫᱚᱢ ᱫᱮᱠᱷᱟᱣ? खुद का देखा। ᱞᱟᱸᱫᱟ ᱦᱚᱸ ᱥᱟᱱᱟ ᱢᱮ, ᱵᱷᱟᱵᱽᱱᱟ ᱦᱚᱸ ᱡᱚᱴᱟᱣ ᱢᱮᱭᱟ᱾ ᱠᱤᱪᱷᱩ ᱠᱤᱪᱷᱩ ᱠᱚ ᱦᱤᱡᱩᱜᱼᱟ, ᱠᱷᱩᱫ ᱠᱟ ᱫᱮᱠᱷᱟᱣ, ᱪᱮᱫ ᱮᱢ ᱫᱮᱠᱷᱟᱣᱟᱭᱟ? ये देख लो मेरा क्या। ᱟᱥᱚᱞᱮ ᱠᱤᱪᱷᱩ ᱦᱚᱲᱟᱜ ᱢᱟᱱᱮ, ᱡᱚᱠᱷᱚᱱ ᱟᱭᱳ ᱦᱚᱲ ᱠᱚ ᱞᱟᱭᱤᱵᱷ ᱠᱚᱨᱮ ᱠᱚ ᱛᱟᱦᱮᱱᱟ ᱥᱮ, ᱩᱱᱠᱩ ᱚᱱᱟ ᱠᱚᱢᱮᱱᱴ ᱜᱮ ᱢᱤᱫᱴᱟᱝ ᱩᱥᱟᱹᱨᱟ ᱫᱷᱟᱨᱟ ᱛᱟᱦᱮᱱ ᱛᱟᱠᱚᱣᱟ ᱛᱚ᱾ ᱟᱫᱚ ᱠᱚᱲᱟ ᱦᱚᱯᱚᱱ, ᱵᱟᱵᱟ ᱦᱚᱲ ᱠᱚ ᱞᱟᱭᱤᱵᱷ ᱨᱮᱦᱚᱸᱢ ᱛᱟᱦᱮᱸ ᱞᱮᱱ, ᱚᱱᱟ ᱜᱮᱠᱚ ᱢᱮᱱᱟ, "ᱫᱟᱫᱟ, ᱚᱲᱟᱜ ᱠᱷᱚᱱ ᱫᱚ ᱛᱤᱱᱟᱹᱜ ᱥᱟᱺᱜᱤᱧ ᱮᱢ ᱪᱟᱞᱟᱣ ᱟᱠᱟᱱᱟ?" ᱱᱚᱜᱼᱚᱭ ᱞᱟᱴᱟ ᱠᱚ ᱧᱮᱞᱚᱜ ᱠᱟᱱᱟ, ᱚᱱᱟ ᱞᱟᱴᱟ ᱦᱟᱱᱛᱮ ᱧᱚᱜ ᱨᱮᱜᱮ, ᱵᱟᱹᱲᱛᱤ ᱥᱟᱺᱜᱤᱧ ᱫᱚ ᱵᱟᱭ ᱦᱩᱭᱩᱜᱼᱟ, ᱥᱩᱨ ᱜᱮᱭᱟ᱾ ᱵᱟᱹᱲᱛᱤ ᱫᱚ ᱵᱟᱝ ᱥᱟᱺᱜᱤᱧᱟ, ᱥᱩᱨ ᱜᱮᱭᱟ᱾ ᱵᱟᱦᱤ ᱠᱤᱛᱱᱟ ᱠᱟᱛᱷᱟ ᱛᱩᱢᱦᱟᱨᱟ? ᱢᱟ ᱫᱚ ᱪᱮᱫ? ᱵᱟᱦᱤ ᱠᱤᱛᱱᱟ ᱠᱟᱛᱷᱟ ᱛᱩᱢᱦᱟᱨᱟ, ᱠᱟᱛᱷᱟ ᱛᱩᱢᱦᱟᱨᱟ᱾ ᱤᱧ ᱫᱚ ᱚᱠᱟ ᱦᱚᱸ ᱵᱟᱹᱧ ᱵᱩᱡᱷᱟᱹᱣ ᱫᱟᱲᱮᱭᱟᱛᱟᱭ ᱠᱟᱱᱟ᱾ ᱟᱪᱪᱷᱟ, ᱡᱟᱭᱦᱳᱠ, ᱠᱚᱢᱮᱱᱴ ᱫᱟ᱾ ᱵᱟᱹᱲᱛᱤ ᱫᱚ ᱵᱟᱝ ᱥᱟᱺᱜᱤᱧᱟ, ᱥᱩᱨ ᱜᱮᱭᱟ᱾ ᱪᱮᱫ ᱞᱮᱠᱟ ᱥᱟᱺᱜᱤᱧᱟ? ᱫᱚᱢᱮ ᱫᱚ ᱵᱟᱝ, ᱚᱱᱮ ᱡᱟᱦᱟᱸ ᱴᱷᱮᱱ ᱯᱟᱭᱤᱯ, ᱡᱟᱦᱟᱸ ᱴᱷᱮᱱ ᱯᱟᱞᱤ, ᱡᱟᱦᱟᱸ ᱴᱷᱮᱱ ᱦᱟᱱᱮ ᱛᱤᱸᱜᱩ ᱠᱟᱛᱮ ᱱᱟᱦᱟᱜ ᱫᱟᱨᱮ ᱵᱩᱴᱟᱹ ᱨᱤᱧ ᱞᱟᱹᱭ ᱯᱮ ᱛᱟᱦᱮᱸᱫ, ᱚᱸᱰᱮ ᱠᱷᱚᱱᱟᱜ ᱫᱚ ᱟᱨᱦᱚᱸ ᱥᱩᱨ ᱛᱟᱦᱮᱸ ᱠᱟᱱᱟ᱾ ᱵᱟᱹᱲᱛᱤ ᱫᱚ ᱵᱟᱝ, ᱞᱟᱴᱟ ᱜᱮᱛᱮ, ᱜᱟᱡᱟᱲ ᱜᱮᱛᱮ, ᱚᱱᱮ ᱜᱟᱡᱟᱲ ᱜᱟᱡᱟᱲ ᱛᱮ ᱪᱟᱞᱟᱣ ᱞᱮᱱᱠᱷᱟᱱ ᱥᱩᱨ ᱜᱮᱭᱟ᱾ ᱟᱫᱚ ᱚᱲᱟᱜ ᱨᱮᱫᱚ ᱱᱚᱝᱠᱟ ᱢᱤᱫᱴᱟᱝ ᱥᱚᱢᱚᱥᱥᱟ ᱛᱟᱦᱮᱱᱟ, ᱱᱮᱴᱣᱟᱨᱠ ᱵᱮᱥ ᱵᱟᱭ ᱧᱟᱢᱟᱭ᱾ ᱟᱹᱰᱤ ᱜᱟᱱ, ᱛᱤᱱᱟᱹᱜ ᱜᱚᱴᱟᱝ ᱞᱟᱭᱤᱵᱷ ᱪᱮᱠ ᱛᱤᱧ ᱢᱮ, ᱧᱮᱞ ᱢᱮ ᱦᱟᱸᱜ, ᱡᱷᱚᱛᱚ ᱱᱚᱝᱠᱟ, ᱱᱚᱜᱼᱚ ᱱᱚᱝᱠᱟ ᱤᱭᱟᱹ ᱫᱷᱟᱨᱮ ᱜᱮ, ᱚᱱᱟ ᱵᱟᱲᱜᱮ ᱞᱟᱛᱟᱨ ᱠᱚᱨᱮ ᱟᱨ ᱵᱟᱝᱠᱷᱟᱱ ᱱᱚᱝᱠᱟ ᱵᱟᱹᱭᱦᱟᱹᱲ ᱠᱚᱨᱮ, ᱱᱚᱝᱠᱟ ᱛᱟᱨᱟᱥᱤᱧ ᱴᱟᱭᱤᱢ ᱠᱤ ᱛᱤᱠᱤᱱ ᱴᱟᱭᱤᱢ ᱠᱷᱟᱱ ᱫᱚ ᱚᱱᱟ ᱫᱟᱨᱮ ᱵᱩᱴᱟᱹ ᱠᱚᱨᱮ ᱜᱮ ᱚᱱᱠᱟ ᱜᱤᱧ ᱞᱟᱭᱤᱵᱷ ᱵᱟᱲᱟ ᱟᱠᱟᱫᱟ᱾ ᱚᱲᱟᱜ ᱠᱚᱨᱮ ᱢᱟ ᱮᱠᱫᱚᱢ ᱵᱟᱭ, ᱢᱟᱱᱮ ᱱᱮᱴᱣᱟᱨᱠ ᱟᱹᱰᱤ ᱯᱨᱚᱵᱞᱮᱢ ᱜᱮᱭᱟ᱾ ᱚᱱᱟ ᱦᱚᱛᱮᱡ ᱛᱮ, ᱡᱟᱦᱟᱸ ᱠᱷᱟᱫᱟ ᱫᱷᱚ ᱵᱟᱦᱤ, ᱤᱧ ᱫᱚ ᱵᱩᱡᱷᱟᱹᱣ ᱜᱮ ᱵᱟᱹᱧ ᱧᱟᱢᱮᱫ ᱛᱟᱭᱟ᱾ ᱟᱞᱮᱭᱟᱜ ᱟᱥᱲᱟ ᱫᱚ ᱵᱟᱵᱟ ᱛᱤᱞᱠᱟᱹ ᱢᱟᱹᱡᱷᱤ ᱚᱞ ᱤᱛᱩᱱ ᱟᱥᱲᱟ, ᱟᱨ ᱟᱹᱞᱤᱧ ᱫᱚ ᱚᱱᱟ ᱟᱥᱲᱟ ᱨᱤᱱᱤᱡ ᱪᱮᱭᱟᱨᱢᱮᱱ ᱠᱟᱱᱟ ᱞᱤᱧ᱾ ᱟᱪᱪᱷᱟ ᱜᱚᱢᱠᱮ, ᱟᱨ ᱱᱤᱝᱠᱟᱹ ᱜᱮ ᱟᱞᱮᱭᱟᱜ ᱞᱟᱭᱤᱵᱷ ᱨᱮ ᱦᱮᱡ ᱱᱟᱵᱤᱱ ᱜᱚᱢᱠᱮ, ᱚᱱᱟᱜᱮ ᱟᱹᱰᱤ ᱟᱹᱰᱤ ᱥᱟᱨᱦᱟᱣ ᱱᱚᱣᱟ ᱞᱟᱹᱜᱤᱫ ᱛᱮ᱾ ᱟᱨ ᱵᱟᱹᱵᱤᱱ ᱞᱟᱹᱭ ᱞᱮᱱᱠᱷᱟᱱ ᱦᱟᱸᱜ ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ ᱦᱟᱸᱜ, ᱟᱹᱰᱤ ᱨᱚᱠᱚᱢ ᱚᱰᱤᱭᱮᱱᱥ ᱠᱚᱜᱮ ᱠᱚ ᱛᱟᱦᱮᱱᱟᱠᱚ ᱦᱟᱸᱜ᱾ ᱟᱨ ᱪᱮᱫ ᱚᱱᱠᱟ ᱡᱩᱫᱤ ᱤᱧ ᱯᱟᱦᱴᱟ ᱠᱷᱚᱱᱟᱜ ᱡᱩᱫᱤ ᱚᱱᱠᱟ ᱵᱟᱹᱲᱤᱡ ᱨᱚᱲ ᱠᱚ ᱦᱩᱭ ᱠᱷᱟᱱ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱨ ᱪᱮᱫ ᱤᱧ ᱢᱮᱱ ᱛᱟᱵᱚᱱᱟ, ᱟᱫᱚ ᱱᱚᱰᱮ ᱠᱷᱚᱱᱟᱜ ᱢᱟ ᱠᱚᱢᱮᱱᱴ ᱢᱟᱫᱽᱫᱷᱚᱢ ᱛᱮᱢᱟ ᱵᱟᱭ ᱵᱩᱡᱷᱟᱹᱜ ᱜᱮᱭᱟᱭ ᱦᱟᱸᱜ, ᱚᱠᱚᱭ ᱪᱮᱫ ᱞᱮᱠᱟᱱ ᱦᱚᱲ ᱠᱟᱱᱟ, ᱵᱟᱭ ᱥᱚᱫᱚᱨ ᱞᱮᱱᱠᱷᱟᱱ ᱵᱟᱵᱚ ᱵᱩᱡᱽ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ, ᱡᱮ ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱠᱤᱪᱷᱩ ᱠᱤᱪᱷᱩ ᱡᱤᱱᱤᱥ ᱠᱚᱫᱚ ᱢᱟᱱᱮ ᱵᱟᱵᱚ ᱞᱟᱹᱭ ᱥᱚᱫᱚᱨ ᱞᱮᱠᱷᱟᱱ ᱢᱟᱱᱮ ᱵᱟᱝ ᱵᱟᱲᱟᱭ ᱧᱟᱢᱚᱜ ᱜᱮᱭᱟ᱾ ᱟᱨ ᱱᱚᱣᱟ ᱥᱳᱥᱟᱞ ᱢᱤᱰᱤᱭᱟ ᱢᱟ ᱟᱹᱰᱤ ᱨᱚᱠᱚᱢ ᱦᱚᱲ ᱠᱚ ᱦᱤᱡᱩᱜᱼᱟ, ᱢᱟᱱᱮ ᱪᱮᱫ ᱤᱧ ᱞᱟᱹᱭᱟ, ᱦᱩᱰᱤᱧ ᱢᱟᱱᱮ ᱟᱫᱚ ᱵᱟᱹᱧ ᱞᱟᱹᱭᱟ ᱛᱟᱦᱮᱱ᱾ ᱥᱟᱹᱦᱤ ᱦᱟᱛ᱾ ᱥᱟᱜᱚᱨ ᱢᱩᱨᱢᱩ, ᱦᱟᱭ ᱦᱮᱞᱳ ᱡᱚᱦᱟᱨ ᱜᱮ᱾ ᱩᱫᱚᱭ ᱢᱟᱨᱟᱱᱰᱤ, ᱥᱟᱹᱨᱤ ᱠᱟᱛᱷᱟ ᱞᱟᱹᱭ ᱮᱫᱟ ᱫᱟᱫᱟ, ᱱᱮᱴᱣᱟᱨᱠ ᱨᱮᱱᱟᱜ ᱯᱨᱚᱵᱞᱮᱢ ᱫᱚ ᱦᱩᱭᱩᱜ ᱜᱮᱭᱟ ᱫᱟᱫᱟ᱾ ᱦᱮᱸ, ᱟᱞᱮ ᱚᱸᱰᱮ ᱢᱟ ᱟᱹᱰᱤ ᱵᱟᱹᱲᱛᱤ ᱜᱮ ᱦᱩᱭᱩᱜᱼᱟ, ᱚᱱᱟ ᱦᱚᱛᱮᱡ ᱛᱮ ᱚᱲᱟᱜ ᱠᱚᱨᱮ ᱢᱟ ᱞᱟᱭᱤᱵᱷ ᱵᱟᱹᱧ᱾ কেমন আছো? এই তো, বাংলায় কথা বলতে পারো, বাংলায় কমেন্ট করো। তোমার কমেন্টগুলা, কিছু কিছু কমেন্টগুলা বুঝতে পারছি নি। DYRX, খুব ভালো আছি, তুমি কেমন আছো বলো? DYRX। ᱟᱨ ᱪᱮᱫ ᱤᱧ ᱞᱟᱹᱭᱮᱫ ᱛᱟᱦᱮᱸᱫ, ᱴᱩᱰᱩ ᱨᱩᱥᱤᱠᱟ ᱨᱟᱹᱥᱠᱟᱹ ᱢᱚᱦᱚᱞ ᱜᱚᱢᱠᱮ, ᱟᱹᱰᱤ ᱟᱹᱰᱤ ᱥᱟᱨᱦᱟᱣ᱾ ᱟᱞᱮ ᱱᱚᱣᱟ ᱠᱚᱨᱮ ᱢᱟ ᱚᱱᱠᱟᱱ ᱯᱚᱛᱚᱵ ᱠᱚᱨᱮᱱᱟᱜ ᱫᱚᱠᱟᱱ ᱢᱟ ᱪᱮᱫ ᱤᱧ ᱞᱟᱹᱭᱟ, ᱵᱟᱹᱱᱩᱜ ᱞᱮᱠᱟᱜᱮ᱾ ᱚᱱᱟ ᱡᱷᱟᱲᱜᱨᱟᱢ ᱠᱷᱚᱱᱟᱜ ᱜᱮ ᱦᱟᱸᱜ ᱠᱤᱪᱷᱩ ᱠᱤᱪᱷᱩ ᱚᱸᱰᱮ ᱠᱷᱚᱱᱟᱜ ᱜᱮᱞᱮ ᱨᱟᱠᱟᱵ ᱟᱹᱜᱩᱭᱟ᱾ ᱟᱨ ᱵᱟᱹᱠᱤ ᱛᱚ ᱥᱠᱩᱞ ᱠᱚᱨᱮ, ᱚᱱᱟ ᱤᱛᱩᱱ ᱟᱥᱲᱟ ᱠᱚᱨᱮ ᱠᱚ ᱮᱢᱚᱜ ᱟᱠᱚ᱾ ᱟᱞᱮ ᱱᱚᱰᱮᱱᱟᱜ ᱤᱛᱩᱱ ᱟᱥᱲᱟ ᱢᱟ ᱯᱩᱨᱟᱹ ᱠᱟᱹᱴᱤᱡ ᱞᱮᱵᱮᱞ ᱠᱷᱚᱱᱟᱜ ᱪᱮᱛᱟᱱ ᱫᱷᱟᱹᱵᱤᱡ ᱢᱮᱱᱟᱜᱼᱟ, 8 ᱫᱷᱟᱹᱵᱤᱡ ᱢᱮᱱᱟᱜᱼᱟ᱾ ᱦᱮᱸ, ᱟᱫᱚ ᱱᱚᱰᱮᱱ ᱠᱚᱫᱚ ᱯᱩᱨᱟᱹ ᱥᱟᱱᱛᱟᱲ ᱮᱨᱤᱭᱟ ᱠᱟᱱᱟ ᱛᱚ, ᱯᱩᱨᱟᱹᱴᱟ ᱜᱮ ᱦᱟᱸᱜ ᱚᱱᱟ ᱛᱮᱜᱮ ᱯᱷᱮᱰᱟᱛ ᱠᱷᱚᱱᱟᱜ ᱜᱮ ᱯᱟᱲᱦᱟᱜ ᱠᱟᱱᱟ ᱠᱚ ᱟᱞᱮ ᱚᱲᱟᱜ ᱨᱮᱱ ᱢᱟ ᱡᱷᱚᱛᱚ ᱜᱮ᱾ तुम कहाँ से हो? हम वेस्ट बंगाल और हम ওয়েস্ট বেঙ্গল। তুমি বাংলায় কমেন্ট করো না, তাহলে বুঝতে আমারও সুবিধা হবে। আর তোমার কমেন্টগুলো কিছু কিছু হয়তো বুঝতে পারছি নি। ᱪᱮᱫ ᱤᱧ ᱞᱟᱹᱭᱟ, ᱟᱹᱰᱤᱜᱟᱱ ᱠᱚᱢᱮᱱᱴ ᱠᱚᱜᱮ ᱠᱚᱢᱮᱱᱴ ᱫᱟᱭ, ᱪᱮᱫ ᱠᱚᱪᱚᱭ ᱠᱚᱢᱮᱱᱴ ᱫᱟᱭ, ᱤᱧ ᱦᱚᱸ ᱵᱟᱹᱧ ᱵᱩᱡᱽ ᱫᱟᱲᱮᱭᱟᱛᱟᱭ ᱠᱟᱱᱟ᱾ ᱴᱩᱰᱩ ᱨᱩᱥᱤᱠᱟ ᱨᱟᱹᱥᱠᱟᱹ ᱢᱚᱦᱚᱞ, ᱵᱟᱝᱜᱮ ᱫᱟᱫᱟ, ᱟᱹᱞᱤᱧ ᱯᱟᱦᱴᱟ ᱠᱷᱚᱱ ᱦᱚᱸ ᱟᱹᱵᱤᱱ ᱴᱷᱮᱱ ᱟᱹᱰᱤ ᱟᱹᱰᱤ ᱥᱟᱨᱦᱟᱣ᱾ ᱦᱮᱸ, ᱱᱤᱝᱠᱟᱹ ᱜᱮ ᱡᱚᱲᱟᱣ ᱵᱚ ᱛᱟᱦᱮᱱ ᱢᱟ᱾ ᱟᱨ ᱡᱩᱫᱤᱭᱳ ᱤᱧ ᱯᱟᱦᱴᱟ ᱠᱷᱚᱱᱟᱜ ᱥᱮ ᱱᱚᱣᱟ ᱪᱮᱱᱮᱞ ᱯᱟᱦᱴᱟ ᱠᱷᱚᱱᱟᱜ, ᱪᱮᱱᱮᱞ ᱢᱟᱱᱮ ᱤᱧ ᱯᱟᱦᱴᱟ ᱠᱷᱚᱱᱟᱜ ᱜᱮ ᱡᱩᱫᱤ ᱡᱟᱦᱟᱸ ᱞᱮᱠᱟᱱᱟᱜ ᱵᱷᱩᱞ ᱛᱨᱩᱴᱤ ᱠᱚ ᱛᱟᱦᱮᱱ ᱠᱷᱟᱱ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱵᱷᱩᱞ ᱛᱨᱩᱴᱤ ᱢᱟ ᱛᱟᱦᱮᱱ ᱜᱮᱭᱟ, ᱢᱟᱹᱱᱢᱤ ᱢᱟᱛᱨᱚᱭ ᱵᱟᱠᱚ ᱞᱟᱹᱭᱟ ᱠᱚ, ᱟᱹᱰᱤᱜᱟᱱ ᱵᱷᱩᱞ ᱛᱨᱩᱴᱤ ᱠᱚ ᱛᱟᱦᱮᱸ ᱫᱟᱲᱮᱭᱟᱜᱼᱟ᱾ हिंदी है और कमेंट कीजिए ना हिंदी से, हम जवाब देंगे। कोई बात नहीं, हिंदी से कमेंट कीजिए। DYRX, Hindi से कमेंट कीजिए, कोई बात नहीं है। जितना हो सके तो हम अच्छी तरह से दे देंगे। और हमारा हिंदी भी नहीं है, वेस्ट बंगाल से बिलोंग करती हूँ, तो हम तो बांग्ला भी आती है। महीने का कितना कमाते हो? महीने का बहुत कमाती हूँ, जितना कमाती हूँ ना, हमारा परिवार अच्छी तरह से गुजर जाती है। और आप बताइए, आप कितना कमाती हो? हम जितना कमाती हूँ, हमारा परिवार अच्छी तरह से गुजर जाती है। बताओ ना कितना है? बताने के लायक नहीं है। हमारा जितना है ना, बहुत बहुत है, उसी हम लोग, हमारा परिवार खुश है। और आप बताओ, आप कितना कमाते हो? ᱪᱮᱫ ᱮᱢ ᱢᱮᱛᱟᱭᱟ ᱟᱫᱚ ᱢᱟ ᱢᱮᱛᱟᱭ ᱢᱮ᱾ हमारा जितना कमा रहा हूँ ना, उतना ही हमारा परिवार अच्छा से चल रहा है और भरण पोषण भी अच्छा, खाना पीना भी अच्छा, कोई प्रॉब्लम नहीं हो रहा है। ᱡᱚᱵᱟ ᱵᱞᱚᱜ, ᱡᱚᱦᱟᱨ ᱜᱮ᱾ ᱦᱮᱸ, ᱤᱧ ᱯᱟᱦᱴᱟ ᱠᱷᱚᱱᱟᱜ ᱦᱚᱸ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? यूट्यूब से आता है या आप कोई काम करते हो? यूट्यूब तो अभी मोनेटाइज भी नहीं हुआ है। हमारा काम है, मोनेटाइज भी नहीं है, कुछ वॉच टाइम बाकी है, इसलिए यूट्यूब कितना देता है कोई पता तो नहीं चलेगा। हमारा वीडियो तो इतना मिलियन भी नहीं जाता है, तो कितना देता है कोई, वही मोबाइल रिचार्ज हो जाता है मेरा मत। ᱪᱮᱫ ᱠᱚ ᱞᱟᱹᱭᱟ? ᱡᱚᱵᱟ ᱵᱞᱚᱜ, ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚᱱ ᱯᱮ, ᱞᱟᱹᱭ ᱛᱟᱵᱚᱱ ᱢᱮ᱾ ᱟᱨ ᱟᱞᱮ ᱫᱚ ᱟᱹᱰᱤ ᱱᱟᱯᱟᱭ ᱜᱮᱭᱟᱞᱮ᱾ ᱢᱤᱫᱴᱟᱝ ᱠᱟᱛᱷᱟᱧ ᱩᱭᱦᱟᱹᱨ ᱠᱮᱫᱟ᱾ कितना साल का हो? कितना साल का हो? कितना साल का हो? ᱪᱮᱫ ᱮᱢ ᱢᱮᱛᱟᱭᱟ? ᱫᱟᱫᱟ, ᱟᱢ ᱥᱟᱶ ᱞᱟᱭᱤᱵᱷ ᱨᱮ ᱠᱟᱛᱷᱟ ᱠᱟᱛᱮᱫ ᱤᱧ ᱢᱚᱡᱽ ᱤᱧ ᱵᱩᱡᱷᱟᱹᱣ ᱠᱮᱫᱟ ᱫᱟᱫᱟ, ᱟᱨ ᱥᱟᱢᱱᱮ ᱨᱮ ᱛᱟᱦᱮᱸ ᱠᱟᱛᱮᱫ ᱞᱟᱝ ᱠᱟᱛᱷᱟ ᱠᱮ ᱠᱷᱟᱱ ᱫᱚ ᱟᱹᱰᱤ ᱢᱚᱡᱽ ᱵᱩᱡᱷᱟᱹᱣ ᱠᱚᱜᱼᱟ᱾ ᱚᱱᱟ ᱢᱟ ᱟᱹᱰᱤ ᱵᱮᱥ ᱠᱟᱱᱟ᱾ ᱥᱟᱢᱱᱮ ᱨᱮ ᱛᱟᱦᱮᱸ ᱞᱮᱱᱠᱷᱟᱱ ᱛᱚ ᱟᱨᱦᱚᱸ ᱟᱹᱰᱤ ᱜᱟᱱ ᱠᱟᱛᱷᱟ ᱠᱚ ᱛᱟᱦᱮᱱᱟ᱾ ᱞᱟᱭᱤᱵᱷ ᱨᱮᱢᱟ ᱟᱹᱰᱤ ᱜᱟᱱ ᱠᱟᱛᱷᱟ ᱠᱚᱢᱟ ᱵᱟᱭ ᱦᱤᱡᱩᱜᱼᱟ, ᱡᱷᱚᱛᱚ ᱦᱚᱲᱟᱜ ᱠᱚᱢᱮᱱᱴ ᱦᱚᱸ ᱨᱤᱯᱞᱟᱭ ᱦᱩᱭᱩᱜ ᱠᱟᱱᱟ ᱛᱚ᱾ ᱠᱤᱪᱷᱩ ᱛᱟᱞᱟᱨᱮ ᱦᱟᱱᱠᱩ ᱱᱟᱠᱩ ᱩᱱᱠᱩ ᱢᱟᱱᱮ ᱪᱷᱟᱹᱛᱤᱠ ᱠᱚ ᱵᱚᱞᱚᱱ ᱜᱮᱭᱟ, ᱩᱱᱠᱩ ᱠᱚᱣᱟᱜ ᱠᱚᱢᱮᱱᱴ ᱠᱚᱦᱚᱸ ᱨᱤᱯᱞᱟᱭ ᱦᱩᱭᱩᱜ ᱠᱟᱱᱟ᱾ ᱟᱨ ᱟᱹᱰᱤ ᱜᱟᱱ ᱞᱟᱭᱤᱵᱷ ᱠᱚᱨᱮ ᱫᱚ ᱡᱷᱚᱛᱚ ᱦᱚᱲ ᱢᱟᱱᱮ ᱢᱮᱥᱟ ᱠᱟᱛᱮ ᱡᱟᱦᱟᱸᱭ ᱞᱟᱭᱤᱵᱷ ᱮ ᱪᱟᱹᱞᱩ ᱠᱟᱫᱟ, ᱡᱷᱚᱛᱚ ᱦᱚᱲ ᱢᱮᱱᱴᱮᱱ ᱫᱚᱦᱚ ᱦᱩᱭᱩᱜᱼᱟ, ᱢᱟᱱᱮ ᱚᱠᱚᱭᱟᱜ ᱠᱚᱢᱮᱱᱴ ᱪᱮᱫ ᱞᱮᱠᱟ ᱦᱤᱡᱩᱜ ᱠᱟᱱᱟ ᱵᱟᱝ ᱦᱤᱡᱩᱜ ᱠᱟᱱᱟ, ᱡᱷᱚᱛᱚ ᱠᱚ ᱨᱤᱯᱞᱟᱭ ᱮᱢ ᱨᱮᱭᱟᱜ ᱜᱮ ᱪᱮᱥᱴᱟ ᱦᱩᱭᱩᱜ ᱠᱟᱱᱟ᱾ ᱟᱨ ᱥᱟᱱᱟᱢ ᱠᱚ ᱱᱟᱯᱟᱭ ᱜᱮ ᱵᱟᱹᱵᱩ? ᱟᱪᱪᱷᱟ, ᱟᱹᱰᱤ ᱵᱮᱥ, ᱟᱞᱮ ᱦᱚᱸ ᱱᱤᱭᱟᱹ ᱜᱷᱟᱹᱲᱤᱡ ᱫᱚ ᱱᱟᱯᱟᱭ ᱜᱮᱭᱟᱞᱮ, ᱟᱹᱰᱤ ᱢᱚᱡᱽ ᱜᱮᱭᱟᱞᱮ᱾ ᱟᱨ ᱦᱚᱸᱜᱼᱚ ᱱᱚᱝᱠᱟ ᱨᱤᱢᱤᱞ ᱟᱠᱟᱫᱟᱭ, ᱱᱤᱛᱚᱜ ᱢᱟ ᱨᱤᱢᱤᱞ ᱵᱟᱭ ᱫᱤᱥᱟᱹᱜ ᱠᱟᱱᱟᱭ, ᱚᱱᱮ ᱱᱚᱝᱠᱟ ᱨᱤᱢᱤᱞ ᱟᱠᱟᱫᱟᱭ᱾ ᱜᱷᱟᱹᱲᱤᱡ ᱮᱱᱟᱝ ᱠᱷᱚᱱ ᱞᱟᱦᱟ ᱨᱮᱫᱚ ᱦᱟᱸᱜ ᱮ ᱫᱟᱜ ᱮᱫ ᱛᱟᱦᱮᱸᱫ᱾ ᱡᱚᱦᱟᱨ ᱜᱮ, ᱡᱚᱦᱟᱨ ᱜᱮ, ᱟᱨ ᱞᱟᱭᱤᱵᱷ ᱨᱮ ᱥᱮᱴᱮᱨ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱠᱤ नाच का दिखाओ प्लीज, वही नाच दिखाओ। कौन सा गाना पे नाच करूंगा बोलो आप? एक गाना काम लीजिए, हम डांस करने के लिए तैयार हूँ। ᱱᱚᱰᱮ ᱮᱱᱮᱡ ᱧᱮᱞ ᱥᱟᱱᱟ, ᱜᱚᱴᱟᱝ ᱵᱷᱤᱰᱤᱭᱳᱧ ᱰᱟᱞᱟᱣ ᱠᱟᱫᱟ, ᱚᱱᱟ ᱠᱚ ᱧᱮᱞ ᱢᱮᱥᱮ ᱱᱮ᱾ ᱮᱱᱮᱡ ᱧᱮᱞ ᱥᱟᱱᱟᱭᱮ ᱠᱟᱱᱟ ᱞᱟᱭᱤᱵᱷ ᱨᱮ ᱦᱮᱡ ᱠᱟᱛᱮ᱾ और आप बताइए कौन सा गाना पे नाच करूंगे? सिद्धू मूसेवाला को जानता है? सिद्धू मूसेवाला को नहीं जानता हूँ। और वो नहीं जानता, वो पंजाब का सिंगर था मेरे ख्याल से। तो कुछ दिन पहले, कुछ साल पहले ना, कितना दिन न्यूज पे बहुत आ रहा था, इतना ध्यान नहीं दिया। ᱡᱚᱦᱟᱨ ᱜᱮ ᱚᱡᱚᱱᱛᱟ ᱥᱤᱥᱴᱟᱨ᱾ ᱟᱪᱪᱷᱟ, ᱨᱤᱯᱞᱟᱭ ᱮᱢᱟᱭ ᱢᱮ ᱚᱡᱚᱱᱛᱟ ᱢᱩᱨᱢᱩ᱾ 20 सॉन्ग लगाओ, 2095। ᱢᱟ ᱟᱫᱚ ᱪᱮᱫ ᱮᱢ ᱢᱮᱛᱟᱭᱟ? ᱢᱮᱛᱟᱭ ᱢᱮ᱾ कौन सा मेरे संताली गाना चाहिए, हम संताली गाना पे डांस करेंगे। ଝିପିର ଝିପିର ଦାଗ ଜାଡ଼ି, और भी गाना है बहुत। और क्या बोलता है, ᱪᱮᱫ ᱴᱨᱮᱱᱰᱤᱝ ᱨᱮ ᱱᱤᱛᱚᱜ ᱪᱟᱞᱟᱜ ᱠᱟᱱᱟᱧ ᱦᱤᱲᱤᱧ ᱠᱮᱫ ᱫᱚ, ᱪᱮᱫ ᱥᱮᱨᱮᱧ, ᱦᱟᱯᱮ ᱦᱟᱯᱮ ᱦᱟᱸᱜ᱾ ᱡᱚᱦᱟᱨ ᱜᱮ, ᱡᱚᱦᱟᱨ ᱜᱮ᱾ ᱨᱤᱯᱤᱴ ᱯᱮᱡᱽ᱾ ᱡᱚᱦᱟᱨ ᱜᱮ ᱥᱟᱱᱟᱢ ᱠᱚᱜᱮ᱾ ᱟᱪᱪᱷᱟ, ᱡᱚᱦᱟᱨ ᱟᱵᱚᱱ ᱠᱟᱱᱟᱭ ᱥᱟᱱᱟᱢ ᱠᱚᱜᱮ, ᱚᱡᱚᱱᱛᱟ ᱢᱩᱨᱢᱩ ᱚᱯᱷᱤᱥᱤᱭᱟᱞ᱾ ᱟᱨ ᱪᱮᱫ ᱤᱧ ᱞᱟᱹᱭᱮᱫ ᱛᱟᱦᱮᱸᱫ? DYRAX, एक संताली गाना चॉइस कीजिए, संताली गाना और ट्रेडिशनल वाला गाना चॉइस कीजिए, हम डांस करेंगे, ऐसा ऐसा डांस करेंगे। हमारा संताली गाना पे डांस आती है। और त्रिपेज सॉन्ग लगाओ। त्रिपेज सॉन्ग मेरे पास तो नहीं है। वही बहुत बढ़िया, वही बहुत बढ़िया। हाँ, सॉन्ग। एक संताली गाना चॉइस कीजिए ना। ᱠᱚᱪᱟ ᱨᱮ ᱥᱟᱭᱟ ᱥᱟᱹᱲᱤ, वो हमारा वीडियो पे है, टॉप पे है, वो देख लीजिए। ऐसा ऐसा डांस किया था मैंने। यूट्यूब ᱯᱟ ᱞᱟᱜᱟᱣ᱾ ᱟᱪᱪᱷᱟ, ᱱᱩᱭ ᱥᱟᱶ ᱫᱚ ᱟᱹᱰᱤ ᱜᱟᱱ ᱜᱮ ᱨᱚᱯᱚᱲ ᱦᱩᱭᱩᱜ ᱠᱟᱱᱟ᱾ ᱟᱨᱦᱚᱸ ᱟᱵᱚ ᱠᱚᱢᱮᱱᱴ ᱛᱟᱵᱚᱱ ᱯᱮ ᱦᱟᱸᱜ, ᱟᱹᱰᱤ ᱜᱟᱱ ᱮᱫᱽᱨᱮᱪᱚᱜᱼᱟ ᱯᱮ ᱦᱟᱸᱜ᱾ ᱵᱮᱡᱟᱨ ᱜᱮ ᱱᱩᱭ ᱪᱮᱫ ᱠᱚᱪᱚᱭ ᱠᱚᱢᱮᱱᱴ ᱮᱫᱟ ᱦᱟᱸᱜ, ᱵᱩᱡᱷᱟᱹᱣ ᱫᱚ ᱵᱟᱹᱧ ᱧᱟᱢᱮᱫ ᱛᱟᱭᱟ᱾ ᱨᱩᱠᱩ ᱪᱮᱫ ᱠᱚᱪᱚᱭ ᱞᱟᱹᱭᱮᱫᱟᱭ ᱦᱟᱸᱜ᱾ ᱟᱨ ᱠᱚᱢᱮᱱᱴ ᱛᱟᱵᱚᱱ ᱯᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ ᱥᱟᱱᱟᱢ ᱠᱚᱜᱮ ᱦᱟᱸᱜ ᱞᱟᱹᱭ ᱛᱟᱵᱚᱱ ᱯᱮ ᱦᱟᱸᱜ᱾ ᱱᱩᱭ ᱥᱟᱶᱛᱮ ᱨᱚᱯᱚᱲ ᱨᱚᱯᱚᱲ ᱛᱮ ᱟᱯᱮ ᱠᱚᱦᱚᱸᱧ ᱦᱤᱲᱤᱧᱮᱫ ᱯᱮᱭᱟ, ᱟᱞᱚᱯᱮ ᱨᱟᱹᱜᱤᱜ ᱛᱟᱵᱚᱱᱟ᱾ ᱟᱨ ᱪᱮᱫ ᱞᱮᱠᱟ ᱧᱮᱞᱚᱜ ᱠᱟᱱᱟ ᱠᱞᱤᱭᱟᱨ? ᱱᱤᱛᱚᱜ ᱛᱚ ᱟᱨᱦᱚᱸ ᱵᱟᱭ ᱧᱮᱞᱚᱜ ᱠᱟᱱᱟ ᱦᱟᱸᱜ᱾ ᱯᱩᱨᱟᱹ ᱚᱭᱮᱫᱟᱨ ᱠᱚ ᱱᱤᱛᱚᱜ ᱫᱚ ᱨᱤᱢᱤᱞ ᱠᱚᱦᱚᱸ ᱦᱤᱡᱩᱜ ᱠᱟᱱᱟ ᱛᱟᱭᱱᱚᱢ ᱥᱮᱫ ᱠᱷᱚᱱᱟᱜ, ᱦᱟᱱᱮ ᱧᱩᱛ ᱜᱮ ᱦᱤᱡᱩᱜ ᱠᱟᱱᱟ᱾ ᱟᱨ ᱪᱮᱫ ᱠᱚ ᱞᱟᱹᱭᱟ ᱠᱚ, ᱱᱚᱛᱮ ᱠᱷᱚᱱᱟᱜ ᱦᱚᱸ ᱧᱩᱛ ᱜᱮ ᱦᱤᱡᱩᱜ ᱠᱟᱱᱟ, ᱟᱨᱦᱚᱸ ᱩᱱᱤ ᱛᱮᱜᱮ ᱡᱷᱟᱯᱥᱟ ᱜᱮ ᱧᱮᱞᱚᱜᱼᱟ᱾ ᱡᱚᱵᱟ ᱵᱞᱚᱜ, ᱥᱟᱱᱛᱟᱞᱤ ᱛᱮ ᱵᱩᱡᱷᱟᱹᱣ ᱩᱱᱤ ᱢᱟᱹᱱᱢᱤ ᱫᱚ ᱵᱟᱹᱵᱩ᱾ ᱦᱮᱸ, ᱥᱟᱱᱛᱟᱞᱤ ᱛᱮ ᱵᱩᱡᱷᱟᱹᱣ ᱦᱩᱭᱩᱜᱼᱟ᱾ ᱧᱮᱞ ᱢᱮᱥᱮ ᱪᱮᱫ ᱞᱮᱠᱟᱭ ᱞᱟᱹᱭᱫᱟ, ᱰᱮᱱᱮᱥ ᱢᱮ᱾ ᱳ ᱵᱟᱵᱟ, ᱪᱮᱫ ᱤᱭᱩᱴᱩᱵᱽ ᱨᱮ ᱚᱱᱟ ᱠᱷᱟᱹᱛᱤᱨ ᱵᱷᱤᱰᱤᱭᱳ ᱞᱮ ᱰᱟᱞᱟᱣ ᱠᱟᱫᱟ, ᱦᱮᱸ ᱥᱮ, ᱚᱸᱰᱮ ᱧᱮᱞ ᱢᱮᱥᱮ᱾ ᱟᱹᱰᱤᱜᱟᱱ ᱵᱷᱤᱰᱤᱭᱳ ᱞᱮ ᱰᱟᱞᱟᱣ ᱠᱟᱫᱟ, ᱚᱸᱰᱮ ᱠᱷᱚᱱ ᱧᱮᱞ ᱢᱮ᱾ ᱫᱤᱯᱟ ᱴᱩᱰᱩ ᱥᱚᱝ, ᱫᱤᱯᱟ ᱴᱩᱰᱩ ᱥᱚᱝ ᱞᱟᱜᱟᱣ᱾ ᱢᱟ, ᱫᱤᱯᱟ ᱴᱩᱰᱩ ᱥᱚᱝ ᱞᱟᱜᱟᱣ᱾ और हमारा शॉर्ट पे बहुत शॉर्ट है, हमारा उसी पे देख लीजिए। ऐसा ऐसा डांस किया, आज भी दो तीन शॉर्ट अपलोड किया था, वो भी देख लीजिए। मेरे ख्याल से आपको अच्छा लगेगा। DY, ᱱᱩᱭ ᱫᱚ ᱟᱫᱚ ᱪᱮᱫ ᱞᱮᱠᱟᱢ ᱨᱚᱯᱚᱲᱟᱭᱟ ᱥᱟᱹᱨᱤᱜᱮ? ᱵᱟᱝ, ᱛᱟᱦᱮᱱᱟᱠᱚ ᱱᱚᱝᱠᱟ, ᱯᱨᱚᱛᱛᱮᱠᱴᱤ ᱞᱟᱭᱤᱵᱷ ᱠᱚᱨᱮ ᱧᱮᱞ ᱠᱟᱜ ᱠᱚᱣᱟ, ᱱᱚᱝᱠᱟ ᱠᱚᱫᱚ ᱠᱚ ᱛᱟᱦᱮᱱ ᱜᱮᱭᱟ᱾ ᱟᱹᱰᱤ ᱱᱟᱯᱟᱭ ᱜᱮ ᱵᱷᱤᱰᱤᱭᱳ ᱟᱹᱵᱤᱱᱟᱜ ᱥᱳᱱᱟ ᱢᱟᱞᱟ, ᱟᱹᱰᱤ ᱱᱟᱯᱟᱭ ᱦᱩᱭ ᱠᱟᱱᱟ᱾ ᱟᱨ ᱜᱟᱯᱟ ᱢᱮᱭᱟᱝ ᱥᱮᱫ ᱠᱷᱚᱱᱟᱜ ᱫᱚ ᱯᱟᱞᱮ, आपकी शादी हो गई? हाँ, शादी हो गया मेरा, और एक छोटा सा मेरा बेटी भी है। ᱥᱚᱢᱚᱭ ᱠᱚ ᱧᱟᱢ ᱞᱮᱱᱠᱷᱟᱱ ᱜᱮ ᱦᱟᱸᱜ, ᱟᱨ ᱮᱛᱚ ᱠᱟᱹᱢᱤ ᱨᱮᱱᱟᱜ ᱪᱟᱯ ᱛᱟᱦᱮᱸ ᱠᱟᱱᱟ ᱥᱮ ᱵᱟᱝ, ᱟᱹᱰᱤ ᱜᱟᱱ ᱠᱟᱹᱢᱤ ᱨᱮᱱᱟᱜ ᱪᱟᱯ ᱛᱟᱦᱮᱸ ᱠᱟᱱᱟ᱾ ᱥᱚᱨᱴ ᱵᱷᱤᱰᱤᱭᱳ ᱫᱷᱟᱹᱵᱤᱡ ᱦᱚᱸ ᱵᱟᱹᱧ ᱵᱮᱱᱟᱣ ᱫᱟᱲᱮᱭᱟᱜ ᱠᱟᱱ ᱛᱟᱦᱮᱸᱫ, ᱟᱨ ᱞᱚᱝ ᱵᱷᱤᱰᱤᱭᱳ ᱛᱚ ᱪᱷᱟᱲᱚ, ᱥᱚᱨᱴ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱ ᱛᱟᱦᱮᱸᱫ᱾ ᱚᱱᱠᱟ ᱛᱟᱨᱮ ᱢᱚᱫᱽᱫᱷᱮ ᱡᱚᱭᱮᱱᱤᱝ ᱞᱮᱠᱟ ᱢᱤᱫᱴᱟᱝ ᱵᱟᱨᱭᱟ ᱠᱟᱛᱮ ᱡᱟᱦᱟᱸ ᱞᱮᱠᱟᱱ ᱵᱷᱤᱰᱤᱭᱳ ᱠᱚᱜᱮᱧ ᱰᱟᱞᱟᱣᱮᱫ ᱛᱟᱦᱮᱸᱫ, ᱚᱱᱟ ᱠᱚᱫᱚ ᱱᱤᱡᱮᱨᱟᱜ ᱢᱚᱱ ᱯᱚᱥᱚᱱᱫ ᱫᱚ ᱵᱟᱝ ᱦᱩᱭᱩᱜ ᱠᱟᱱᱟ ᱡᱮ ᱱᱚᱣᱟ ᱨᱮ ᱵᱷᱤᱭᱩᱡᱽ ᱵᱚᱞᱚᱱᱟ ᱵᱟᱝ ᱵᱚᱞᱚᱱᱟ, ᱱᱚᱝᱠᱟ ᱢᱤᱫᱴᱟᱝ ᱵᱩᱡᱷᱟᱹᱜ ᱠᱟᱱ ᱛᱟᱦᱮᱸᱫ᱾ ᱢᱤᱫᱴᱟᱝ ᱵᱷᱤᱰᱤᱭᱳ ᱵᱮᱱᱟᱣ ᱠᱚᱨᱛᱮ ᱜᱮᱞᱮ ᱠᱤᱪᱷᱩ ᱨᱮᱦᱚᱸ ᱛᱚ ᱥᱚᱢᱚᱭ ᱮᱢᱟᱜ ᱦᱩᱭᱩᱜᱼᱟ᱾ शादी हो गया, शराब पीती है, शराब दूध पीता है। ᱢᱟ ᱟᱫᱚ ᱟᱡ ᱜᱮ तुम हमारा थोबड़ा से आपको क्या समझ में आ रहा है? ᱴᱩᱰᱩ ᱨᱩᱥᱤᱠᱟ ᱨᱟᱹᱥᱠᱟᱹ ᱢᱚᱦᱚᱞ, ᱫᱟᱫᱟ, ᱟᱯᱮ ᱫᱚ ᱚᱠᱟ ᱯᱟᱹᱨᱤᱥ ᱦᱚᱲ ᱠᱟᱱᱟ ᱯᱮ? ᱟᱞᱮ ᱫᱚ ᱦᱩᱭᱩᱜ ᱠᱟᱱᱟᱞᱮ ᱢᱩᱨᱢᱩ ᱯᱟᱹᱨᱤᱥ᱾ ᱪᱟᱹᱭ ᱪᱟᱢᱯᱟ ᱜᱟᱲ ᱠᱟᱱ ᱛᱟᱞᱮᱭᱟ᱾ ᱪᱟᱹᱭ ᱯᱤᱴᱷᱟ ᱦᱮ, ᱪᱟᱭ ᱯᱤᱛᱟ ᱦᱮ, ᱢᱟ ᱟᱹᱰᱤ ᱟᱸᱴ᱾ ᱨᱟᱦᱩᱞ ᱰᱚᱢᱞᱟᱞ ᱥᱮ ᱪᱮᱫ ᱭᱟ? ᱟᱞᱮ ᱫᱚ ᱢᱩᱨᱢᱩ ᱯᱟᱹᱨᱤᱥ ᱨᱮᱱ ᱠᱟᱱᱟᱞᱮ᱾ ᱩᱫᱚᱭ ᱢᱟᱨᱟᱱᱰᱤ, ᱴᱷᱤᱠ ᱜᱮ ᱛᱚᱵᱮ ᱫᱟᱫᱟ, ᱟᱢ, ᱢᱟ ᱛᱚᱵᱮ ᱤᱧ ᱛᱚᱨᱚᱯ ᱥᱮᱫ ᱠᱷᱚᱱ ᱫᱚ ᱵᱟᱭ ᱫᱟᱫᱟ᱾ ᱟᱢ ᱥᱟᱶ ᱠᱟᱛᱷᱟ ᱠᱟᱛᱮ ᱛᱮᱦᱮᱧ ᱫᱚ ᱟᱹᱰᱤ ᱢᱚᱡᱽ ᱤᱧ ᱵᱩᱡᱷᱟᱹᱣ ᱠᱮᱫᱟ᱾ ᱟᱨ ᱟᱥᱚᱜ ᱠᱟᱹᱱᱟᱹᱧ ᱟᱨᱦᱚᱸ ᱱᱚᱝᱠᱟ ᱜᱮ ᱟᱢᱟᱜ ᱞᱟᱭᱤᱵᱷ ᱨᱮ ᱞᱟᱝ ᱠᱟᱛᱷᱟᱜᱼᱟ ᱫᱟᱫᱟ᱾ ᱟᱪᱪᱷᱟ, ᱟᱹᱰᱤ ᱵᱮᱥ᱾ ᱟᱨ ᱠᱟᱹᱢᱤ ᱠᱚ ᱢᱮᱱᱟᱜ ᱠᱷᱟᱱ ᱠᱟᱹᱢᱤ ᱛᱟᱵᱚᱱ ᱢᱮ᱾ ᱟᱨᱦᱚᱸ ᱱᱚᱝᱠᱟ ᱜᱮ ᱞᱟᱭᱤᱵᱷ ᱨᱤᱧ ᱥᱮᱴᱮᱨ ᱞᱮᱱᱠᱷᱟᱱ ᱦᱟᱸᱜ ᱱᱤᱥᱪᱚᱭ ᱱᱳᱴᱤᱯᱷᱤᱠᱮᱥᱚᱱ ᱪᱟᱞᱟᱣ ᱟᱢᱟ, ᱪᱮᱱᱮᱞ ᱥᱟᱵᱥᱠᱨᱟᱭᱤᱵ ᱢᱮᱱᱟᱜ ᱠᱷᱟᱱ᱾ ᱟᱨ ᱴᱷᱤᱠ ᱜᱮᱭᱟ, ᱟᱨ ᱢᱚᱡᱽ ᱛᱮ ᱥᱟᱱᱟᱢ ᱠᱚᱜᱮ ᱛᱟᱦᱮᱱ ᱛᱟᱵᱚᱱ ᱯᱮ, ᱥᱟᱶᱛᱮ ᱯᱷᱮᱢᱮᱞᱤ ᱨᱮᱱ, ᱟᱨ ᱥᱟᱶᱛᱮ ᱟᱢ ᱦᱚᱸ ᱱᱟᱯᱟᱭ ᱜᱮ ᱛᱟᱦᱮᱱ ᱛᱟᱵᱚᱱ ᱢᱮ᱾ ᱟᱨᱚ ᱥᱚᱢᱚᱭ ᱧᱟᱢ ᱞᱮᱱᱠᱷᱟᱱ ᱱᱚᱝᱠᱟ ᱞᱟᱭᱤᱵᱷ ᱨᱤᱧ ᱦᱮᱡ ᱞᱮᱱᱠᱷᱟᱱ ᱦᱟᱸᱜ ᱟᱨᱚ ᱢᱚᱡᱽ ᱫᱷᱟᱨᱟ ᱵᱚ ᱠᱟᱛᱷᱟᱜᱼᱟ, ᱟᱹᱰᱤ ᱵᱮᱥ ᱵᱮᱥ ᱵᱚ ᱠᱟᱛᱷᱟᱜᱼᱟ᱾ ᱟᱨ ᱱᱚᱣᱟ ᱡᱤᱭᱚᱱ ᱨᱮᱢᱟ ᱪᱮᱫ ᱢᱮᱱᱟᱜᱼᱟ? ᱴᱟᱠᱟ ᱯᱚᱭᱥᱟ ᱥᱟᱶᱛᱮ ᱥᱩᱠ ᱫᱩᱠ, ᱱᱤᱭᱟᱹ ᱠᱚᱜᱮ ᱥᱟᱶᱛᱮ ᱢᱤᱫᱴᱟᱝ ᱟᱨ ᱢᱤᱫ ᱦᱚᱲ ᱥᱟᱞᱟᱜ ᱵᱷᱟᱜᱮ ᱵᱮᱵᱚᱦᱟᱨ ᱡᱩᱫᱤᱢ ᱫᱚᱦᱚᱭᱟ, ᱱᱤᱥᱪᱚᱭ ᱟᱢ ᱢᱤᱫ ᱵᱮᱲᱟ ᱨᱮᱦᱚᱸ ᱩᱭᱦᱟᱹᱨ ᱫᱚᱦᱚ ᱢᱮᱭᱟᱭ᱾ ᱱᱤᱭᱟᱹ ᱜᱮ ᱡᱷᱚᱛᱚ ᱠᱷᱚᱱᱟᱜ ᱤᱢᱯᱚᱨᱴᱮᱱᱴ ᱥᱚᱢᱯᱚᱛᱛᱤ ᱡᱤᱱᱤᱥ ᱠᱟᱱᱟ᱾ ᱪᱮᱫ ᱤᱧ ᱢᱮᱱᱟ, ᱤᱧᱟᱹᱜ ᱢᱮᱱ ᱞᱮᱠᱟ ᱛᱮᱫᱚ ᱚᱱᱟᱜᱮ, ᱢᱤᱫᱴᱟᱝ ᱟᱪᱟᱨ ᱵᱮᱵᱚᱦᱟᱨ ᱜᱮ ᱟᱵᱚᱱᱟᱜ ᱯᱚᱨᱤᱪᱚᱭ ᱠᱟᱱᱟ᱾ ᱟᱪᱟᱨ ᱵᱮᱵᱚᱦᱟᱨ ᱡᱩᱫᱤ ᱴᱷᱤᱠ ᱥᱟᱺᱦᱤᱡ ᱵᱚᱱ ᱫᱚᱦᱚᱭᱟ, ᱱᱤᱛᱚᱜ ᱡᱩᱫᱤ ᱟᱯᱮ ᱠᱚ ᱥᱟᱞᱟᱜ ᱠᱟᱹᱭᱡᱟᱹ ᱠᱷᱟᱹᱯᱟᱹᱨᱤ ᱠᱟᱛᱮ ᱤᱧ ᱨᱚᱯᱚᱲ ᱠᱚᱜᱼᱟ, ᱤᱧ ᱦᱚᱸ ᱵᱮᱥ ᱵᱟᱹᱧ ᱵᱩᱡᱷᱟᱹᱣ ᱠᱮᱭᱟ, ᱟᱯᱮ ᱦᱚᱸ ᱵᱮᱥ ᱵᱟᱯᱮ ᱵᱩᱡᱷᱟᱹᱣ ᱠᱮᱭᱟ᱾ ᱱᱚᱜᱼᱚᱭ ᱠᱩᱥᱤ ᱟᱨ ᱨᱟᱹᱥᱠᱟᱹ ᱥᱟᱞᱟᱜ ᱟᱯᱮ ᱠᱚ ᱥᱟᱝ ᱨᱚᱯᱚᱲ ᱦᱩᱭᱮᱱ ᱛᱮ ᱟᱹᱰᱤ ᱵᱮᱥ ᱵᱩᱡᱷᱟᱹᱣ ᱮᱱᱟ, ᱤᱧ ᱦᱚᱸ ᱟᱹᱰᱤ ᱵᱮᱥᱤᱧ ᱵᱩᱡᱷᱟᱹᱣ ᱠᱮᱫᱟ᱾ ᱟᱭᱢᱟ ᱫᱤᱱ, ᱦᱮᱸ, ᱦᱩᱭᱱᱟ 7-8 ᱫᱤᱱ ᱵᱟᱫᱽ ᱨᱮ ᱱᱚᱜᱼᱚᱭ ᱞᱟᱭᱤᱵᱷ ᱤᱧ ᱦᱮᱡ ᱮᱱ ᱛᱟᱵᱚᱱᱟ᱾ ᱟᱨ ᱥᱚᱢᱚᱭ ᱠᱚᱜᱮ ᱵᱟᱭ ᱧᱟᱢᱚᱜ ᱠᱟᱱ ᱛᱟᱦᱮᱸᱫ, ᱠᱟᱹᱢᱤ ᱠᱚ, ᱚᱲᱟᱜ ᱠᱚᱨᱮᱱᱟᱜ, ᱥᱚᱝᱥᱟᱨᱤ ᱦᱚᱲ ᱠᱟᱹᱱᱟᱹᱧ, ᱥᱟᱶᱛᱮ ᱚᱲᱟᱜ ᱠᱚᱨᱮᱱᱟᱜ ᱟᱹᱰᱤᱜᱟᱱ ᱠᱟᱹᱢᱤ ᱠᱚ ᱛᱟᱦᱮᱱᱟ, ᱚᱱᱟ ᱠᱚ ᱠᱟᱹᱢᱤ ᱠᱚ ᱢᱮᱱᱴᱮᱱ ᱦᱩᱭᱩᱜ ᱠᱟᱱᱟ᱾ ᱠᱤᱪᱷᱩ ᱠᱟᱹᱢᱤ ᱠᱚᱫᱚ ᱦᱟᱸᱜ ᱠᱟᱱᱟ, ᱟᱥᱚᱜ ᱟᱹᱧ ᱦᱟᱸᱜ ᱜᱟᱯᱟ ᱢᱮᱭᱟᱝ ᱥᱮᱫ ᱠᱷᱚᱱᱟᱜ ᱫᱩᱧ ᱵᱷᱟᱹᱵᱤᱛᱫᱟ ᱠᱚᱱᱴᱤᱱᱤᱭᱩ ᱦᱟᱸᱜ 4 ᱵᱟᱡᱮ ᱥᱮᱫ ᱠᱷᱚᱱᱟᱜ ᱫᱩᱧ ᱞᱟᱭᱤᱵᱷ ᱞᱮᱠᱟᱧ ᱵᱷᱟᱹᱵᱤᱛᱫᱟ, ᱦᱟᱯᱮ ᱦᱟᱸᱜ ᱪᱮᱫ ᱠᱚ ᱟᱨᱦᱚᱸ ᱤᱭᱟᱹᱜ ᱠᱟᱱᱟ᱾ ᱟᱨ ᱵᱷᱤᱰᱤᱭᱳ ᱠᱚᱦᱚᱸ ᱚᱱᱠᱟ ᱜᱮ ᱦᱟᱸᱜ ᱠᱚᱱᱴᱤᱱᱤᱭᱩ ᱨᱤᱧ ᱰᱟᱞᱟᱣᱟ᱾ ᱦᱳᱭ ᱜᱮ ᱫᱟᱫᱟ, ᱟᱯᱮ ᱦᱚᱸ ᱢᱚᱡᱽ ᱛᱮ ᱛᱟᱦᱮᱱ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱟᱞᱮ ᱦᱚᱸ ᱢᱚᱡᱽ ᱛᱮᱜᱮ ᱞᱮ ᱛᱟᱦᱮᱱᱟ ᱟᱨ ᱟᱯᱮ ᱦᱚᱸ ᱢᱚᱡᱽ ᱛᱮᱜᱮ ᱛᱟᱦᱮᱱ ᱛᱟᱵᱚᱱ ᱯᱮ᱾ ᱴᱷᱤᱠ ᱜᱮᱭᱟ, ᱟᱨᱦᱚᱸ ᱱᱚᱝᱠᱟ ᱥᱚᱢᱚᱭ ᱠᱚᱢ ᱧᱟᱢ ᱞᱮᱠᱷᱟᱱ ᱦᱟᱸᱜ ᱞᱟᱭᱤᱵᱷ ᱠᱚᱨᱮ ᱦᱤᱡᱩᱜ ᱢᱮ ᱟᱨ ᱟᱹᱰᱤ ᱵᱮᱥ ᱵᱮᱥ ᱵᱚ ᱠᱟᱛᱷᱟ ᱨᱚᱯᱚᱲᱚᱜᱼᱟ ᱵᱚ, ᱦᱮᱸ ᱥᱮ? ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱱᱤᱡᱮᱨᱟᱜ ᱯᱨᱚᱛᱤ ᱫᱷᱮᱭᱟᱱ ᱮᱢ ᱦᱩᱭᱩᱜᱼᱟ᱾ ᱵᱟᱹᱲᱤᱡ ᱠᱟᱹᱢᱤ ᱠᱚᱨᱮ ᱟᱞᱚ ᱵᱚ ᱡᱚᱲᱟ ᱡᱩᱲᱤ ᱠᱚᱜ ᱢᱟ, ᱵᱟᱹᱲᱤᱡ ᱦᱚᱲ ᱥᱟᱝ ᱟᱞᱚ ᱵᱚ ᱡᱚᱲᱟ ᱡᱩᱲᱤ ᱠᱚᱜ ᱢᱟ, ᱵᱮᱥ ᱦᱚᱲ ᱥᱟᱞᱟᱜ ᱵᱚ ᱛᱟᱦᱮᱱ ᱢᱟ᱾ ᱱᱤᱥᱪᱳᱭ ᱦᱟᱯᱮᱱ ᱫᱤᱱ ᱦᱤᱞᱳᱜ ᱡᱟᱦᱟᱱᱟᱜ ᱴᱟᱨᱜᱮᱴ ᱛᱟᱦᱮᱱ ᱛᱟᱵᱚᱱᱟ, ᱚᱱᱟ ᱴᱟᱨᱜᱮᱴ ᱫᱚ ᱤᱧᱟᱹᱜ ᱢᱮᱱ ᱞᱮᱠᱟ ᱛᱮᱫᱚ ᱦᱟᱸᱜ ᱯᱩᱨᱚᱱᱚᱜ ᱜᱮᱭᱟ᱾ ᱢᱟᱱᱮ ᱦᱚᱲ ᱥᱟᱝ ᱛᱟᱦᱮᱱ ᱠᱷᱟᱱ ᱮᱠ ᱥᱚᱢᱚᱭ ᱛᱚ ᱱᱚᱥᱴᱚᱜ ᱠᱟᱱᱟ, ᱟᱨ ᱡᱷᱚᱛᱚ ᱠᱷᱟᱨᱟᱯ ᱠᱚ ᱢᱮᱱᱟ, ᱵᱟᱹᱲᱤᱡ ᱡᱮ ᱱᱩᱭ ᱫᱚ ᱩᱱᱤ ᱵᱟᱹᱲᱤᱡ ᱜᱮᱭᱟ, ᱩᱱᱤ ᱵᱟᱹᱲᱤᱡ ᱜᱮᱭᱟ, ᱱᱚᱝᱠᱟ ᱠᱚ ᱢᱮᱱᱟ᱾ ᱫᱟᱫᱟ, ᱟᱯᱮ ᱥᱮᱫ ᱫᱚ ᱫᱟᱜᱮᱜ ᱟᱭ ᱥᱮ ᱵᱟᱝ? ᱱᱚᱛᱮ ᱢᱟ ᱟᱹᱰᱤ ᱡᱳᱨ ᱨᱤᱢᱤᱞ ᱟᱹᱰᱤ ᱥᱚᱠᱛᱚᱭ ᱥᱟᱡᱟᱣ ᱠᱟᱫᱟ᱾ ᱱᱚᱜᱼᱚᱭ ᱱᱚᱛᱮ ᱦᱟᱯᱮ ᱦᱟᱸᱜ ᱵᱮᱠᱜᱨᱟᱣᱩᱱᱰ ᱠᱮᱢᱮᱨᱟ ᱛᱮᱧ ᱩᱫᱩᱜ ᱟᱵᱚᱱ ᱠᱟᱱᱟ᱾ ᱱᱚᱜᱼᱚ ᱱᱚᱝᱠᱟ ᱨᱤᱢᱤᱞ ᱟᱹᱰᱤ ᱥᱚᱠᱛᱚᱭ ᱥᱟᱡᱟᱣ ᱠᱟᱫᱟ᱾ ᱱᱤᱛ ᱜᱷᱟᱹᱲᱤ ᱢᱟ ᱵᱟᱭ ᱫᱟᱜ ᱮᱫᱟ, ᱛᱚ ᱦᱮᱡ ᱫᱟᱲᱮᱭᱟᱜᱼᱟ, ᱵᱟᱹᱲᱛᱤ ᱥᱚᱢᱚᱭ ᱫᱚ ᱵᱟᱭ ᱞᱟᱜᱟᱜᱼᱟᱭ᱾ ᱜᱚᱴᱟ ᱯᱟᱦᱴᱟ ᱨᱮᱜᱮ ᱦᱚᱸᱜᱼᱚᱭ ᱧᱮᱞ ᱛᱟᱵᱚᱱ ᱯᱮ, ᱱᱚᱣᱟ ᱠᱚᱫᱚ ᱟᱹᱰᱤ ᱥᱚᱠᱛᱚ ᱨᱤᱢᱤᱞ ᱜᱮ ᱥᱟᱡᱟᱣ ᱠᱟᱫᱟᱭ᱾ ᱟᱨ ᱱᱚᱣᱟ ᱯᱟᱦᱴᱟ ᱨᱮᱢᱟ ᱯᱩᱨᱟᱹ ᱧᱩᱛᱟᱹᱛ ᱠᱟᱫᱟᱭ, ᱧᱮᱞ ᱧᱟᱢᱮᱫ ᱛᱟᱵᱚᱱᱟᱯᱮ, ᱱᱚᱣᱟ ᱯᱟᱦᱴᱟ ᱨᱮᱢᱟ ᱯᱩᱨᱟᱹ ᱮᱠᱫᱚᱢ ᱚᱱᱮ ᱚᱱᱠᱟ᱾ ᱛᱚ ᱵᱮᱥᱤ ᱥᱚᱢᱚᱭ ᱜᱚᱴᱟ ᱯᱟᱦᱴᱟ ᱜᱮ ᱦᱚᱸᱜᱼᱚᱭ ᱧᱮᱞ ᱛᱟᱵᱚᱱ ᱯᱮ, ᱱᱚᱣᱟ ᱯᱟᱦᱴᱟ ᱨᱮᱦᱚᱸ ᱯᱩᱨᱟᱹ ᱟᱹᱰᱤ ᱥᱚᱠᱛᱚ ᱫᱟᱜ ᱫᱚ ᱟᱹᱣᱨᱤ ᱧᱩᱨᱦᱟᱹᱜᱼᱟ ᱦᱟᱸᱜ᱾ ᱟᱨ ᱦᱚᱸᱜᱼᱚ ᱱᱚᱣᱟ ᱫᱚ ᱟᱹᱰᱤ ᱧᱩᱛᱟᱹᱛ ᱜᱮ ᱧᱮᱞᱚᱜ ᱠᱟᱱᱟ, ᱠᱮᱢᱨᱟ ᱨᱮ ᱪᱮᱫᱠᱟ ᱯᱮ ᱧᱮᱞ ᱮᱫᱟ ᱥᱮ, ᱴᱷᱤᱠ ᱤᱱᱠᱟᱹ ᱜᱮ ᱧᱮᱞᱚᱜ ᱠᱟᱱᱟ, ᱟᱹᱰᱤ ᱧᱩᱛᱟᱹᱛ ᱫᱷᱟᱨᱟ ᱜᱮᱭᱟ᱾ ᱟᱫᱚ ᱤᱧ ᱫᱚ ᱱᱚᱣᱟ ᱯᱟᱦᱴᱟ ᱨᱮ ᱚᱱᱛᱮᱧ ᱠᱚᱭᱚᱜ ᱮᱫ ᱛᱮ, ᱟᱫᱚ ᱩᱱᱟᱹᱜ ᱴᱟ ᱫᱚ ᱵᱟᱝ ᱦᱟᱸᱜ, ᱟᱨ ᱵᱟᱹᱲᱛᱤ ᱴᱟᱭᱤᱢ ᱫᱚ ᱵᱟᱹᱧ ᱛᱟᱦᱮᱱ ᱛᱟᱵᱚᱱᱟ ᱦᱟᱸᱜ᱾ ᱟᱨ ᱢᱟᱴᱷ ᱨᱮ ᱱᱮᱛᱟᱨ ᱢᱟ ᱦᱩᱰᱩᱨ ᱵᱤᱡᱽᱞᱤ ᱡᱷᱚᱛᱚ ᱠᱷᱚᱱᱟᱜ ᱢᱟᱨᱟᱠᱛᱚᱠ ᱵᱚᱛᱚᱨ ᱫᱚ ᱚᱱᱟ ᱜᱮ ᱠᱟᱱᱟ᱾ ᱦᱩᱰᱩᱨ ᱵᱤᱡᱽᱞᱤ ᱡᱷᱚᱛᱚ ᱠᱷᱚᱱᱟᱜ ᱚᱱᱟ ᱜᱮ᱾ ᱟᱹᱰᱤ ᱜᱟᱱ ᱦᱚᱲ ᱟᱹᱰᱤ ᱟᱹᱰᱤ ᱱᱤᱭᱩᱡᱽ ᱠᱚᱨᱮ ᱦᱚᱸ ᱠᱚ ᱮᱢ ᱫᱟᱠᱚ᱾ ᱛᱟᱨᱯᱚᱨ ᱟᱞᱮ ᱟᱥᱮ ᱯᱟᱥᱮ ᱨᱮᱦᱚᱸ ᱱᱚᱝᱠᱟᱱᱟᱜ ᱜᱷᱚᱴᱚᱱ ᱠᱚ ᱦᱩᱭ ᱵᱟᱲᱟᱜ ᱠᱟᱱᱟ, ᱢᱟᱱᱮ ᱦᱩᱰᱩᱨ ᱵᱤᱡᱽᱞᱤ ᱛᱮ ᱦᱚᱲᱟᱜ ᱡᱤᱣᱤ ᱪᱟᱞᱟᱜ ᱠᱟᱱ ᱛᱟᱠᱚᱣᱟ᱾ ᱱᱚᱝᱠᱟ ᱵᱟᱹᱫᱽ ᱵᱟᱹᱭᱦᱟᱹᱲ ᱠᱚᱨᱮ ᱠᱚ ᱠᱟᱹᱢᱤᱭ ᱫᱟᱠᱚ, ᱱᱚᱝᱠᱟᱱ ᱥᱚᱢᱚᱭ ᱠᱚᱨᱮ ᱦᱩᱭᱩᱜ ᱠᱟᱱᱟ᱾ ᱚᱱᱟ ᱦᱚᱛᱮᱡ ᱛᱮ ᱚᱱᱛᱮ ᱢᱟᱭ ᱫᱟᱜ ᱮᱫᱟ ᱵᱟᱝ, ᱱᱚᱛᱮ ᱦᱚᱸ ᱵᱟᱹᱲᱛᱤ ᱥᱚᱢᱚᱭ ᱵᱟᱭ ᱦᱟᱛᱟᱣᱟᱭ, ᱟᱨ ᱟᱫᱷ ᱜᱷᱚᱱᱴᱟ ᱠᱤ 1 ᱜᱷᱚᱱᱴᱟ ᱵᱷᱤᱛᱤᱨ ᱨᱮᱜᱮ ᱦᱮᱡ ᱜᱚᱫᱚᱜᱼᱟ᱾ ᱚᱱᱮ ᱵᱟᱹᱧ ᱩᱫᱩᱜ ᱠᱮᱫᱟ, ᱱᱚᱣᱟ ᱯᱟᱦᱴᱟ ᱫᱚ ᱯᱩᱨᱟᱹᱴᱟ ᱜᱮ ᱮᱠᱫᱚᱢ ᱟᱹᱰᱤ, ᱪᱮᱫ ᱠᱚ ᱞᱟᱹᱭᱟ ᱠᱚ, ᱦᱮᱸᱫᱮ ᱨᱤᱢᱤᱞ ᱦᱤᱡᱩᱜ ᱠᱟᱱᱟ᱾ ᱟᱯᱮ ᱥᱮᱫ ᱫᱚ ᱫᱟᱫᱟ ᱵᱩᱨᱩ ᱠᱚ ᱵᱟᱹᱱᱩᱜᱼᱟ? ᱮᱠᱫᱚᱢ ᱵᱟᱹᱱᱩᱜᱼᱟ, ᱥᱚᱢᱚᱛᱚᱞ ᱜᱮᱭᱟ ᱮᱠᱫᱚᱢ᱾ ᱵᱩᱨᱩ ᱠᱚ ᱛᱟᱦᱮᱸ ᱞᱮᱱᱠᱷᱟᱱ ᱛᱚ ᱟᱹᱰᱤ ᱵᱮᱥ ᱵᱩᱡᱷᱟᱹᱣ ᱠᱚᱜᱼᱟ᱾ ᱤᱧ ᱢᱟ ᱵᱩᱨᱩ, ᱟᱞᱮ ᱱᱚᱣᱟ ᱥᱤᱞᱫᱟᱹ ᱚᱱᱮ ᱡᱟᱹᱥᱛᱤ ᱫᱚ ᱵᱟᱝ ᱥᱟᱺᱜᱤᱧᱟ, ᱳᱭ 100 ᱠᱤᱞᱳᱢᱤᱴᱟᱨ ᱵᱷᱤᱛᱟᱹᱨ ᱨᱮᱜᱮ ᱦᱟᱱᱛᱮ ᱫᱚ ᱦᱟᱸᱜ ᱵᱩᱨᱩ ᱢᱮᱱᱟᱜᱼᱟ᱾ ᱟᱞᱮ ᱡᱟᱦᱟᱸ ᱯᱟᱦᱴᱟ ᱨᱮ ᱢᱮᱱᱟᱜ ᱞᱮᱭᱟ, ᱯᱩᱨᱟᱹ ᱥᱚᱢᱚᱛᱚᱞ ᱜᱮᱭᱟ, ᱢᱟᱱᱮ ᱥᱚᱢᱟᱱ ᱜᱮᱭᱟ᱾ ᱦᱚᱸᱜᱼᱚᱭ ᱱᱚᱛᱮ ᱦᱟᱯᱮ ᱵᱮᱠᱜᱨᱟᱣᱩᱱᱰ ᱛᱤᱧ ᱩᱫᱩᱜ ᱟᱵᱚᱱ ᱜᱮ᱾ ᱱᱤᱛᱚᱜ ᱢᱟ ᱡᱷᱟᱯᱥᱟ ᱤᱫᱤᱭᱮᱱᱟ᱾ ᱦᱚᱸᱜᱼᱚ ᱱᱚᱝᱠᱟ ᱥᱚᱢᱟᱱ ᱜᱮᱭᱟ, ᱮᱠᱫᱚᱢ ᱯᱞᱮᱱ᱾ ᱦᱚᱸᱜᱼᱚ ᱱᱚᱝᱠᱟ ᱯᱞᱮᱱ ᱜᱮᱭᱟ᱾ ᱟᱲᱮ ᱠᱚᱦᱚᱸ ᱟᱹᱰᱤ ᱦᱩᱰᱤᱧ ᱦᱩᱰᱤᱧ ᱜᱮᱭᱟ, ᱟᱨ ᱵᱩᱨᱩ ᱫᱤᱥᱚᱢ ᱠᱚᱨᱮᱱᱟᱜ ᱟᱲᱮ ᱠᱚᱢᱟ ᱟᱹᱰᱤ ᱢᱟᱨᱟᱝ ᱢᱟᱨᱟᱝ, ᱱᱚᱣᱟ ᱫᱚ ᱛᱟᱣ ᱦᱩᱰᱤᱧ ᱮᱱᱟ, ᱟᱨᱦᱚᱸ ᱢᱟᱨᱟᱝ ᱢᱟᱨᱟᱝ ᱛᱟᱦᱮᱱᱟ᱾ ᱱᱚᱣᱟ ᱫᱷᱟᱨᱮ ᱫᱚ ᱮᱠᱫᱚᱢ ᱥᱚᱢᱚᱛᱚᱞ ᱜᱮᱭᱟ᱾ ᱟᱨ ᱥᱤᱛᱩᱝ ᱫᱤᱱ ᱨᱮᱱᱟᱜ ᱦᱩᱲᱩ ᱠᱚ ᱪᱟᱥᱚᱜᱼᱟ ᱱᱚᱣᱟ ᱠᱚᱨᱮ, ᱟᱨ ᱵᱚᱨᱥᱟ ᱫᱤᱱ ᱠᱚᱨᱮᱱᱟᱜ᱾ ᱴᱩᱰᱩ ᱜᱚᱢᱠᱮ, ᱟᱹᱵᱤᱱ ᱫᱚ ᱚᱠᱟ ᱫᱤᱥᱚᱢ ᱠᱷᱚᱱ? ᱟᱪᱪᱷᱟ, ᱡᱚᱵᱟ ᱵᱞᱚᱠ ᱢᱮᱱᱫᱟᱭ ᱴᱩᱰᱩ ᱨᱩᱥᱤᱠᱟ ᱨᱟᱹᱥᱠᱟᱹ ᱢᱚᱦᱚᱞ᱾ ᱴᱩᱰᱩ ᱜᱚᱢᱠᱮ, ᱟᱹᱵᱤᱱ ᱫᱚ ᱚᱠᱟ ᱫᱤᱥᱚᱢ ᱠᱷᱚᱱ? ᱟᱪᱪᱷᱟ, ᱨᱤᱯᱞᱟᱭ ᱮᱢᱟᱭ ᱢᱮ᱾ ᱴᱩᱰᱩ ᱨᱩᱥᱤᱠᱟ ᱨᱟᱹᱥᱠᱟᱹ ᱢᱚᱦᱚᱞ, ᱡᱚᱵᱟ ᱵᱞᱚᱠ ᱮ ᱢᱮᱱᱫᱟ ᱚᱠᱟ ᱫᱤᱥᱚᱢ ᱠᱷᱚᱱ? ᱟᱡᱟᱜ ᱠᱚᱢᱮᱱᱴ ᱢᱟᱫᱽᱫᱷᱚᱢ ᱛᱮᱜᱮ ᱨᱤᱯᱞᱟᱭ ᱮᱢ ᱦᱚᱪᱚᱱᱤᱡᱼᱟ ᱦᱟᱸᱜ, ᱤᱧ ᱢᱟᱭ ᱠᱩᱞᱤ ᱠᱟᱫᱮ ᱜᱮᱭᱟᱭ, ᱦᱮᱸ ᱥᱮ? ᱟᱪᱪᱷᱟ ᱜᱚᱢᱠᱮ, ᱟᱹᱵᱤᱱ ᱨᱤᱯᱞᱟᱭ ᱮᱢᱟᱭ ᱵᱤᱱ, ᱴᱩᱰᱩ ᱨᱩᱥᱤᱠᱟ ᱨᱟᱹᱥᱠᱟᱹ ᱢᱚᱦᱚᱞ, ᱡᱚᱵᱟ ᱵᱞᱚᱠ ᱮ ᱠᱩᱠᱞᱤ ᱟᱹᱱᱤᱡ ᱠᱟᱱᱟ ᱚᱠᱟ ᱫᱤᱥᱚᱢ ᱠᱷᱚᱱ? ᱟᱹᱰᱤ ᱵᱮᱥ᱾ ᱵᱷᱚᱸᱡᱽ ᱫᱤᱥᱚᱢ ᱩᱲᱤᱥᱥᱟ᱾ ᱴᱩᱰᱩ ᱨᱩᱥᱤᱠᱟ ᱨᱟᱹᱥᱠᱟᱹ ᱢᱚᱦᱚᱞ ᱦᱩᱭᱩᱜ ᱠᱟᱱᱟᱭ ᱵᱷᱚᱸᱡᱽ ᱫᱤᱥᱚᱢ ᱩᱲᱤᱥᱥᱟ᱾ ᱩᱲᱤᱥᱥᱟ, ᱵᱮᱝᱜᱚᱞ, ᱢᱟᱱᱮ ᱪᱮᱫ ᱠᱚ ᱞᱟᱹᱭᱟ ᱠᱚ? ᱟᱞᱮ ᱫᱚᱞᱮ ᱦᱩᱭᱩᱜ ᱠᱟᱱᱟ ᱵᱮᱝᱜᱚᱞ᱾ ᱟᱨ ᱴᱟᱭᱤᱢ ᱠᱚᱦᱚᱸ ᱯᱩᱨᱟᱹ ᱪᱮᱫ ᱤᱧ ᱢᱮᱱ ᱛᱟᱵᱚᱱᱟ, ᱟᱹᱰᱤ ᱜᱮ ᱤᱡᱟᱹ ᱤᱫᱤ ᱜᱚᱫ ᱮᱱᱟ᱾ ᱟᱨ ᱱᱤᱛᱚᱜ ᱠᱞᱤᱭᱟᱨ ᱥᱟᱺᱦᱤᱡ ᱦᱚᱸ ᱵᱟᱹᱧ ᱧᱮᱞᱚᱜ ᱠᱟᱱ ᱛᱟᱵᱚᱱᱟ᱾ ᱡᱮᱫ ᱜᱷᱟᱹᱲᱤᱡ ᱧᱮᱞᱚᱜ ᱠᱟᱱ ᱛᱟᱵᱚᱱᱟ, ᱤᱱ ᱜᱷᱟᱹᱲᱤ ᱫᱚ ᱦᱟᱸᱜ ᱤᱧ ᱨᱚᱯᱚᱲ ᱤᱫᱤᱜ ᱛᱟᱵᱚᱱᱟ᱾ ᱟᱨ ᱱᱚᱰᱮ ᱫᱚ ᱯᱩᱨᱟᱹ ᱵᱟᱹᱭᱦᱟᱹᱲ ᱥᱮᱫ ᱨᱮᱜᱮ ᱢᱮᱱᱟᱧᱟ ᱛᱚ᱾ ᱱᱚᱛᱮ ᱨᱮᱫᱚ ᱤᱧᱟᱹᱜ ᱢᱤᱫᱴᱟᱝ ᱥᱩᱵᱤᱫᱷᱟ ᱪᱮᱫ, ᱱᱮᱴᱣᱟᱨᱠ ᱵᱟᱝ ᱯᱨᱚᱵᱞᱮᱢᱚᱜᱼᱟ᱾ ᱟᱞᱮ ᱚᱲᱟᱜ ᱨᱮᱫᱚ ᱱᱩᱱᱟᱹᱜ ᱦᱟᱨᱛᱮ ᱵᱷᱟᱹᱭ ᱯᱨᱚᱵᱞᱮᱢ ᱢᱮᱱᱟᱜᱼᱟ ᱥᱮ ᱵᱟᱝ, ᱪᱮᱫ ᱤᱧ ᱢᱮᱱᱟ, ᱢᱤᱫᱴᱟᱝ ᱤᱭᱩᱴᱩᱵᱽ ᱨᱮᱢᱟ ᱪᱮᱫ ᱦᱚᱸ ᱵᱟᱢ ᱧᱮᱞ ᱫᱟᱲᱮᱭᱟᱜ ᱜᱮᱭᱟ, ᱥᱟᱶᱛᱮ ᱟᱢ ᱱᱮᱴ ᱨᱮᱭᱟᱜ ᱢᱟ ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱟᱯᱞᱳᱰᱤᱝ, ᱞᱳᱰᱤᱝ, ᱱᱚᱣᱟ ᱠᱚᱢᱟ ᱪᱮᱫ ᱦᱚᱸ ᱵᱟᱭ ᱦᱩᱭᱩᱜ ᱜᱮᱭᱟ᱾ ᱱᱚᱛᱮ ᱨᱮ ᱦᱮᱡ ᱠᱟᱛᱮ ᱟᱨ ᱵᱟᱝᱠᱷᱟᱱ ᱫᱚ ᱟᱨᱦᱚᱸ ᱦᱟᱱᱛᱮ ᱨᱮ ᱪᱟᱣ ᱠᱟᱛᱮ ᱤᱧ ᱫᱚ ᱥᱟᱭᱠᱮᱞ ᱛᱤᱧ ᱪᱟᱞᱟᱜᱼᱟ ᱵᱷᱤᱰᱤᱭᱳ᱾ ᱱᱚᱜᱼᱚᱭ ᱛᱮᱦᱮᱧᱟᱜ ᱦᱚᱸ ᱚᱱᱟ ᱞᱟᱭᱤᱵᱷ, ᱱᱚᱣᱟ ᱦᱚᱸ ᱯᱮᱱᱰᱤᱝ ᱨᱮᱜᱮ ᱛᱟᱦᱮᱱᱟ ᱦᱟᱸᱜ᱾ ᱢᱚᱭᱩᱨᱵᱷᱚᱸᱡᱽ, ᱴᱩᱰᱩ ᱨᱩᱥᱤᱠᱟ ᱨᱟᱹᱥᱠᱟᱹ ᱢᱚᱦᱚᱞ, ᱢᱚᱭᱩᱨᱵᱷᱚᱸᱡᱽ, ᱩᱲᱤᱥᱥᱟ ᱫᱤᱥᱚᱢ ᱢᱚᱭᱩᱨᱵᱷᱚᱸᱡᱽ ᱠᱷᱚᱱ᱾ ᱟᱹᱰᱤ ᱵᱮᱥ ᱵᱩᱡᱷᱟᱹᱣ ᱮᱱᱟ᱾ ᱟᱹᱰᱤ ᱜᱟᱱ ᱦᱚᱲ ᱱᱟᱣᱟ ᱱᱟᱣᱟ ᱜᱟᱛᱮ ᱠᱚ ᱥᱟᱞᱟᱜ ᱛᱮᱦᱮᱧ ᱫᱚ ᱨᱚᱯᱚᱲ ᱦᱩᱭᱱᱟ, ᱟᱹᱰᱤ ᱜᱟᱱ ᱱᱟᱣᱟ ᱱᱟᱣᱟ ᱜᱟᱛᱮ ᱠᱚ ᱥᱟᱞᱟᱜ ᱨᱚᱯᱚᱲ ᱦᱩᱭᱱᱟ᱾ ᱟᱨ ᱟᱹᱰᱤ ᱫᱤᱱ ᱜᱮ ᱦᱟᱸᱜ ᱵᱟᱹᱧ ᱞᱟᱭᱤᱵᱷ ᱵᱟᱲᱟ ᱟᱠᱟᱫ ᱛᱟᱵᱚᱱᱟ, ᱚᱱᱟ ᱦᱚᱛᱮᱡ ᱛᱮ ᱯᱟᱞᱮ ᱟᱹᱰᱤ ᱵᱮᱥ ᱵᱩᱡᱷᱟᱹᱣ ᱮᱱᱟ᱾ ᱟᱨ ᱱᱤᱝᱠᱟᱹ ᱜᱮ ᱠᱟᱹᱢᱤ ᱠᱚ ᱯᱷᱟᱸᱠ ᱛᱟᱞᱟ ᱠᱷᱚᱱᱟᱜ ᱜᱮ ᱦᱟᱸᱜ᱾ ᱟᱪᱪᱷᱟ, ᱟᱹᱰᱤ ᱱᱟᱯᱟᱭ᱾ ᱡᱚᱵᱟ ᱵᱚᱞᱚᱠ ᱢᱮᱱᱫᱟ, ᱟᱪᱪᱷᱟ, ᱟᱹᱰᱤ ᱱᱟᱯᱟᱭ᱾ ᱪᱤᱞᱤ ᱪᱚ ᱟᱹᱰᱤ ᱜᱷᱟᱹᱲᱤ ᱠᱚᱢᱮᱱᱴ ᱠᱮᱫᱟ, ᱪᱮᱫ ᱠᱚᱪᱚᱭ ᱠᱚᱢᱮᱱᱴ ᱠᱮᱫᱟ, ᱦᱟᱹᱱᱤ ᱞᱟᱹᱭᱫᱟ ᱰᱮᱱᱮᱥ ᱩᱫᱩᱜ ᱟᱹᱧ ᱢᱮ, ᱪᱮᱫ ᱠᱚᱪᱚ᱾ ᱴᱩᱰᱩ ᱨᱩᱥᱤᱠᱟ ᱨᱟᱹᱥᱠᱟᱹ ᱢᱚᱦᱚᱞ, ᱵᱩᱨᱩ ᱛᱟᱞᱮ ᱫᱚ ᱥᱤᱢᱞᱟᱯᱟᱞ᱾ ᱟᱪᱪᱷᱟ, ᱵᱩᱨᱩ ᱛᱟᱞᱮ ᱫᱚ ᱥᱤᱢᱞᱟᱯᱟᱞ᱾ ᱟᱪᱪᱷᱟ, ᱟᱞᱮ ᱥᱮᱫ ᱢᱟ ᱵᱩᱨᱩ ᱜᱮ ᱵᱟᱹᱱᱩᱜᱼᱟ ᱮᱠᱫᱚᱢ᱾ ᱚᱱᱮ ᱵᱟᱹᱧ ᱢᱮᱱ ᱠᱮᱫᱟ, ᱥᱚᱢᱚᱛᱚᱞ, ᱱᱟᱢᱟᱞ ᱫᱤᱥᱚᱢ, ᱪᱮᱫ ᱠᱚ ᱢᱮᱱᱟ ᱠᱚ, ᱱᱟᱢᱟᱞ ᱫᱤᱥᱚᱢ, ᱱᱚᱣᱟ ᱫᱚ ᱱᱟᱢᱟᱞ ᱜᱮᱠᱚ ᱢᱮᱱᱟ ᱠᱚ᱾ ᱵᱟᱝ, ᱟᱞᱮ ᱫᱚ ᱟᱨᱦᱚᱸ ᱱᱟᱢᱟᱞ ᱵᱟᱞᱮ ᱞᱟᱹᱭᱚᱜᱼᱟ, ᱟᱞᱮ ᱠᱷᱚᱱ ᱟᱨᱦᱚᱸ ᱦᱟᱱᱛᱮ, ᱢᱟᱱᱮ ᱦᱟᱱᱟ ᱞᱟᱛᱟᱨ ᱥᱮᱫ ᱞᱮ ᱢᱮᱛᱟ ᱠᱚᱣᱟ ᱱᱟᱢᱟᱞ᱾ ᱟᱞᱮ ᱫᱚ ᱪᱮᱫᱟᱜ ᱱᱟᱢᱟᱞ ᱵᱟᱞᱮ ᱞᱟᱹᱭᱚᱜᱼᱟ? ᱟᱞᱮ ᱫᱚ ᱦᱟᱞᱠᱟ ᱵᱤᱨ ᱢᱮᱱᱟᱜ ᱛᱟᱞᱮᱭᱟ, ᱢᱟᱱᱮ ᱵᱤᱨ ᱨᱮᱱᱟᱜ ᱡᱚᱛᱚᱢ ᱡᱤᱱᱤᱥ, ᱳᱫ ᱯᱩᱴᱠᱟᱹ, ᱛᱟᱨᱯᱚᱨ ᱦᱩᱭᱩᱜ ᱠᱟᱱᱟ ᱥᱟᱦᱟᱱ ᱥᱟᱠᱟᱢ, ᱱᱚᱣᱟ ᱠᱚᱞᱮ ᱧᱟᱢᱟ, ᱛᱚ ᱚᱱᱟᱛᱮ ᱱᱟᱢᱟᱞ ᱵᱟᱝᱞᱮ ᱞᱟᱹᱭᱚᱜᱼᱟ᱾ ᱦᱩᱰᱤᱧ ᱜᱮᱛᱟᱞᱮᱭᱟ ᱵᱤᱨ, ᱦᱟᱯᱮ ᱠᱟᱹᱴᱤᱡ ᱤᱧ ᱩᱫᱩᱜ ᱟᱵᱚᱱ ᱜᱮ᱾ ᱚᱱᱟ ᱯᱟᱦᱴᱟ ᱫᱚ ᱵᱤᱨ ᱠᱟᱱᱟ, ᱦᱩᱰᱤᱧ ᱫᱷᱟᱨᱟ ᱧᱚᱜ ᱜᱮᱭᱟ, ᱫᱚᱢᱮ ᱫᱚ ᱵᱟᱝ ᱢᱟᱨᱟᱝᱟ, ᱢᱟᱱᱮ ᱢᱟᱨᱟᱝ ᱵᱤᱨ ᱫᱚ ᱵᱟᱝ ᱠᱟᱱᱟ, ᱦᱩᱰᱤᱧ ᱫᱷᱟᱨᱟ ᱵᱤᱨ ᱠᱟᱱᱟ᱾ ᱚᱱᱮ ᱯᱩᱸᱰ ᱜᱮ ᱧᱮᱞᱚᱜ ᱠᱟᱱ ᱫᱚ, ᱚᱱᱟ ᱫᱚ ᱦᱟᱸᱜ ᱵᱤᱨ ᱫᱷᱟᱨᱮ ᱨᱮᱜᱮ ᱚᱲᱟᱜ ᱠᱟᱱᱟ᱾ ᱟᱫᱚ ᱵᱩᱨᱩ ᱠᱚᱫᱚ ᱵᱟᱹᱱᱩᱜᱼᱟ ᱱᱚᱰᱮ ᱫᱚ᱾ ᱱᱚᱣᱟ ᱵᱤᱨ ᱨᱮᱫᱚ ᱡᱷᱚᱛᱚ ᱨᱚᱠᱚᱢᱟᱜ ᱜᱮ ᱧᱟᱢᱚᱜᱼᱟ, ᱥᱟᱦᱟᱱ ᱠᱷᱚᱱᱟᱜ, ᱥᱟᱠᱟᱢ ᱠᱷᱚᱱᱟᱜ, ᱥᱟᱨᱡᱚᱢ ᱥᱟᱠᱟᱢ ᱠᱷᱚᱱᱟᱜ, ᱛᱟᱨᱯᱚᱨ ᱦᱩᱭᱩᱜ ᱠᱟᱱᱟ ᱯᱩᱴᱠᱟᱹ, ᱳᱫ, ᱱᱚᱣᱟ ᱠᱚ ᱢᱚᱴᱟᱢᱩᱴᱤ ᱧᱟᱢᱚᱜᱼᱟ᱾ ᱟᱨ ᱟᱞᱮ ᱠᱷᱚᱱ ᱱᱚᱛᱮ 10 ᱠᱤᱞᱳᱢᱤᱴᱟᱨ ᱠᱤ 5 ᱠᱤᱞᱳᱢᱤᱴᱟᱨ ᱫᱩᱨᱚᱛᱛᱚ ᱨᱮᱫᱚ ᱱᱩᱠᱩ ᱫᱚ ᱵᱟᱝ ᱠᱚ ᱧᱟᱢᱟ᱾ ᱱᱚᱝᱠᱟ ᱚᱱᱛᱮ ᱫᱚ ᱥᱩᱫᱷᱩ ᱵᱟᱹᱫᱽ ᱟᱨ ᱟᱛᱳ ᱜᱮ ᱢᱮᱱᱟᱜᱼᱟ, ᱵᱟᱹᱫᱽ ᱵᱟᱹᱭᱦᱟᱹᱲ ᱟᱨ ᱟᱛᱳ᱾ ᱩᱱᱠᱩ ᱫᱚ ᱱᱟᱢᱟᱞ ᱞᱮ ᱢᱮᱛᱟ ᱠᱚᱣᱟ᱾ ᱟᱞᱮ ᱫᱚ ᱵᱤᱨ ᱫᱤᱥᱚᱢ ᱦᱚᱲ ᱜᱮᱞᱮ ᱞᱟᱹᱭᱚᱜᱼᱟ, ᱪᱮᱫᱟᱜ ᱥᱮ ᱵᱤᱨ ᱢᱮᱱᱟᱜᱼᱟ᱾ ᱟᱞᱮ ᱫᱚ ᱵᱤᱨ ᱜᱮᱞᱮ ᱞᱟᱹᱭᱟ, ᱪᱮᱫᱟᱜ ᱵᱤᱨ ᱨᱮᱱᱟᱜ ᱡᱷᱚᱛᱚᱢ ᱡᱤᱱᱤᱥ ᱜᱮᱞᱮ, ᱥᱩᱫᱷᱩ ᱵᱟᱹᱱᱩᱜᱼᱟ ᱢᱟᱛᱠᱚᱢ, ᱛᱮᱨᱮᱞ, ᱛᱟᱨᱚᱵ, ᱱᱚᱣᱟ ᱠᱚᱜᱮ ᱵᱟᱹᱱᱩᱜᱼᱟ᱾ ᱢᱟᱨᱟᱝ ᱫᱟᱨᱮ ᱠᱚᱫᱚ ᱵᱟᱹᱱᱩᱜᱼᱟ ᱛᱚ, ᱦᱩᱰᱤᱧ ᱫᱟᱨᱮ ᱢᱮᱱᱟᱜᱼᱟ᱾ ᱱᱚᱜᱼᱚᱝᱠᱟ᱾ ᱟᱨ ᱛᱮᱨᱮᱞ ᱵᱮᱨᱮᱞ, ᱢᱟᱛᱠᱚᱢ ᱵᱮᱞᱮ, ᱢᱟᱛᱠᱚᱢ ᱠᱚᱫᱚ ᱦᱟᱸᱜ ᱛᱟᱨᱚᱵ ᱠᱚᱫᱚ ᱯᱮᱲᱟ ᱥᱮᱫ ᱠᱷᱚᱱᱟᱜ ᱜᱮᱞᱮ ᱟᱹᱜᱩ ᱵᱟᱲᱟᱭᱟ, ᱚᱱᱛᱮ ᱠᱷᱚᱱᱟᱜ ᱜᱮᱞᱮ ᱡᱚᱢᱟ᱾ ᱱᱚᱣᱟ ᱠᱚᱨᱮ ᱢᱟ ᱟᱞᱮ ᱥᱩᱨ ᱨᱮᱢᱟ ᱵᱟᱹᱱᱩᱜᱼᱟ, ᱯᱮᱲᱟ ᱠᱚᱫᱚ ᱢᱮᱱᱟᱜ ᱠᱚᱣᱟ, ᱚᱱᱠᱟ ᱵᱤᱨ ᱫᱤᱥᱚᱢ ᱨᱮᱱ ᱠᱟᱱᱟ ᱠᱚ, ᱚᱱᱟ ᱠᱚᱫᱚ ᱢᱮᱱᱟᱜᱼᱟ᱾ ᱱᱤᱛᱚᱜ ᱫᱚ ᱟᱨᱦᱚᱸ ᱵᱟᱭ ᱧᱮᱞᱚᱜ ᱠᱟᱱ ᱛᱟᱵᱚᱱᱟᱭ᱾ ᱟᱪᱪᱷᱟ, ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ ᱥᱟᱱᱟᱢ ᱠᱚᱜᱮ, ᱟᱨ ᱱᱚᱝᱠᱟ ᱜᱮ ᱢᱚᱡᱽ ᱛᱮ ᱛᱟᱦᱮᱱ ᱛᱟᱵᱚᱱ ᱯᱮ᱾ ᱟᱨ ᱛᱮᱦᱮᱧᱟᱜ ᱞᱟᱭᱤᱵᱷ ᱨᱮᱫᱚ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱱᱟᱢ ᱠᱚᱜᱮ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱵᱚᱱᱟ᱾ ᱟᱹᱰᱤ ᱵᱮᱥ ᱢᱚᱡᱽ ᱵᱩᱡᱷᱟᱹᱣᱱᱟ, ᱟᱹᱰᱤ ᱨᱟᱹᱥᱠᱟᱹ ᱵᱩᱡᱷᱟᱹᱣᱱᱟ ᱟᱯᱮ ᱠᱚ ᱥᱟᱶ ᱨᱚᱯᱚᱲ ᱠᱟᱛᱮᱫ᱾ ᱤᱧ ᱦᱚᱸ ᱟᱹᱰᱤ ᱵᱮᱥᱤᱧ ᱵᱩᱡᱷᱟᱹᱣ ᱠᱮᱫᱟ, ᱟᱯᱮ ᱦᱚᱸ ᱵᱮᱥ ᱯᱮ ᱵᱩᱡᱷᱟᱹᱣ ᱠᱮᱫᱟ᱾ ᱱᱤᱝᱠᱟᱹ ᱠᱟᱛᱮᱫ ᱜᱮ ᱦᱟᱸᱜ ᱟᱹᱰᱤ ᱵᱮᱥ ᱠᱚ ᱵᱩᱡᱷᱟᱹᱣ ᱠᱮᱫᱟ᱾ ᱟᱨ ᱪᱮᱫ ᱤᱧ ᱢᱮᱱ ᱛᱟᱵᱚᱱᱟ, ᱱᱤᱛᱚᱜ ᱫᱚ ᱯᱩᱨᱟᱹ ᱟᱫᱚ ᱤᱭᱟᱹ ᱦᱚᱸ ᱱᱚᱛᱮ ᱥᱤᱸᱜᱟᱹᱲ ᱦᱚᱸ ᱥᱤᱸᱜᱟᱹᱲ ᱦᱮᱡ ᱜᱚᱫ ᱮᱱᱟ, ᱟᱫᱚ ᱵᱟᱹᱧ ᱧᱮᱞᱚᱜ ᱛᱟᱵᱚᱱᱟ᱾ ᱟᱨ ᱚᱲᱟᱜ ᱠᱷᱚᱱᱟᱜ ᱫᱚ ᱟᱹᱰᱤ ᱫᱩᱨᱚᱛᱛᱚ ᱨᱮᱜᱮ ᱢᱮᱱᱟᱧ ᱛᱟᱵᱚᱱᱟ, ᱦᱟᱱᱛᱮ ᱵᱟᱭ ᱧᱮᱞᱚᱜ ᱠᱟᱱᱟ, ᱟᱹᱰᱤ ᱫᱩᱨᱚᱛᱛᱚ ᱜᱮᱭᱟ᱾ ᱤᱧ ᱦᱚᱸ ᱚᱲᱟᱜ ᱛᱮ ᱨᱩᱣᱟᱹᱲ ᱪᱟᱞᱟᱣ ᱦᱩᱭᱩᱜ ᱛᱤᱧᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ ᱥᱟᱶᱛᱮ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ ᱟᱨ ᱵᱮᱥ ᱛᱮ ᱛᱟᱦᱮᱱ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱥᱟᱹᱜᱩᱱ ᱥᱤᱸᱜᱟᱹᱲ ᱡᱚᱦᱟᱨᱤᱧ ᱪᱟᱞ ᱟᱵᱚᱱ ᱠᱟᱱᱟ᱾ ᱟᱨ ᱱᱤᱭᱟᱹ ᱜᱮ ᱢᱮᱱ ᱠᱟᱛᱮ ᱛᱮᱦᱮᱧᱟᱜ ᱞᱟᱭᱤᱵᱷ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵᱽ ᱠᱟᱛᱟᱵᱚᱱ ᱯᱮ᱾ ᱟᱨ ᱪᱮᱥᱴᱟᱭᱮᱫᱟᱹᱧ ᱱᱟᱯᱟᱭ ᱠᱷᱚᱱ ᱱᱟᱯᱟᱭ, ᱪᱮᱥᱴᱟᱭᱟᱞᱮ ᱱᱟᱯᱟᱭ ᱠᱷᱚᱱ ᱱᱟᱯᱟᱭ ᱵᱷᱤᱰᱤᱭᱳ ᱞᱮ ᱵᱮᱱᱟᱣᱟ, ᱞᱟᱸᱫᱟ ᱦᱟᱹᱴᱤᱧ ᱞᱮᱠᱟᱱᱟᱜ᱾ ᱟᱪᱪᱷᱟ ᱫᱟᱫᱟ, ᱱᱤᱛᱚᱜ ᱫᱚ ᱤᱧᱟᱹᱜ ᱜᱮ ᱦᱩᱰᱩᱨ ᱵᱤᱡᱽᱞᱤ ᱥᱮᱴᱮᱨ ᱮᱱᱟ᱾ ᱟᱪᱪᱷᱟ, ᱴᱷᱤᱠ ᱜᱮᱭᱟ, ᱱᱤᱝᱠᱟᱹ ᱜᱮ ᱴᱩᱰᱩ ᱨᱩᱥᱤᱠᱟ ᱨᱟᱹᱥᱠᱟᱹ ᱢᱚᱦᱚᱞ ᱵᱷᱚᱸᱡᱽ ᱫᱤᱥᱚᱢ ᱠᱷᱚᱱ ᱡᱚᱲᱟᱣ ᱞᱮᱱ ᱛᱟᱵᱚᱱᱟᱭ, ᱟᱹᱰᱤ ᱵᱮᱥ᱾ ᱟᱨ ᱟᱹᱰᱤ ᱜᱟᱱ ᱱᱟᱯᱟᱭ ᱱᱟᱯᱟᱭ ᱠᱚᱢᱮᱱᱴ ᱠᱮᱫᱟᱭ, ᱟᱹᱰᱤ ᱵᱮᱥᱤᱧ ᱵᱩᱡᱷᱟᱹᱣ ᱠᱮᱫᱟ, ᱤᱧᱦᱚᱸ ᱟᱹᱰᱤ ᱵᱮᱥᱤᱧ ᱵᱩᱡᱷᱟᱹᱣ ᱠᱮᱫᱟ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱞᱟᱭᱤᱵᱷ ᱨᱮ ᱥᱚᱢᱚᱭ ᱠᱚ ᱡᱩᱫᱤ ᱛᱟᱦᱮᱱ ᱠᱷᱟᱱ, ᱟᱨ ᱱᱤᱝᱠᱟᱹ ᱜᱮ ᱦᱟᱸᱜ ᱡᱚᱭᱮᱱ ᱛᱟᱵᱚᱱ ᱯᱮ ᱟᱨ ᱵᱚ ᱨᱚᱯᱚᱲᱟ᱾ ᱢᱟ ᱮᱱᱠᱷᱟᱱ ᱴᱩᱰᱩ ᱨᱩᱥᱤᱠᱟ ᱨᱟᱹᱥᱠᱟᱹ ᱢᱚᱦᱚᱞ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ, ᱥᱟᱶᱛᱮ ᱡᱚᱵᱟ ᱵᱞᱚᱜ ᱟᱨ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚᱱᱟ, ᱟᱨ ᱢᱟ ᱵᱟᱹᱧ ᱧᱮᱞ ᱧᱟᱢᱮᱫ ᱠᱚᱣᱟ ᱱᱚᱰᱮ ᱫᱚ ᱦᱟᱸᱜ ᱢᱩᱪᱟᱹᱫ ᱨᱮᱫᱚ᱾ ᱥᱟᱱᱟᱢ ᱠᱚᱜᱮ ᱥᱟᱹᱜᱩᱱ ᱥᱤᱸᱜᱟᱹᱲ ᱡᱚᱦᱟᱨᱤᱧ ᱪᱟᱞ ᱟᱵᱚᱱ ᱠᱟᱱᱟ᱾ ᱴᱷᱤᱠ ᱜᱮᱭᱟ, ᱟᱫᱚᱧ ᱢᱩᱪᱟᱹᱫ ᱩᱛᱟᱹᱨᱮᱫ ᱛᱟᱵᱚᱱᱟ ᱦᱟᱸᱜ᱾ ᱤᱧ ᱦᱚᱸ ᱨᱩᱣᱟᱹᱲ ᱪᱟᱞᱟᱣ ᱦᱩᱭᱩᱜ ᱛᱤᱧᱟᱹ, ᱞᱟᱴᱟ ᱞᱟᱴᱟ ᱛᱤᱧ ᱦᱮᱡ ᱟᱠᱟᱱᱟ ᱦᱟᱸᱜ᱾ ᱦᱟᱱᱛᱮ ᱞᱟᱴᱟ ᱞᱟᱴᱟ ᱛᱤᱧ ᱦᱮᱡ ᱟᱠᱟᱱᱟ ᱤᱧ ᱦᱚᱸ᱾ ᱛᱟᱨ ᱢᱟᱱᱮ ᱞᱟᱭᱤᱴ ᱦᱚᱸ ᱵᱟᱹᱱᱩᱜᱼᱟ᱾